ᱢᱟᱥᱮ ᱟᱹᱞᱤᱧ ᱞᱤᱧ ᱢᱮᱱᱮᱫᱼᱟ᱾ ᱪᱮᱫ ᱠᱚ ᱢᱮᱱᱟ, ᱟᱹᱵᱤᱱ ᱤᱭᱩᱴᱩᱵᱽ ᱨᱮ ᱟᱹᱵᱤᱱ ᱜᱮᱵᱤᱱ ᱵᱮᱱᱟᱣᱮᱫ? ᱦᱳᱭ, ᱪᱮᱫ ᱞᱮᱠᱟ? ᱟᱫᱚ ᱟᱹᱵᱤᱱᱟᱜ ᱤᱭᱩᱴᱩᱵᱽ ᱟᱹᱰᱤ ᱜᱟᱱ ᱞᱤᱧ ᱧᱮᱞ ᱠᱮᱜᱼᱟ, ᱵᱩᱡᱷᱟᱹᱣ ᱥᱮ? ᱦᱳᱭ, ᱦᱳᱭ, ᱦᱳᱭ᱾ ᱟᱫᱚ ᱟᱹᱰᱤ ᱥᱟᱺᱜᱤᱧ ᱛᱮ ᱟᱸᱡᱚᱢᱚᱜ ᱠᱟᱱ ᱫᱚ, ᱛᱷᱚᱲᱟ ᱛᱷᱚᱲᱟ ᱥᱟᱭᱤᱰ ᱧᱚᱜᱚᱜ ᱵᱤᱱ ᱥᱮ᱾ ᱦᱚᱸ, ᱦᱚᱸ, ᱥᱟᱭᱤᱰ ᱮᱱᱟᱞᱤᱧ᱾ ᱦᱚᱸ, ᱚᱸᱰᱮ ᱞᱮ ᱛᱟᱦᱮᱸ ᱠᱟᱱ ᱛᱟᱦᱮᱸᱫ, ᱥᱟᱭᱤᱰ ᱮᱱᱟ᱾ ᱢᱟᱱᱮ ᱩᱱᱠᱩ ᱟᱨᱦᱚᱸ ᱡᱟᱦᱟᱸᱭ ᱥᱟᱶ ᱨᱮ ᱢᱮᱱᱟᱜ ᱠᱚᱣᱟ, ᱱᱩᱠᱩᱣᱟᱜ ᱜᱮ ᱡᱟᱹᱥᱛᱤ ᱟᱸᱡᱚᱢᱚᱜ ᱠᱟᱱᱟ, ᱦᱳᱭ ᱥᱮ? ᱦᱚᱸ, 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 ᱴᱷᱤᱠ ᱜᱮᱭᱟ, ᱴᱷᱤᱠ ᱜᱮᱭᱟ, ᱱᱤᱛᱚᱜ ᱞᱤᱧ ᱟᱛᱚᱢ ᱮᱱᱟᱞᱤᱧ᱾ ᱦᱳᱭ, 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 ᱦᱳᱭ᱾ ᱪᱮᱫ ᱠᱚ ᱢᱮᱱᱟ, ᱤᱭᱩᱴᱩᱵᱽ ᱟᱹᱵᱤᱱ ᱜᱮᱵᱤᱱ ᱵᱮᱱᱟᱣᱮᱫᱼᱟ ᱥᱮ? ᱦᱚᱸ, ᱦᱚᱸ, ᱟᱹᱞᱤᱧ ᱵᱮᱱᱟᱣᱮᱫᱼᱟ ᱞᱤᱧ᱾ ᱦᱳᱭ, ᱟᱹᱵᱤᱱᱟᱜ ᱤᱭᱩᱴᱩᱵᱽ ᱟᱹᱰᱤ ᱜᱟᱱ ᱞᱤᱧ ᱧᱮᱞ ᱠᱮᱜᱼᱟ, ᱵᱩᱡᱷᱟᱹᱣ ᱥᱮ᱾ ᱛᱚ, ᱚᱱᱟ ᱠᱷᱚᱱᱟᱜ ᱟᱹᱞᱤᱧ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱪᱮᱫ ᱚᱠᱟ ᱴᱷᱤᱠ ᱚᱠᱟ ᱵᱟᱹᱲᱤᱡᱼᱟ ᱢᱮᱱᱛᱮ ᱢᱟ, ᱟᱹᱞᱤᱧ ᱦᱚᱸ ᱱᱤᱛᱚᱜ ᱫᱷᱟᱹᱨᱤᱡ ᱛᱮ᱾ ᱟᱫᱚ ᱚᱱᱟ ᱠᱷᱚᱱᱟᱜ ᱟᱹᱞᱤᱧ ᱚᱱᱟᱛᱮ ᱨᱚᱯᱚᱲ ᱥᱟᱱᱟᱭᱮᱫ ᱞᱤᱧᱟ, ᱪᱮᱫ ᱚᱠᱟ ᱵᱮᱥᱟ ᱚᱠᱟ ᱵᱟᱹᱲᱤᱡᱼᱟ ᱢᱮᱱᱛᱮ, ᱦᱳᱭ ᱥᱮ? ᱦᱚᱸ, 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 ᱮᱠᱫᱚᱢ ᱦᱩᱭᱩᱜ ᱫᱚᱨᱠᱟᱨ ᱠᱟᱱᱟ᱾ ᱟᱨ ᱟᱹᱵᱤᱱ ᱢᱟᱨᱮ ᱚᱱᱠᱟ ᱢᱟ ᱵᱟᱹᱧ ᱧᱮᱞ ᱞᱮᱜᱼᱟ ᱰᱷᱮᱨ ᱠᱚᱢᱟ, ᱵᱟᱨᱭᱟ ᱧᱮᱞ ᱞᱮᱜᱼᱟ, ᱢᱤᱫᱴᱤᱡ ᱥᱩᱱᱫᱚᱨ ᱢᱳᱦᱚᱱ ᱟᱨ ᱢᱤᱫᱴᱤᱡ ᱦᱟᱹᱱᱤ ᱟᱵᱚ ᱱᱟᱦᱟᱜ ᱟᱯᱮ ᱡᱷᱟᱲᱠᱷᱚᱸᱰ ᱨᱤᱱᱤᱡ ᱤᱭᱟᱹ ᱪᱮᱫ ᱠᱚ ᱢᱮᱱᱟ, ᱥᱩᱠᱩᱢᱟᱨ, ᱦᱮᱸ ᱥᱮ? ᱦᱚᱸ, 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 ᱴᱷᱤᱠ, ᱴᱷᱤᱠ᱾ ᱥᱩᱠᱩᱢᱟᱨ ᱨᱮ ᱚᱸᱰᱮ ᱪᱮᱫ ᱠᱚ ᱢᱮᱱᱟ, ᱢᱮᱱ ᱧᱚᱜ ᱞᱮ, ᱚᱱᱮ ᱦᱟᱺᱰᱤ ᱫᱚ ᱵᱟᱝᱟ ᱟᱵᱚᱣᱟᱜ ᱫᱷᱚᱨᱚᱢ ᱨᱮᱱᱟᱜ ᱠᱟᱱᱟ, ᱤᱭᱟᱹ ᱨᱮᱱᱟᱜ ᱠᱟᱱᱟ, ᱟᱵᱚ ᱫᱚ ᱟᱵᱚ ᱫᱚᱦᱚᱭ ᱜᱮᱭᱟ ᱵᱚ, ᱚᱸᱰᱮ ᱠᱷᱚᱱ ᱦᱚᱸ ᱟᱹᱠᱷᱨᱤᱧ ᱥᱮ ᱯᱷᱮᱨ ᱵᱮᱯᱟᱨ ᱠᱚ ᱡᱟᱦᱟᱸ ᱯᱟᱛᱟ ᱡᱟᱛᱨᱟ ᱠᱚᱨᱮ ᱵᱚ ᱵᱚᱱᱫ ᱟᱵᱚ, ᱠᱤᱱᱛᱩ ᱵᱚᱸᱜᱟ ᱵᱩᱨᱩ ᱠᱚ ᱤᱭᱟᱹ ᱠᱚᱫᱚ ᱵᱚ ᱫᱚᱦᱚᱭ ᱜᱮᱭᱟ ᱵᱚ ᱢᱮᱱᱛᱮ, ᱪᱮᱫ ᱚᱱᱟ ᱫᱚ ᱥᱮᱫᱟᱭ ᱠᱷᱚᱱᱟᱜ ᱛᱟᱦᱮᱸ ᱟᱹᱜᱩ ᱠᱟᱱᱟ᱾ ᱟᱨ ᱱᱤᱛᱚᱜ ᱦᱚᱸᱵᱚ ᱚᱠᱟ ᱞᱮᱠᱟ ᱵᱚ ᱵᱚᱫᱚᱞᱟ ᱢᱮᱱᱛᱮ ᱢᱮᱱ ᱞᱮ ᱟᱹᱵᱤᱱ ᱩᱱᱤ ᱟᱨ ᱢᱟᱱᱮ ᱤᱭᱩᱴᱩᱵᱽ ᱛᱮᱵᱤᱱ ᱚᱱᱠᱟ ᱵᱤᱱ ᱤᱭᱟᱹ ᱨᱩᱣᱟᱹᱲ ᱠᱮᱫᱮᱭᱟ ᱵᱤᱱ, ᱟᱹᱰᱤ ᱢᱮᱱ ᱠᱟᱜ ᱢᱮ ᱮᱴᱟᱜ ᱧᱚᱜ ᱜᱮᱵᱤᱱ ᱤᱭᱟᱹ ᱨᱩᱣᱟᱹᱲ ᱟᱫᱮᱭᱟ, ᱢᱮᱥᱮᱡᱽ ᱨᱩᱣᱟᱹᱲ ᱟᱫᱮᱭᱟ ᱵᱤᱱ᱾ ᱦᱮᱸ, ᱦᱮᱸ, ᱦᱮᱸ᱾ ᱮᱸᱰᱮᱠᱷᱟᱱ ᱟᱹᱵᱤᱱᱟᱜ ᱛᱮᱫᱚ ᱴᱷᱤᱠ ᱜᱮ ᱪᱚ, ᱤᱧ ᱦᱚᱸ ᱵᱟᱹᱧ ᱵᱟᱲᱟᱭᱟ, ᱮᱸᱰᱮᱠᱷᱟᱱ ᱤᱧ ᱦᱚᱸ ᱵᱟᱹᱧ ᱞᱟᱹᱭ ᱫᱟᱲᱮᱭᱟᱜᱼᱟ, ᱠᱤᱱᱛᱩ ᱟᱹᱵᱤᱱ ᱪᱮᱫ ᱞᱮᱠᱟ ᱪᱚ, ᱮᱸᱰᱮᱠᱷᱟᱱ ᱟᱵᱚ ᱥᱩᱱᱫᱚᱨ ᱢᱳᱦᱚᱱ, ᱟᱹᱵᱤᱱ ᱵᱤᱱ ᱡᱟᱦᱟᱸ ᱵᱤᱱ ᱢᱮᱱᱟ ᱥᱩᱱᱫᱚᱨ ᱢᱳᱦᱚᱱ, ᱮᱸᱰᱮᱠᱷᱟᱱ ᱟᱹᱵᱤᱱ ᱦᱚᱸᱵᱤᱱ ᱵᱟᱲᱟᱭᱟ ᱪᱮ ᱵᱟᱝᱟ ᱥᱟᱞᱠᱷᱟᱱ ᱢᱩᱨᱢᱩ ᱟᱨ ᱥᱩᱱᱫᱚᱨ ᱢᱳᱦᱚᱱ ᱛᱟᱠᱚ ᱟᱠᱚ ᱟᱥᱮᱠᱟ ᱠᱚ ᱨᱟᱯᱟᱜ ᱟᱠᱟᱫᱮᱭᱟ, ᱦᱮᱸ? ᱦᱮᱸ, ᱦᱮᱸ, ᱦᱮᱸ᱾ ᱟᱥᱮᱠᱟ ᱠᱚ ᱨᱟᱯᱟᱜ ᱟᱠᱟᱫᱮᱭᱟ, ᱪᱮᱫ ᱞᱟᱹᱜᱤᱫ ᱠᱚ ᱨᱟᱯᱟᱜ ᱟᱠᱟᱫᱮᱭᱟ ᱵᱤᱱ ᱵᱟᱲᱟᱭᱟ ᱪᱮ ᱵᱟᱝ? ᱦᱚᱸ, ᱦᱚᱸ, ᱵᱟᱲᱟᱭ ᱜᱮ ᱤᱱᱠᱟ ᱫᱚ᱾ ᱪᱮᱫ ᱞᱟᱹᱜᱤᱫ ᱠᱚ ᱨᱟᱯᱟᱜ ᱟᱠᱟᱫᱮᱭᱟ? ᱟᱫᱚ ᱟᱥᱮᱠᱟ ᱫᱚ ᱡᱟᱦᱟᱸᱭ ᱥᱟᱞᱠᱷᱟᱱ ᱢᱩᱨᱢᱩ ᱠᱚ ᱨᱟᱯᱟᱜ ᱟᱠᱟᱫᱮ ᱫᱚ, ᱦᱳᱭ, ᱪᱮᱫ ᱞᱟᱹᱜᱤᱫ ᱠᱚ ᱨᱟᱯᱟᱜ ᱠᱮᱫᱮᱭᱟ? ᱱᱩᱭ ᱫᱚ ᱚᱱᱮ ᱡᱮ ᱢᱟᱹᱡᱷᱤ ᱯᱟᱨᱟᱱᱤᱠ ᱠᱚ ᱛᱷᱚᱲᱟ ᱩᱱᱠᱩ ᱰᱟᱸᱰᱚᱢ ᱠᱚ ᱵᱟᱨᱚᱱ ᱠᱚ ᱵᱟᱠᱷᱨᱟ ᱛᱮ ᱡᱟᱦᱟᱸᱴᱟᱜ ᱥᱮ ᱱᱚᱜᱼᱚᱭ ᱫᱟᱞᱟᱞᱤ ᱠᱚ ᱠᱟᱹᱢᱤ ᱠᱟᱱ, ᱨᱟᱝᱫᱟᱨᱤ ᱠᱚ ᱠᱟᱹᱢᱤ ᱠᱟᱱ᱾ ᱢᱮᱱ ᱠᱷᱟᱹᱛᱤᱨ ᱵᱟᱝ ᱥᱮ? ᱦᱳᱭ, ᱦᱳᱭ, ᱦᱳᱭ᱾ ᱱᱚᱣᱟ ᱠᱚ ᱞᱟᱹᱭ ᱠᱟᱛᱮ ᱟᱥᱮᱠᱟ ᱯᱟᱦᱴᱟ ᱥᱮᱫ ᱠᱷᱚᱱ ᱦᱟᱸᱜ ᱱᱩᱭ ᱥᱟᱞᱠᱷᱟᱱ ᱢᱩᱨᱢᱩ ᱫᱚᱠᱚ ᱨᱟᱯᱟᱜ ᱠᱟᱫᱮᱭᱟ, ᱦᱳᱭ ᱥᱮ? ᱨᱟᱯᱟᱜ ᱠᱟᱫᱟ ᱠᱚ, ᱦᱳᱭ, ᱦᱳᱭ, ᱚᱱᱟ ᱜᱮᱛᱚ ᱢᱮᱱ ᱠᱟᱜ ᱵᱤᱱ᱾ ᱦᱳᱭ, ᱚᱱᱟ ᱰᱟᱸᱰᱚᱢ ᱠᱚ ᱤᱭᱟᱹ ᱠᱚ, ᱚᱱᱟ ᱟᱵᱚ ᱧᱮᱞ ᱵᱤᱱ, ᱪᱷᱟᱹᱛᱤᱠ ᱨᱮ ᱵᱟᱠᱚ ᱵᱟᱠᱷᱟᱱ ᱡᱟᱦᱟᱸ ᱨᱮᱜᱮ ᱟᱵᱚ ᱡᱟᱦᱟᱸ ᱱᱤᱛᱚᱜ ᱯᱷᱟᱭᱤᱱ ᱦᱩᱭᱩᱜ ᱠᱟᱱᱟ, ᱡᱟᱦᱟᱱᱟᱜ ᱢᱮᱱᱠᱷᱟᱱ ᱜᱟᱹᱰᱤ ᱢᱚᱴᱚᱨ ᱠᱷᱚᱱᱟᱜ ᱮᱛᱚᱦᱚᱵ ᱠᱟᱛᱮ ᱟᱵᱚ ᱡᱟᱦᱟᱸ ᱢᱤᱫᱴᱤᱡ ᱟᱵᱚ ᱡᱟᱦᱟᱱᱟᱜ ᱫᱚ ᱤᱭᱟᱹ ᱠᱚ ᱟᱵᱚ ᱠᱮᱥ ᱴᱮᱥ ᱠᱚ ᱦᱩᱭᱩᱜ ᱠᱟᱱᱟ, ᱟᱵᱚ ᱦᱚᱸᱵᱚ ᱮᱢᱮᱫ ᱜᱮᱭᱟ ᱥᱮ ᱵᱟᱝ? ᱢᱟᱥᱮ ᱞᱟᱹᱭ ᱵᱤᱱ᱾ ᱦᱮᱸ, ᱦᱮᱸ, ᱦᱮᱸ᱾ ᱮᱢᱮᱫ ᱥᱮ ᱵᱟᱝ? ᱦᱳᱭ, ᱮᱢ ᱜᱮ᱾ ᱦᱳᱭ, ᱮᱱᱛᱮᱫ ᱢᱮᱱᱠᱷᱟᱱ ᱱᱩᱠᱩ ᱪᱷᱟᱹᱛᱤᱠ ᱠᱚᱨᱮ ᱴᱷᱮᱱ ᱟᱵᱚ ᱡᱟᱦᱟᱸ ᱱᱤᱛᱚᱜ ᱯᱩᱞᱤᱥ ᱚᱯᱷᱤᱥᱟᱨ ᱠᱷᱚᱱᱟᱜ ᱮᱛᱚᱦᱚᱵ ᱠᱟᱛᱮ ᱟᱹᱰᱤ ᱜᱟᱱ ᱢᱮᱱᱟᱜᱼᱟ ᱚᱱᱠᱟᱱ ᱤᱭᱟᱹ, ᱚᱱᱟ ᱠᱚᱨᱮ ᱵᱚ ᱮᱢᱮᱫ ᱜᱮᱭᱟ ᱥᱮ? ᱦᱳᱭ, ᱦᱳᱭ᱾ ᱢᱮᱱᱠᱷᱟᱱ ᱟᱵᱚ ᱱᱚᱣᱟ ᱢᱮᱱᱠᱷᱟᱱ ᱰᱟᱸᱰᱚᱢ ᱦᱚᱸ ᱟᱵᱚᱣᱟᱜ ᱦᱚᱸ ᱵᱟᱹᱱᱩᱜ ᱟᱱᱟ, ᱤᱧ ᱦᱚᱸᱧ ᱵᱟᱰᱟᱭᱟ ᱵᱟᱹᱱᱩᱜ ᱟᱱᱟ, ᱠᱤᱱᱛᱩ ᱟᱵᱚ ᱢᱤᱫᱴᱤᱡ ᱜᱟᱹᱞᱛᱤ ᱤᱫᱤ ᱠᱷᱟᱹᱛᱤᱨ ᱵᱚ ᱰᱟᱸᱰᱚᱢᱮᱫ ᱠᱚᱣᱟ, ᱰᱟᱸᱰᱚᱢ ᱢᱟ᱾ ᱢᱟᱱᱮ ᱦᱳᱭ ᱛᱚ, ᱟᱫᱚ ᱰᱟᱸᱰᱚᱢ ᱤᱫᱤ ᱠᱟᱛᱮ ᱫᱚ ᱪᱮᱫ ᱟᱫᱚ 10,000, 50,000, ᱞᱟᱠᱷ ᱴᱟᱠᱟ ᱦᱚᱸᱵᱚᱱ ᱰᱟᱸᱰᱚᱢ ᱠᱚᱣᱟ, ᱱᱚᱝᱠᱟ ᱦᱚᱸ ᱱᱤᱭᱚᱢ ᱢᱮᱱᱟᱜᱼᱟ? ᱱᱤᱭᱚᱢ ᱢᱟ ᱵᱟᱹᱱᱩᱜ ᱟᱱᱟ, ᱵᱟᱹᱱᱩᱜ ᱟᱱᱟ, ᱮᱱ ᱨᱮᱦᱚᱸ ᱚᱱᱠᱟ ᱢᱟ ᱩᱠᱩᱨᱤᱡ ᱵᱟᱭ ᱟᱸᱡᱚᱢ ᱟᱠᱟᱱᱟ᱾ ᱚᱱᱟ ᱢᱟ ᱜᱟᱹᱞᱛᱤ ᱪᱮᱛᱟᱱ ᱨᱮᱵᱚ ᱰᱟᱸᱰᱚᱢᱮᱫ ᱠᱚᱣᱟ ᱞᱟᱠᱷ ᱴᱟᱠᱟ ᱫᱷᱟᱹᱨᱤᱡ ᱛᱮᱢᱟ᱾ ᱜᱟᱹᱞᱛᱤ ᱜᱮ ᱛᱤᱱᱟᱹᱜ ᱥᱮᱬᱟ ᱜᱟᱹᱞᱛᱤ ᱠᱟᱱᱟ, ᱜᱟᱹᱞᱛᱤ ᱚᱱᱩᱥᱟᱨ ᱵᱚ ᱰᱟᱸᱰᱚᱢᱮᱫ ᱠᱚᱣᱟ ᱰᱟᱸᱰᱚᱢ ᱫᱚ᱾ ᱟᱸᱡᱚᱢ ᱵᱤᱱ, ᱟᱹᱵᱤᱱ ᱞᱤᱧ ᱞᱟᱹᱭ ᱟᱵᱤᱱ ᱠᱟᱱᱟ, ᱢᱟᱱᱮ ᱱᱚᱝᱠᱟᱱ ᱱᱚᱝᱠᱟᱱ ᱢᱟᱹᱡᱷᱤ ᱯᱟᱨᱟᱱᱤᱠ ᱢᱮᱱᱟᱜ ᱠᱚᱣᱟ, 1.5 ᱞᱟᱠᱷ ᱦᱟᱹᱵᱤᱡ ᱠᱚ ᱰᱟᱸᱰᱚᱢ ᱟᱠᱟᱫ ᱠᱚᱣᱟ, ᱦᱳᱭ ᱥᱮ? ᱟᱨ ᱱᱚᱜᱼᱚᱭ ᱡᱮ ᱨᱟᱢᱜᱟᱲ ᱨᱮ, ᱨᱟᱢᱜᱟᱲ ᱨᱮ 1.5 ᱞᱟᱠᱷ ᱦᱟᱹᱵᱤᱡ ᱠᱚ ᱰᱟᱸᱰᱚᱢ ᱟᱠᱟᱫ ᱠᱚᱣᱟ᱾ ᱟᱨ ᱢᱟᱹᱡᱷᱤ ᱯᱟᱨᱟᱱᱤᱠᱟᱜ ᱵᱤᱪᱟᱹᱨ ᱛᱟᱞᱟᱨᱮ ᱵᱟᱨ ᱦᱚᱲ ᱠᱚ ᱠᱩᱴᱟᱹᱢ ᱜᱚᱡ ᱠᱟᱜ ᱠᱤᱱᱟ ᱠᱚ, ᱦᱳᱭ ᱥᱮ? ᱟᱫᱚ ᱱᱚᱣᱟ ᱫᱚ ᱢᱟᱹᱡᱷᱤ ᱯᱟᱨᱟᱱᱤᱠᱟᱜ ᱵᱤᱪᱟᱹᱨ ᱫᱚ ᱪᱮᱫ ᱵᱮᱥ ᱜᱮᱭᱟ? ᱟᱨᱮ, ᱚᱱᱟ ᱜᱮᱛᱚ, ᱚᱱᱟᱜᱮ, ᱚᱱᱟ ᱫᱚ ᱟᱠᱚ ᱠᱚ ᱵᱟᱰᱟᱭᱟ᱾ ᱟᱠᱚ ᱪᱮᱞᱮ ᱠᱚ ᱠᱩᱴᱟᱹᱢ ᱜᱚᱡ ᱠᱮᱫᱮᱭᱟ, ᱮᱸᱰᱮ ᱠᱷᱚᱱ ᱟᱠᱚ ᱛᱤᱱᱟᱹᱜ ᱰᱷᱮᱨ ᱠᱚ ᱠᱚᱭ ᱟᱠᱟᱫᱟ, ᱚᱱᱟ ᱫᱚ ᱟᱠᱚ ᱠᱚ ᱵᱟᱰᱟᱭᱟ᱾ ᱦᱳᱭᱛᱳ ᱟᱵᱚ ᱫᱚ ᱵᱟᱵᱚ ᱵᱟᱰᱟᱭᱟ᱾ ᱪᱮᱫ ᱟᱹᱵᱤᱱ ᱵᱤᱱ ᱵᱟᱰᱟᱭᱟ? ᱞᱟᱹᱭ ᱵᱤᱱ ᱥᱮ᱾ ᱦᱮᱸ, ᱵᱟᱰᱟᱭᱟᱞᱤᱧ ᱛᱚ᱾ ᱢᱟᱱᱮ ᱯᱷᱩᱞ ᱵᱤᱱ ᱵᱟᱰᱟᱭᱟ? ᱮᱠᱫᱚᱢ ᱯᱷᱩᱞ ᱞᱤᱧ ᱵᱟᱰᱟᱭᱟ, ᱯᱮᱯᱟᱨ ᱞᱤᱧ ᱩᱫᱩᱜ ᱟᱵᱤᱱᱟ᱾ ᱢᱟᱱᱮ ᱡᱟᱦᱟᱸ ᱠᱚ ᱠᱩᱴᱟᱹᱢ ᱜᱚᱡ ᱨᱮᱱᱟᱜ ᱯᱮᱯᱟᱨ, 1.5 ᱞᱟᱠᱷ ᱴᱟᱠᱟ ᱰᱟᱸᱰᱚᱢ ᱨᱮᱱᱟᱜ ᱯᱮᱯᱟᱨ᱾ ᱵᱟᱝ, ᱟᱹᱵᱤᱱ ᱵᱤᱱ ᱛᱟᱦᱮᱸ ᱠᱟᱱᱟ? ᱦᱮᱸ, ᱟᱫᱚ ᱟᱹᱵᱤᱱ ᱫᱚ ᱯᱮᱯᱟᱨ ᱫᱚ ᱵᱤᱥᱣᱟᱥ ᱫᱚ ᱵᱟᱹᱱᱩᱜ ᱛᱟᱹᱵᱤᱱᱟ? ᱵᱟᱝᱟ, ᱯᱮᱯᱟᱨ ᱫᱚ ᱚᱱᱟ ᱫᱚ ᱢᱮᱱ ᱠᱟᱜ ᱢᱮ, ᱩᱱᱟᱹᱜ ᱯᱷᱩᱞ ᱫᱚ ᱵᱟᱭ ᱮᱢ ᱠᱟᱜ᱾ ᱮᱦᱚᱵ ᱠᱷᱚᱱᱟᱜ ᱢᱟᱱᱮ ᱢᱩᱪᱟᱹᱫ ᱫᱷᱟᱹᱨᱤᱡ ᱫᱚ ᱚᱠᱟ ᱞᱮᱠᱟ, ᱪᱮᱫ ᱞᱮᱠᱟ, ᱪᱮᱫ ᱵᱟᱵᱚᱫ ᱛᱮ, ᱚᱠᱟ ᱵᱟᱵᱚᱫ ᱛᱮ ᱫᱚ, ᱢᱟᱱᱮ ᱛᱤᱱᱟᱹᱜ ᱜᱟᱹᱞᱛᱤ ᱨᱮᱱᱟᱜ ᱟᱪᱟᱨ ᱵᱤᱪᱟᱹᱨ ᱢᱟ, ᱚᱱᱟ ᱢᱟ 2-3 ᱢᱤᱱᱤᱴ ᱢᱟ ᱵᱟᱭ ᱦᱩᱭ ᱟᱠᱟᱱᱟ ᱪᱮᱫ ᱵᱤᱪᱟᱹᱨ ᱢᱟ᱾ ᱦᱳᱭᱛᱳ ᱢᱟᱱᱮ 3-4 ᱜᱷᱚᱱᱴᱟ, ᱵᱟᱠᱷᱟᱱ 5, 6, 7 ᱜᱷᱚᱱᱴᱟ, ᱵᱟᱠᱷᱟᱱ 12 ᱜᱷᱚᱱᱴᱟ ᱦᱚᱸ ᱵᱤᱪᱟᱹᱨ ᱦᱩᱭ ᱟᱠᱟᱱᱟ᱾ ᱚᱱᱟ ᱵᱷᱤᱛᱟᱹᱨ ᱨᱮ ᱡᱟᱦᱟᱸ ᱛᱤᱱᱟᱹᱜ ᱠᱟᱛᱷᱟ ᱨᱚᱯᱚᱲ ᱢᱮᱱᱟᱜᱼᱟ, ᱩᱱᱟᱹᱜ ᱪᱮᱫ ᱯᱮᱯᱟᱨ ᱨᱮ ᱮᱢ ᱠᱟᱜ ᱛᱟᱦᱮᱱᱟᱭ? ᱦᱳᱭ, ᱱᱚᱣᱟ ᱟᱫᱚ ᱢᱟᱹᱡᱷᱤ ᱯᱟᱨᱟᱱᱤᱠᱟᱜ ᱢᱮᱱ ᱫᱚ ᱛᱟᱦᱮᱸ ᱠᱟᱱᱟ, ᱟᱞᱮ ᱫᱚ ᱢᱚᱬᱮ ᱢᱟᱹᱡᱷᱤ ᱫᱚᱞᱮ ᱥᱩᱯᱨᱤᱢ ᱠᱳᱨᱴ ᱠᱟᱱᱟᱞᱮ, ᱦᱳᱭ ᱥᱮ? ᱟᱨ ᱥᱩᱯᱨᱤᱢ ᱠᱳᱨᱴ ᱠᱷᱚᱡ ᱫᱚ ᱡᱟᱦᱟᱱᱟᱜ ᱞᱮ ᱯᱷᱟᱭᱥᱟᱞᱟᱭᱟ, ᱟᱞᱮ ᱫᱚ ᱚᱱᱟᱜᱮ ᱥᱩᱯᱨᱤᱢ ᱠᱳᱨᱴ ᱫᱚ ᱵᱚᱞᱮ ᱢᱟᱱᱟᱣ ᱦᱩᱭᱩᱜ ᱛᱟᱭᱟ᱾ ᱟᱫᱚ ᱥᱩᱯᱨᱤᱢ ᱠᱳᱨᱴ ᱫᱚᱭ ᱯᱷᱟᱭᱥᱟᱞᱟ ᱠᱮᱫᱟ, ᱢᱚᱬᱮ ᱢᱟᱹᱡᱷᱤᱭᱟᱜ ᱵᱤᱪᱟᱹᱨ ᱫᱚᱭ ᱯᱷᱟᱭᱥᱟᱞᱟ ᱠᱮᱫᱟ, ᱡᱟᱦᱟᱸᱭ ᱦᱚᱲ 80,000, ᱡᱟᱦᱟᱸᱭ ᱦᱚᱲ 1 ᱞᱟᱠᱷ, ᱡᱟᱦᱟᱸᱭ ᱦᱚᱲ 1.5 ᱞᱟᱠᱷ, ᱦᱮᱸ᱾ ᱚᱱᱠᱟ ᱠᱚ ᱯᱷᱟᱭᱤᱱ ᱨᱮᱱᱟᱜ ᱤᱭᱟᱹ ᱠᱚ ᱚᱛᱷᱚᱨᱤᱴᱤ ᱠᱚ ᱵᱟᱹᱭᱥᱟᱹᱣᱟᱜ ᱠᱚᱣᱟ, ᱦᱳᱭ ᱥᱮ᱾ ᱟᱨ ᱡᱟᱦᱟᱸᱭ ᱦᱚᱲ ᱯᱷᱟᱭᱤᱱ ᱯᱚᱭᱥᱟ, ᱚᱱᱟ ᱠᱟᱹᱣᱰᱤ ᱵᱟᱭ ᱮᱢ ᱫᱟᱲᱮᱭᱟᱫᱟ, ᱚᱱᱠᱟᱱ ᱦᱚᱲ ᱫᱚ ᱵᱟᱨ ᱦᱚᱲ ᱫᱚᱠᱚ ᱠᱩᱴᱟᱹᱢ ᱜᱚᱡ ᱠᱮᱫ ᱠᱤᱱᱟ ᱠᱚ, ᱦᱳᱭ ᱥᱮ᱾ ᱦᱳᱭ᱾ ᱞᱟᱹᱭ ᱢᱮ᱾ ᱟᱫᱚ ᱢᱟᱹᱡᱷᱤ ᱯᱟᱨᱟᱱᱤᱠ ᱫᱚ ᱱᱚᱣᱟ ᱫᱚ ᱵᱮᱥ ᱜᱮᱠᱚ ᱠᱟᱹᱢᱤ ᱠᱟᱜᱼᱟ ᱥᱮ ᱵᱟᱹᱲᱤᱡ ᱠᱚ ᱠᱟᱹᱢᱤ ᱠᱟᱜᱼᱟ? ᱢᱚᱬᱮ ᱢᱟᱹᱡᱷᱤ᱾ ᱦᱮᱸ, ᱚᱱᱟ ᱜᱮᱛᱚ ᱟᱵᱚ ᱟᱠᱚ ᱵᱚ ᱠᱩᱞᱤ ᱠᱚᱣᱟ, ᱦᱚᱭᱛᱳ ᱟᱹᱠᱤᱱ ᱚᱱᱟ ᱨᱮᱜᱮ ᱵᱷᱩᱞ ᱢᱮᱱᱠᱷᱟᱱ ᱟᱹᱠᱤᱱ ᱛᱤᱱᱟᱹᱜ ᱵᱷᱩᱞ ᱥᱮ ᱛᱤᱱᱟᱹᱜ ᱥᱮᱬᱟ ᱛᱮᱠᱤᱱ ᱵᱷᱩᱞ ᱟᱠᱟᱱ, ᱚᱱᱟ ᱦᱚᱸ ᱢᱟᱨᱟᱝ ᱡᱤᱱᱤᱥ ᱵᱩᱡᱷᱟᱹᱣ ᱫᱚᱨᱠᱟᱨ᱾ ᱦᱳᱭ, ᱟᱫᱚ ᱟᱹᱵᱤᱱ ᱵᱤᱱ ᱧᱮᱞ ᱟᱠᱟᱫ ᱠᱚᱣᱟ, ᱢᱟᱱᱮ 2-3 ᱢᱟᱥ ᱵᱟᱝ, ᱦᱟᱱᱮ ᱟᱵᱚ ᱞᱚᱠᱰᱟᱣᱩᱱ ᱢᱟᱲᱟᱝ ᱧᱚᱜ ᱨᱮᱜᱮ ᱟᱵᱚ ᱯᱮᱭᱟ ᱪᱮ ᱯᱩᱱᱭᱟᱹ ᱠᱚ ᱯᱟᱹᱥᱤ ᱠᱮᱫ ᱠᱚᱣᱟ ᱢᱮᱱᱛᱮ ᱨᱮᱯ ᱢᱚᱨᱰᱟᱨ, ᱢᱤᱫᱴᱮᱡ ᱰᱚᱠᱴᱚᱨ ᱤᱭᱟᱹ ᱠᱩᱲᱤ ᱠᱚ ᱨᱮᱯ ᱢᱚᱨᱰᱟᱨ ᱠᱟᱛᱮ ᱠᱚ ᱯᱟᱹᱥᱤ ᱜᱚᱡ ᱠᱮᱫᱮᱭᱟ ᱢᱮᱱᱛᱮ ᱵᱤᱱ ᱵᱟᱰᱟᱭ ᱜᱮᱭᱟ ᱥᱮ? ᱚᱠᱟᱨᱮ? ᱱᱚᱣᱟ ᱦᱟᱭᱫᱨᱟᱵᱟᱫ ᱥᱮ ᱚᱠᱟ ᱥᱮᱫ ᱨᱮ, ᱵᱟᱹᱧ ᱩᱭᱦᱟᱹᱨ ᱧᱚᱜᱮᱜᱼᱟ ᱩᱱᱟᱹᱜ, ᱠᱤᱱᱛᱩ ᱯᱩᱱᱭᱟᱹ ᱯᱩᱱᱭᱟᱹ ᱠᱚ ᱤᱭᱟᱹ ᱠᱮᱫ ᱠᱚᱣᱟ, ᱚᱱᱟ ᱯᱩᱨᱟ ᱵᱷᱟᱭᱨᱟᱞ ᱞᱮᱱᱟ᱾ ᱦᱮᱸ, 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 ᱚᱱᱟ ᱠᱚ ᱢᱟ ᱟᱹᱰᱤ ᱜᱚᱴᱟ ᱫᱤᱥᱚᱢ ᱜᱮ ᱚᱱᱟ ᱟᱱᱫᱳᱞᱚᱱ ᱦᱩᱭ ᱞᱮᱱᱟ᱾ ᱦᱳᱭ, ᱦᱳᱭ᱾ ᱦᱚᱸ, ᱚᱱᱟ ᱢᱟ ᱴᱷᱤᱠ ᱜᱮᱭᱟ, ᱚᱱᱛᱮ ᱢᱟ ᱪᱷᱟᱲᱚᱜ ᱜᱮᱭᱟ, ᱚᱱᱛᱮ ᱵᱟᱞᱟᱝ ᱤᱫᱤᱭᱟ, ᱪᱮᱫ ᱠᱚ ᱢᱮᱱᱟ, ᱟᱹᱰᱤ ᱥᱟᱺᱜᱤᱧ ᱤᱫᱤᱭᱟ᱾ ᱮᱸᱰᱮ ᱠᱷᱚᱱ ᱟᱵᱚ ᱚᱱᱮ ᱡᱟᱦᱟᱸ ᱢᱮᱱᱚᱜ ᱠᱟᱱᱟ, ᱢᱮᱱᱠᱷᱟᱱ ᱩᱱᱤ ᱟᱵᱚ ᱟᱹᱵᱤᱱᱟᱜ ᱚᱱᱟ ᱤᱭᱟᱹ ᱢᱟ ᱩᱱᱟᱹᱜ ᱢᱟ ᱵᱟᱨᱭᱟ ᱜᱤᱧ ᱧᱮᱞ ᱞᱮᱜᱼᱟ, ᱪᱮᱫ ᱠᱚ ᱢᱮᱱᱟ, ᱩᱱᱤ ᱥᱩᱠᱩᱢᱟᱨᱟᱜ ᱢᱤᱫᱴᱤᱡ, ᱮᱸᱰᱮ ᱠᱷᱚᱱ ᱟᱵᱚ ᱥᱩᱱᱫᱚᱨ ᱢᱳᱦᱚᱱ, ᱮᱸᱰᱮ ᱠᱷᱚᱱ ᱥᱩᱱᱫᱚᱨ ᱢᱳᱦᱚᱱ ᱢᱤᱫᱴᱤᱡ ᱟᱹᱵᱤᱱᱟᱜ ᱤᱭᱟᱹ ᱪᱮᱱᱮᱞ ᱠᱷᱚᱱᱟᱜ ᱜᱮ ᱢᱤᱫᱴᱤᱡ, ᱢᱮᱱᱠᱷᱟᱱ ᱩᱰᱤᱥᱟ ᱨᱤᱱᱤᱡ ᱛᱩᱭᱩ ᱴᱷᱤᱠᱟᱹ ᱠᱟᱭ ᱯᱮ, ᱚᱱᱠᱟ ᱢᱮᱱᱛᱮ ᱢᱤᱫᱴᱤᱡ ᱵᱤᱱ ᱵᱷᱟᱭᱨᱟᱞ ᱟᱠᱟᱫᱼᱟ᱾ ᱮᱸᱰᱮ ᱠᱷᱚᱱ ᱟᱹᱵᱤᱱ ᱪᱮᱫ ᱞᱮᱠᱟᱨᱮ ᱛᱩᱭᱩ ᱢᱮᱱᱛᱮ ᱵᱤᱱ ᱞᱟᱹᱭ ᱫᱟᱲᱮᱭᱟᱜᱼᱟ, ᱚᱱᱟ ᱵᱤᱱ ᱞᱟᱹᱭ ᱫᱟᱲᱮᱭᱟᱜᱼᱟ? ᱦᱚᱸ, ᱞᱟᱹᱭ ᱠᱮᱭᱟᱞᱤᱧ ᱛᱚ᱾ ᱮᱸᱰᱮ ᱠᱷᱚᱱ ᱟᱨ ᱢᱤᱫᱴᱤᱡ, ᱮᱸᱰᱮ ᱠᱷᱚᱱ ᱟᱯᱮ ᱡᱟᱦᱟᱸ ᱯᱮ ᱢᱮᱱᱮᱫᱼᱟ ᱯᱮ, ᱥᱟᱶᱛᱟ ᱯᱮ ᱥᱩᱥᱟᱹᱨᱟ, ᱟᱪᱪᱷᱟ᱾ ᱥᱟᱶᱛᱟ ᱨᱮ ᱯᱮ ᱠᱟᱹᱢᱤᱭᱟ, ᱱᱟᱥᱮᱱᱟᱜ᱾ ᱦᱚᱸ, ᱥᱟᱯᱳᱨᱴ ᱢᱟ ᱡᱚᱛᱚ ᱦᱚᱲ ᱜᱮ, ᱱᱚᱣᱟ ᱟᱵᱚ ᱫᱷᱚᱨᱚᱢ ᱤᱭᱟᱹ ᱢᱟ ᱪᱟᱹᱞᱩ ᱟᱠᱟᱱᱟ, ᱡᱚᱛᱚ ᱦᱚᱲ ᱥᱟᱯᱳᱨᱴ, ᱚᱱᱟ ᱢᱟ ᱴᱷᱤᱠ ᱜᱮᱭᱟ, ᱪᱮᱫ ᱦᱚᱸ ᱵᱟᱝ ᱠᱟᱱᱟ, ᱚᱱᱟ ᱫᱚ ᱡᱚᱛᱚ ᱦᱚᱲᱟᱜ ᱠᱟᱱ ᱜᱮᱭᱟ᱾ ᱥᱟᱶᱛᱟ ᱥᱩᱥᱟᱹᱨ ᱠᱷᱚᱱᱟᱜ ᱮᱛᱚᱦᱚᱵ ᱠᱟᱛᱮ ᱦᱩᱰᱤᱧ ᱦᱩᱰᱤᱧ ᱞᱮᱴᱠᱟ ᱦᱚᱸ ᱩᱱᱠᱩ ᱟᱵᱚ ᱵᱟᱪᱯᱚᱱ ᱠᱚ ᱡᱟᱦᱟᱸ ᱠᱚ ᱚᱞᱚᱜ ᱠᱟᱱᱟ, ᱩᱱᱠᱩ ᱦᱚᱸᱠᱚ ᱱᱚᱣᱟ ᱨᱮ ᱥᱮᱞᱮᱫ ᱛᱮ ᱡᱚᱛᱚ ᱦᱚᱲᱟᱜ ᱠᱟᱱ ᱜᱮᱭᱟ ᱱᱚᱣᱟ ᱫᱚ, ᱚᱠᱚᱭ ᱦᱚᱸ ᱵᱟᱝᱟ ᱢᱮᱱᱛᱮ ᱫᱚ ᱵᱟᱝᱟ, ᱟᱹᱫᱤᱵᱟᱹᱥᱤ ᱫᱚ ᱡᱚᱛᱚ ᱦᱚᱲᱟᱜ ᱠᱟᱱ ᱜᱮᱭᱟ, ᱵᱩᱡᱷᱟᱹᱣ ᱥᱮ? ᱦᱳᱭ, ᱦᱳᱭ, ᱦᱳᱭ᱾ ᱱᱚᱣᱟ ᱢᱤᱫᱴᱤᱡ ᱧᱮᱞᱚᱜᱚᱜ ᱠᱟᱱᱟ, ᱟᱯᱮ ᱯᱮ ᱢᱮᱱᱮᱫᱼᱟ, ᱵᱟ, ᱥᱟᱶᱛᱟ ᱵᱚ ᱥᱩᱥᱟᱹᱨᱟ, ᱥᱟᱶᱛᱟ ᱞᱟᱹᱜᱤᱫ ᱵᱚ ᱠᱟᱹᱢᱤᱭᱟ, ᱫᱷᱚᱨᱚᱢ ᱞᱟᱹᱜᱤᱫ ᱵᱚ ᱠᱟᱹᱢᱤᱭᱟ, ᱡᱚᱛᱚ ᱞᱟᱹᱜᱤᱫ ᱵᱚ ᱠᱟᱹᱢᱤᱭᱟ᱾ ᱤᱭᱟᱹ ᱞᱟᱹᱜᱤᱫ, ᱮᱱᱠᱷᱟᱱ ᱫᱚ ᱟᱯᱮ ᱢᱟ ᱤᱧ ᱢᱟ ᱩᱱᱟᱹᱜ ᱢᱟ ᱪᱮᱫ ᱱᱚᱣᱟ ᱥᱟᱱᱛᱟᱲᱤ ᱡᱮ ᱫᱷᱚᱨᱚᱢ ᱞᱟᱹᱜᱤᱫ ᱢᱟ ᱛᱤᱥ ᱠᱷᱚᱱᱟᱜ ᱯᱮ ᱠᱟᱹᱢᱤ ᱠᱟᱱᱟ ᱥᱮ ᱵᱟᱯᱮ ᱠᱟᱹᱢᱤ ᱠᱟᱱᱟ, ᱤᱧ ᱢᱟ ᱵᱟᱹᱧ ᱵᱟᱲᱟᱭᱟ᱾ ᱦᱮᱸ᱾ ᱠᱤᱱᱛᱩ ᱨᱟᱡᱽᱱᱮᱛᱟ ᱪᱮ ᱡᱟᱦᱟᱸ ᱱᱚᱜᱼᱚ ᱱᱚᱣᱟ ᱤᱭᱟᱹ ᱫᱚᱧ ᱵᱟᱲᱟᱭ ᱧᱚᱜ ᱟᱠᱟᱫ ᱜᱮᱭᱟ, 2-3 ᱵᱚᱨᱥᱚ ᱤᱧ ᱵᱟᱲᱟᱭ ᱧᱚᱜ ᱟᱠᱟᱫ ᱜᱮᱭᱟ, ᱥᱮᱸᱜᱮᱞ ᱚᱵᱷᱤᱡᱟᱱ ᱢᱮᱱᱛᱮ ᱚᱠᱟ ᱞᱮᱠᱟᱭ ᱠᱟᱹᱢᱤ ᱠᱟᱱᱟ ᱨᱟᱡᱽᱱᱮᱛᱟ᱾ ᱦᱮᱸ᱾ ᱠᱤᱱᱛᱩ ᱥᱟᱶᱛᱟ ᱵᱤᱥᱚᱭ ᱢᱟ ᱩᱠᱩᱨ ᱤᱧ ᱢᱟ ᱵᱟᱹᱧ ᱵᱟᱲᱟᱭ ᱟᱠᱟᱫᱟ, ᱵᱩᱡᱷᱟᱹᱣ ᱥᱮ? ᱮᱸᱰᱮ ᱠᱷᱚᱱ ᱤᱧ ᱩᱭᱦᱟᱹᱨᱚᱜ ᱠᱟᱱᱟ, ᱠᱩᱥᱪᱮᱱᱚᱜ ᱠᱟᱱᱟ ᱱᱚᱰᱮ, ᱟᱯᱮ ᱢᱟᱱᱮ ᱨᱟᱡᱽᱱᱮᱛᱟ ᱯᱮ ᱨᱟᱡᱽᱱᱮᱛᱟᱭᱟ, ᱦᱚᱸ ᱴᱷᱤᱠ ᱜᱮᱭᱟ, ᱚᱱᱟ ᱢᱟ ᱨᱟᱡᱽᱱᱮᱛᱟ ᱢᱟ ᱢᱟᱨᱟᱝ ᱡᱤᱱᱤᱥ ᱠᱟᱱ ᱜᱮᱭᱟ, ᱚᱱᱟ ᱤᱫᱤ ᱠᱟᱛᱮ ᱟᱵᱚᱣᱟᱜ ᱡᱚᱛᱚᱣᱟᱜ ᱪᱮᱠᱟ ᱫᱟᱲᱮᱭᱟᱜᱼᱟ, ᱵᱩᱡᱷᱟᱹᱣ ᱥᱮ? ᱦᱮᱸ᱾ ᱮᱸᱰᱮ ᱠᱷᱚᱱ ᱟᱯᱮ ᱥᱟᱶᱛᱟ ᱯᱮ ᱢᱮᱱᱟ ᱥᱩᱥᱟᱹᱨᱟ ᱵᱚ, ᱮᱱᱠᱷᱟᱱ ᱟᱯᱮ ᱪᱮᱫ ᱞᱮᱠᱟ ᱨᱮ ᱥᱟᱶᱛᱟ ᱯᱮ ᱥᱩᱥᱟᱹᱨᱟ, ᱞᱟᱹᱭ ᱫᱟᱲᱮᱭᱟᱹᱧᱟ ᱵᱤᱱ? ᱦᱳᱭ, ᱞᱤᱧ ᱞᱟᱹᱭ ᱠᱮᱭᱟ, ᱡᱟᱦᱟᱸ ᱛᱤᱱᱟᱹᱜ ᱵᱟᱰᱟᱭ ᱢᱮᱱᱟᱜ ᱛᱟᱹᱞᱤᱧᱟ ᱫᱚ᱾ ᱦᱚᱸ, ᱦᱚᱸ, ᱚᱱᱟ ᱢᱟ ᱴᱷᱤᱠ ᱜᱮᱭᱟ, ᱵᱟᱰᱟᱭ ᱛᱤᱱᱟᱹᱜ ᱢᱮᱱᱟᱜᱼᱟ, ᱤᱱᱟᱹ ᱢᱟ ᱦᱩᱭᱩᱜ ᱜᱮᱭᱟ ᱥᱮ᱾ ᱦᱮᱸ, ᱦᱮᱸ᱾ ᱚᱠᱟ ᱞᱮᱠᱟᱛᱮ ᱵᱤᱱ ᱥᱩᱥᱟᱹᱨ ᱫᱟᱲᱮᱭᱟᱜᱼᱟ ᱟᱹᱵᱤᱱ, ᱚᱠᱟ ᱞᱮᱠᱟᱛᱮ ᱵᱤᱱ ᱰᱮᱵᱷᱞᱚᱯᱢᱮᱱᱴ ᱫᱟᱲᱮᱭᱟᱜᱼᱟ? ᱟᱪᱪᱷᱟ, ᱴᱷᱤᱠᱟᱹᱱ ᱜᱮᱭᱟ᱾ ᱟᱹᱵᱤᱱ ᱢᱤᱫᱴᱟᱝ ᱡᱤᱱᱤᱥ ᱞᱟᱹᱭ ᱵᱤᱱ, ᱦᱳᱭ᱾ ᱦᱮᱸ, ᱞᱟᱹᱭ ᱵᱤᱱ, ᱞᱟᱹᱭ ᱵᱤᱱ᱾ ᱥᱩᱱᱫᱚᱨ ᱢᱳᱦᱚᱱ, ᱡᱟᱦᱟᱸ ᱫᱚ ᱦᱮᱢᱵᱨᱚᱢ ᱜᱚᱢᱠᱮ ᱢᱮᱱᱟᱭᱟ, ᱱᱩᱭ ᱫᱚ ᱥᱟᱶᱛᱟ ᱞᱟᱠᱪᱟᱨᱤᱭᱟᱹ ᱠᱟᱱᱟᱭ ᱥᱮ ᱯᱨᱚᱪᱟᱨᱤᱭᱟᱹ ᱠᱟᱱᱟᱭ? ᱚᱱᱟ ᱢᱟ ᱤᱧ ᱢᱟ ᱵᱟᱹᱧ ᱵᱟᱰᱟᱭᱟ, ᱤᱭᱩᱴᱩᱵᱽ ᱨᱮᱜᱮ ᱤᱭᱟᱹ ᱠᱚᱫᱚ ᱚᱱᱟ ᱫᱚ ᱱᱟᱥᱮ ᱵᱚ ᱵᱟᱰᱟᱭᱟ᱾ ᱤᱧ ᱫᱚ ᱥᱚᱛᱚᱱᱛᱨᱚ ᱮᱠᱴᱩ ᱪᱟᱞᱟᱣ ᱠᱟᱛᱮ ᱠᱩᱞᱤ ᱩᱱᱤ ᱠᱟᱛᱮ ᱮᱱᱟᱝ ᱛᱮᱵᱚ ᱵᱟᱰᱟᱭᱟ ᱵᱟᱝ ᱥᱟᱹᱨᱤ ᱠᱟᱱᱟ ᱪᱮ ᱮᱲᱮ ᱠᱟᱱᱟ ᱢᱮᱱᱛᱮ ᱢᱟ᱾ ᱟᱫᱚ ᱟᱹᱞᱤᱧ ᱞᱤᱧ ᱞᱟᱹᱭ ᱟᱹᱵᱤᱱ ᱠᱟᱱᱟ ᱥᱮ, ᱟᱹᱞᱤᱧ ᱡᱟᱦᱟᱸ ᱛᱤᱱᱟᱹᱜ ᱞᱤᱧ ᱵᱟᱰᱟᱭᱟ, ᱟᱫᱚ ᱥᱟᱶᱛᱟ ᱥᱚᱛᱨᱮᱛ ᱠᱟᱱᱟᱭᱮ, ᱢᱟᱱ ᱞᱤᱭᱟ ᱠᱤ, ᱦᱳᱭ ᱥᱮ? ᱛᱚ ᱮᱸᱰᱮᱠᱷᱟᱱ ᱫᱚ ᱥᱟᱱᱛᱷᱟᱞᱤ ᱚᱞᱪᱤᱠᱤ ᱡᱟᱦᱟᱸ ᱜᱮ ᱜᱩᱨᱩ ᱜᱚᱢᱠᱮᱭᱟᱜ ᱢᱮᱱᱟᱜ ᱛᱟᱵᱚᱣᱟ, ᱱᱚᱣᱟ ᱡᱮ ᱦᱟᱨᱟ ᱵᱩᱨᱩᱭ ᱞᱟᱹᱜᱤᱫ ᱥᱮ ᱦᱟᱨᱟ ᱱᱚᱣᱟ ᱥᱮᱬᱟᱭ ᱞᱟᱹᱜᱤᱫ ᱛᱮ, ᱫᱤᱥᱚᱢ ᱨᱮ ᱤᱛᱟᱹ ᱠᱚ ᱯᱟᱥᱱᱟᱣ ᱞᱟᱹᱜᱤᱫ ᱛᱮ ᱟᱨ ᱡᱚᱱ ᱡᱚᱱ ᱨᱮ ᱥᱟᱱᱟᱢ ᱦᱚᱲ ᱱᱚᱣᱟ ᱛᱤᱭᱳᱜᱚᱜ ᱦᱟᱹᱵᱤᱡ ᱛᱮ, ᱚᱱᱟ ᱞᱟᱹᱜᱤᱫ ᱯᱨᱚᱪᱟᱨ ᱨᱮᱭ ᱠᱟᱹᱢᱤ ᱠᱟᱱᱟᱭ, ᱦᱳᱭ ᱥᱮ? ᱱᱚᱣᱟ ᱢᱟᱛᱚ ᱟᱹᱰᱤ ᱵᱮᱥ ᱠᱟᱛᱷᱟ ᱠᱟᱱᱟ᱾ ᱦᱮᱸ, ᱵᱮᱥ ᱠᱟᱛᱷᱟ᱾ ᱟᱨ ᱡᱩᱫᱤ ᱡᱟᱦᱟᱸᱴᱟᱜ ᱨᱮᱱᱟᱝ ᱯᱨᱚᱪᱟᱨ ᱨᱮ ᱠᱟᱹᱢᱤ ᱠᱟᱱᱟ ᱥᱟᱱᱛᱷᱟᱞᱤ ᱚᱞᱪᱤᱠᱤ ᱨᱮᱱᱟᱜ ᱥᱩᱱᱫᱚᱨ ᱢᱳᱦᱚᱱ ᱦᱮᱢᱵᱨᱚᱢ, ᱛᱚ ᱚᱱᱟ ᱚᱞᱪᱤᱠᱤ ᱡᱩᱫᱤ ᱡᱟᱦᱟᱸᱭᱴᱟᱜ ᱮ ᱵᱤᱨᱳᱫᱷᱟᱜ ᱠᱷᱟᱡ ᱫᱚᱭ, ᱛᱚ ᱥᱩᱱᱫᱚᱨ ᱢᱳᱦᱚᱱ ᱦᱮᱢᱵᱨᱚᱢ ᱫᱚ ᱥᱟᱞᱠᱷᱟᱱ ᱢᱩᱨᱢᱩᱣᱟᱜ ᱯᱩᱛᱞᱟ ᱨᱟᱯᱟᱜ ᱫᱚᱨᱠᱟᱨ ᱠᱟᱱ ᱛᱟᱭᱟ, ᱭᱟ ᱡᱮᱮᱢᱮᱢ ᱯᱟᱨᱴᱤ ᱨᱮᱱ ᱥᱤᱠᱟᱨᱤᱯᱟᱲᱟ ᱵᱤᱫᱷᱟᱱ ᱥᱚᱵᱷᱟ ᱨᱮᱱ ᱱᱚᱞᱤᱱ ᱥᱚᱨᱮᱱ ᱢᱤᱫᱴᱮᱱ ᱡᱮᱮᱢᱮᱢ ᱯᱟᱨᱴᱤ ᱨᱮᱱ ᱵᱤᱫᱷᱟᱭᱚᱠ ᱠᱟᱱᱟᱭ, ᱦᱳᱭ ᱥᱮ? ᱩᱱᱤ ᱫᱚ ᱚᱞᱪᱤᱠᱤ ᱥᱚᱠᱛᱚᱭ ᱵᱤᱨᱳᱫᱷ ᱠᱟᱫᱟ ᱟᱨᱮ ᱢᱮᱱᱮᱫ ᱠᱟᱱᱟ, ᱚᱞᱪᱤᱠᱤ ᱫᱚ ᱱᱚᱣᱟ ᱫᱚ ᱩᱲᱤᱥᱥᱟ ᱨᱮᱱ ᱦᱚᱲᱟᱜ ᱠᱟᱱᱟ, ᱵᱟᱝ ᱞᱟᱹᱜᱩᱜ ᱫᱚᱨᱠᱟᱨ ᱠᱟᱱᱟ, ᱚᱪᱚᱜ ᱜᱤᱰᱤ ᱠᱟᱜ ᱢᱟ ᱱᱚᱣᱟ ᱫᱚ᱾ ᱱᱚᱰᱮ ᱫᱚ ᱨᱳᱢᱟᱱ ᱞᱟᱹᱜᱩᱜ ᱫᱚᱨᱠᱟᱨ, ᱦᱳᱭ ᱥᱮ? ᱦᱳᱭ, ᱦᱳᱭ, ᱦᱳᱭ᱾ ᱡᱮᱮᱢᱮᱢ ᱯᱟᱨᱴᱤ ᱨᱮᱱ ᱮᱢᱮᱞᱮ ᱟᱨ ᱢᱤᱫᱴᱮᱱ ᱱᱩᱭ ᱞᱤᱴᱤᱯᱟᱲᱟ ᱵᱤᱫᱷᱟᱱ ᱥᱚᱵᱷᱟ ᱨᱮᱱ ᱵᱤᱞᱤᱭᱚᱢ ᱢᱟᱨᱟᱱᱰᱤ ᱠᱚ ᱢᱮᱛᱟᱭ ᱠᱟᱱᱟ, ᱫᱤᱱᱮᱥ ᱵᱤᱞᱤᱭᱚᱢ ᱢᱟᱨᱟᱱᱰᱤ, ᱦᱳᱭ ᱥᱮ? ᱦᱳᱭ, ᱦᱳᱭ, ᱦᱳᱭ᱾ ᱱᱩᱭ ᱦᱚᱸᱭ ᱢᱮᱱᱮᱫ ᱠᱟᱱᱟ ᱚᱞ ᱪᱤᱠᱤ ᱫᱚ ᱚᱪᱚᱜ ᱜᱤᱰᱤ ᱠᱟᱜ ᱢᱟ, ᱱᱚᱰᱮ ᱫᱚ ᱨᱚᱢᱚᱱ ᱞᱟᱹᱜᱩ ᱫᱚᱨᱠᱟᱨ ᱠᱟᱱᱟ, ᱦᱳᱭ ᱥᱮ? ᱦᱳᱭ, ᱦᱳᱭ᱾ ᱤᱱᱟᱹ ᱥᱟᱶᱛᱮ ᱨᱟᱡᱽᱢᱚᱦᱚᱞ ᱥᱚᱝᱥᱚᱫ ᱢᱤᱫᱴᱮᱱ ᱡᱮᱮᱢᱮᱢ ᱯᱟᱨᱴᱤ ᱨᱮᱱ ᱜᱮ ᱵᱤᱡᱚᱭ ᱠᱩᱢᱟᱨ ᱦᱟᱸᱥᱫᱟ, ᱦᱳᱭ, ᱦᱳᱭ᱾ ᱩᱱᱤ ᱦᱚᱸᱭ ᱢᱮᱱᱮᱫ ᱠᱟᱱᱟ ᱚᱞ ᱪᱤᱠᱤ ᱫᱚ ᱚᱪᱚᱜ ᱜᱤᱰᱤ ᱠᱟᱜ ᱢᱮ, ᱩᱲᱤᱥᱥᱟ ᱨᱮᱱ ᱦᱚᱲᱟᱜ ᱠᱟᱱᱟ, ᱱᱚᱰᱮ ᱫᱚ ᱚᱞ ᱪᱤᱠᱤ ᱵᱟᱝ ᱞᱟᱹᱜᱩ ᱫᱚᱨᱠᱟᱨ ᱠᱟᱱᱟ, ᱱᱚᱰᱮ ᱫᱚ ᱨᱳᱢᱟᱱ ᱤᱝᱞᱤᱥ ᱞᱟᱹᱜᱩ ᱫᱚᱨᱠᱟᱨ ᱠᱟᱱᱟ, ᱦᱳᱭ ᱥᱮ? ᱦᱳᱭ, ᱦᱳᱭ᱾ ᱟᱫᱚ ᱥᱩᱱᱫᱚᱨ ᱢᱳᱦᱚᱱ ᱦᱮᱢᱵᱨᱚᱢ ᱫᱚ ᱥᱟᱞᱠᱷᱟᱱ ᱢᱩᱨᱢᱩᱣᱟᱜ ᱯᱩᱛᱞᱟ ᱨᱟᱯᱟᱜ ᱫᱚᱨᱠᱟᱨ ᱥᱮ ᱱᱩᱠᱩ ᱡᱮᱮᱢᱮᱢ ᱯᱟᱨᱴᱤ ᱨᱮᱱ ᱮᱢᱮᱞᱮ ᱠᱚᱣᱟᱜ ᱯᱩᱛᱞᱟ ᱨᱟᱯᱟᱜ ᱫᱚᱨᱠᱟᱨ, ᱡᱟᱦᱟᱸᱭ ᱫᱚ ᱚᱞ ᱪᱤᱠᱤ ᱠᱚ ᱵᱤᱨᱳᱫᱟᱜ ᱠᱟᱱ, ᱚᱠᱚᱭ ᱟᱢᱟᱜ ᱟᱹᱵᱤᱱ ᱞᱟᱹᱭ ᱵᱤᱱ᱾ ᱦᱚᱸ, ᱚᱱᱟ ᱢᱟ ᱴᱷᱤᱠ ᱜᱮ, ᱚᱱᱟ ᱦᱚᱸ ᱟᱹᱠᱤᱱ ᱦᱚᱸᱠᱤᱱ ᱢᱮᱥᱮᱡᱽ ᱟᱠᱟᱫ ᱛᱟᱦᱮᱱ ᱜᱮ, ᱟᱯᱮ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱚᱸ ᱢᱮᱥᱮᱡᱽ ᱟᱫᱮ ᱛᱟᱦᱮᱱ ᱜᱮ, ᱢᱟᱱᱮ ᱤᱭᱩᱴᱩᱵᱽ ᱫᱣᱟᱨᱟ ᱛᱮᱜᱮ ᱢᱮᱛᱟᱭ ᱠᱟᱱᱟᱭ, ᱤᱭᱟᱹ ᱦᱚᱸ, ᱟᱵᱚ ᱱᱩᱭ ᱡᱟᱦᱟᱸ ᱢᱩᱠᱷᱭᱚᱢᱚᱱᱛᱨᱤ ᱟᱯᱮ ᱱᱚᱛᱮ ᱢᱮᱱᱟᱭᱟ ᱱᱟᱦᱟᱜ ᱡᱟᱦᱟᱸᱭ, ᱦᱮᱸ, ᱦᱮᱸ, ᱦᱮᱢᱚᱱᱛ ᱥᱚᱨᱮᱱ᱾ ᱦᱮᱢᱚᱱᱛ ᱥᱚᱨᱮᱱ, ᱩᱱᱤ ᱦᱚᱸ ᱢᱮᱥᱮᱡᱽ ᱟᱫᱮ ᱤᱭᱩᱴᱩᱵᱽ ᱛᱮᱜᱮ᱾ ᱦᱮᱢᱚᱱᱛ ᱥᱚᱨᱮᱱ ᱩᱱᱤ ᱚᱱᱠᱟ ᱚᱪᱚᱜ ᱮᱢᱟ, ᱤᱭᱟᱹ ᱮᱢᱟ ᱢᱮᱱᱛᱮ ᱦᱚᱸ, ᱟᱨ ᱡᱩᱫᱤ ᱵᱟᱹᱵᱤᱱ ᱤᱭᱟᱹᱭᱟ, ᱮᱱᱠᱷᱟᱱ ᱫᱚ ᱚᱱᱟ ᱦᱚᱸ ᱢᱤᱫᱴᱤᱡ ᱵᱷᱤᱰᱤᱭᱳ ᱵᱮᱱᱟᱣ ᱟᱠᱟᱫ, ᱢᱮᱥᱮᱡᱽ ᱟᱠᱟᱫᱮᱭᱟ, ᱵᱷᱤᱰᱤᱭᱳ ᱤᱭᱟᱹ ᱠᱟᱛᱮ, ᱵᱷᱤᱰᱤᱭᱳ ᱟᱠᱟᱨ ᱛᱮ ᱢᱮᱥᱮᱡᱽ ᱟᱠᱟᱫᱮᱭᱟ᱾ ᱵᱷᱟᱭᱨᱟᱞ ᱠᱟᱣᱫᱮᱭᱟᱭ᱾ ᱦᱳᱭ, ᱵᱷᱟᱭᱨᱟᱞ ᱟᱠᱟᱫᱮᱭᱟ᱾ ᱢᱮᱛᱟᱭ ᱠᱟᱱᱟ, ᱟᱢ ᱡᱩᱫᱤ ᱵᱟᱢ ᱤᱭᱟᱹᱭᱟ, ᱮᱱᱠᱷᱟᱱ ᱫᱚ ᱟᱞᱮ ᱩᱲᱤᱥᱥᱟ ᱞᱮᱵᱮᱫ ᱵᱟᱢ ᱞᱮᱵᱮᱫ ᱫᱟᱲᱮᱭᱟᱜᱼᱟ, ᱞᱮᱵᱮᱫ ᱟᱠᱟᱱ ᱠᱷᱟᱱ ᱥᱮ ᱟᱵᱚ ᱱᱚᱣᱟ ᱛᱚᱯᱟ ᱞᱮᱠᱟ ᱜᱮᱢ ᱵᱩᱡᱷᱟᱹᱣ ᱧᱩᱨᱩᱜᱼᱟ ᱢᱮᱱᱛᱮ ᱦᱚᱸ ᱢᱮᱥᱮᱡᱽ ᱟᱠᱟᱫᱮᱭᱟ᱾ ᱦᱮᱸ, ᱫᱷᱟᱥᱟᱜᱼᱟ ᱱᱚᱰᱮᱱᱟᱜ᱾ ᱟᱹᱰᱤ ᱠᱚᱲᱟ ᱡᱚᱵᱟᱵ ᱦᱚᱸ ᱮᱢ ᱟᱠᱟᱫᱮ ᱜᱮᱭᱟᱭ, ᱟᱵᱚ ᱦᱮᱢᱚᱱᱛᱚ ᱥᱚᱨᱮᱱ ᱮᱢᱟᱫ ᱫᱮ ᱜᱮᱭᱟᱭ᱾ ᱢᱮᱛᱟᱭ ᱠᱟᱱᱟ, ᱩᱱᱤ ᱢᱟ ᱥᱟᱱᱛᱟᱲ ᱟᱵᱚᱣᱟᱜ ᱫᱚ ᱟᱵᱚᱣᱟᱜ ᱡᱟᱱᱟᱢ ᱟᱲᱟᱝ ᱠᱟᱱᱟ, ᱡᱟᱢᱟ ᱚᱞ ᱠᱟᱱᱟ᱾ ᱟᱵᱚ ᱫᱚ ᱱᱩᱭ ᱡᱟᱱᱟᱢ ᱚᱞ ᱜᱮ ᱦᱤᱡᱩᱜ ᱠᱟᱱ ᱥᱚᱢᱚᱭ ᱨᱮ ᱦᱚᱭᱛᱳ ᱥᱮᱬᱟ ᱫᱟᱲᱮᱭᱟᱵᱚᱱᱟ, ᱱᱩᱭ ᱜᱮ ᱱᱤᱛᱚᱜ ᱮ ᱤᱭᱟᱹ ᱵᱚᱱᱟᱭ, ᱥᱮᱬᱟ ᱠᱟᱛᱮ ᱟᱵᱚ ᱡᱚᱛᱚ ᱟᱸᱡᱚᱢ, ᱟᱸᱡᱚᱢ, ᱦᱳᱭ, ᱴᱷᱤᱠ, ᱟᱹᱵᱤᱱᱟᱜ ᱠᱟᱛᱷᱟ ᱦᱚᱸ ᱴᱷᱤᱠ ᱜᱮᱭᱟ᱾ ᱟᱹᱞᱤᱧ ᱞᱤᱧ ᱠᱩᱞᱤᱭᱮᱫ ᱵᱤᱱᱟ ᱡᱮ ᱦᱮᱢᱚᱱᱛ ᱥᱚᱨᱮᱱ ᱢᱟᱛᱚ, ᱱᱩᱭ ᱢᱟᱛᱚ ᱵᱟᱭ ᱢᱮᱱ ᱟᱠᱟᱫ ᱡᱮ ᱨᱚᱢᱚᱱ ᱞᱟᱹᱜᱩ ᱫᱚᱨᱠᱟᱨ, ᱱᱚᱣᱟ ᱢᱟᱛᱚ ᱟᱡ ᱨᱮᱱ ᱮᱢᱮᱞᱮ ᱠᱚ ᱢᱮᱱ ᱠᱟᱫᱟ᱾ ᱛᱚ ᱦᱮᱢᱚᱱᱛ ᱥᱚᱨᱮᱱ ᱥᱚᱸᱜᱮ ᱵᱟᱝ ᱜᱟᱞᱢᱟᱨᱟᱣ ᱠᱟᱛᱮ ᱫᱚ ᱱᱚᱵᱤᱱ ᱥᱚᱨᱮᱱᱟᱜ ᱜᱮ ᱯᱩᱛᱞᱟᱭ ᱨᱟᱯᱟᱜ ᱞᱮᱠᱷᱟᱡ ᱫᱚ ᱥᱩᱱᱫᱚᱨ ᱢᱳᱦᱚᱱ ᱫᱚ ᱜᱟᱱ ᱠᱚᱜᱼᱟ ᱥᱮ ᱵᱟᱝ? ᱚᱱᱟ ᱫᱚ ᱱᱚᱛᱮ ᱟᱸᱡᱚᱢ ᱢᱮ, ᱩᱱᱠᱩ ᱮᱢᱮᱞᱮ ᱟᱜ ᱤᱭᱟᱹ ᱨᱮᱫᱚ ᱚᱠᱚᱭ ᱢᱮᱱᱟᱭ ᱦᱮᱰ ᱫᱚ? ᱦᱮᱢᱚᱱᱛᱚ ᱥᱚᱨᱮᱱ᱾ ᱦᱮᱢᱚᱱᱛᱚ ᱟᱡ ᱮ ᱢᱟᱱᱮ ᱟᱸᱡᱚᱢ ᱞᱮᱱᱟ ᱥᱮ ᱦᱟᱹᱱᱠᱩ ᱫᱚ ᱤᱧ ᱢᱮᱛᱟ ᱠᱚᱣᱟ, ᱚᱱᱟ ᱞᱟᱹᱜᱤᱫ ᱛᱮ ᱱᱩᱭ ᱢᱟᱱᱮ ᱥᱩᱱᱫᱚᱨ ᱢᱳᱦᱚᱱ ᱫᱚ ᱟᱡ ᱫᱚ ᱦᱮᱢᱚᱱᱛᱚ ᱥᱚᱨᱮᱱ ᱢᱮᱛᱟ ᱫᱮᱭᱟ, ᱟᱢ ᱩᱱᱤ ᱟᱢ ᱤᱭᱟᱹᱭᱮ ᱢᱮ᱾ ᱦᱳᱭ, ᱪᱮᱫ ᱞᱟᱹᱜᱤᱫ ᱢᱮᱱ ᱠᱮᱜᱼᱟᱭ, ᱪᱮᱫ ᱞᱟᱹᱜᱤᱫ ᱞᱟᱹᱠᱤᱱ ᱢᱮᱱ ᱠᱮᱜᱼᱟᱭ, ᱱᱩᱭ ᱥᱟᱱᱛᱟᱲ ᱠᱟᱱᱟᱭ ᱥᱮ ᱵᱟᱝ ᱠᱟᱱᱟᱭ? ᱟᱪᱪᱷᱟ, ᱡᱩᱫᱤ ᱥᱟᱱᱛᱟᱲ ᱵᱟᱝ ᱠᱟᱱᱟᱭ, ᱮᱱᱠᱷᱟᱱ ᱟᱪᱪᱷᱟ, ᱢᱟ ᱞᱟᱹᱭ ᱵᱤᱱ᱾ ᱟᱪᱪᱷᱟ, ᱞᱟᱹᱭ ᱵᱤᱱ ᱛᱚ, ᱠᱟᱹᱢᱤ ᱛᱤᱱᱟᱹᱜ ᱜᱟᱱ ᱞᱟᱦᱟᱭᱮᱱᱟ? ᱢᱟᱱᱮ ᱠᱤ ᱦᱮᱢᱚᱱᱛ ᱥᱚᱨᱮᱱ ᱟᱭ ᱴᱩᱭᱤᱴ ᱠᱟᱣᱫᱮᱭᱟᱭ, ᱵᱷᱤᱰᱤᱭᱳᱭ ᱵᱮᱱᱟᱣ ᱠᱟᱣᱫᱮᱭᱟ, ᱪᱤᱴᱷᱤ ᱮᱢ ᱠᱟᱣᱫᱮᱭᱟ, ᱮᱸᱰᱮᱠᱷᱟᱱ ᱥᱟᱱᱛᱷᱟᱞᱤ ᱱᱚᱣᱟ ᱡᱮ ᱵᱟᱝ ᱠᱚ ᱵᱤᱨᱳᱫᱟ, ᱱᱚᱝᱠᱟᱱᱟᱜ ᱵᱚᱞᱮ ᱱᱩᱠᱤᱱ ᱵᱟᱨᱭᱟ ᱮᱢᱮᱞᱮ ᱱᱩᱠᱤᱱ ᱮ ᱢᱮᱱ ᱦᱚᱴᱚᱣᱟᱜ ᱠᱟᱱᱟ ᱦᱮᱢᱚᱱᱛ ᱥᱚᱨᱮᱱ᱾ ᱟᱨ ᱚᱱᱟ ᱢᱟ ᱧᱮᱞ ᱞᱮᱱᱟ ᱵᱚ ᱥᱮ ᱵᱚ ᱵᱟᱲᱟᱭ ᱫᱟᱲᱮᱭᱟᱜᱼᱟ ᱡᱮ ᱛᱤᱱᱟᱹᱜ ᱞᱟᱦᱟ ᱟᱠᱟᱱᱟ ᱥᱮ ᱛᱤᱱᱟᱹᱜ ᱵᱟᱝᱟ ᱢᱮᱱᱛᱮ ᱢᱟ᱾ ᱵᱟᱝ ᱧᱮᱞ ᱛᱮᱫᱚ ᱚᱠᱟ ᱞᱮᱠᱟ ᱨᱮ ᱵᱟᱲᱟᱭ ᱫᱟᱲᱮᱭᱟᱜᱼᱟ? ᱛᱚᱞᱟᱥ ᱞᱮᱱᱟ ᱥᱮ ᱚᱱᱟ ᱦᱚᱸ᱾ ᱟᱸᱡᱚᱢ ᱵᱤᱱ, ᱟᱹᱞᱤᱧ ᱫᱚ ᱱᱚᱰᱮ ᱥᱟᱱᱛᱷᱟᱞ ᱯᱟᱨᱜᱟᱱᱟ ᱠᱷᱚᱱᱟᱜ ᱞᱤᱧ ᱢᱮᱱᱮᱫᱼᱟ᱾ ᱴᱷᱤᱠ ᱜᱮᱭᱟ? ᱟᱨ ᱱᱚᱰᱮ ᱱᱩᱠᱩ ᱛᱤᱱᱟᱹᱜ MLA ᱢᱮᱱᱟᱜ ᱠᱚᱣᱟ, ᱮᱠᱮᱱ JMM ᱨᱮᱱ ᱠᱟᱱᱟ ᱠᱚ᱾ ᱟᱨ ᱡᱮᱛᱮ JMM ᱨᱮᱱ MLA ᱜᱮ ᱥᱟᱱᱛᱷᱟᱞᱤ ᱚᱞᱪᱤᱠᱤ ᱠᱚ ᱵᱤᱨᱳᱫᱟᱜ ᱠᱟᱱᱟ, ᱡᱟᱦᱟᱸ ᱫᱚ ᱜᱩᱨᱩ ᱜᱚᱢᱠᱮᱭᱟᱜ ᱡᱟᱦᱟᱸ ᱫᱚᱭ ᱯᱨᱚᱪᱟᱨᱮᱫ ᱠᱟᱱ ᱱᱩᱭ ᱥᱩᱱᱫᱚᱨ ᱢᱳᱦᱚᱱ ᱦᱮᱢᱵᱨᱚᱢ, ᱴᱷᱤᱠ ᱜᱮᱭᱟ? ᱟᱫᱚ ᱛᱤᱦᱤᱧ ᱫᱚ ᱥᱮᱛᱟᱜ ᱵᱮᱲᱟ ᱟᱹᱭᱩᱵ ᱵᱮᱲᱟ ᱱᱩᱭ JMM party ᱨᱮᱱ MLA ᱭᱟᱜ ᱯᱩᱛᱞᱟ ᱨᱟᱯᱟᱜ ᱫᱚᱨᱠᱟᱨ ᱠᱟᱱᱟ ᱟᱥᱮᱠᱟ ᱯᱟᱦᱴᱟ ᱥᱮᱫ ᱠᱷᱚᱱ, ᱟᱹᱞᱤᱧᱟᱜ ᱢᱮᱱ᱾ ᱦᱳᱭ ᱥᱮ? ᱠᱟᱨᱚᱱ ᱫᱚ ᱦᱩᱭᱩᱜ ᱠᱟᱱᱟ, ᱡᱟᱦᱟᱸ ᱥᱚᱛᱨᱮᱛ ᱮ ᱪᱟᱞᱟᱣᱮᱫ ᱠᱟᱱᱟ, ᱡᱟᱦᱟᱸ ᱚᱞᱪᱤᱠᱤ ᱠᱚ ᱵᱤᱨᱳᱫᱟᱜ ᱠᱟᱱᱟ JMM party, ᱛᱚ JMM party ᱫᱚ ᱟᱵᱚ ᱥᱟᱶᱛᱟ ᱥᱚᱢᱟᱡᱽ ᱠᱷᱚᱱ ᱫᱚ ᱩᱲᱤᱥᱥᱟ ᱨᱮᱱ ᱦᱚᱲ, ᱡᱷᱟᱲᱠᱷᱚᱸᱰ ᱨᱮᱱ, ᱡᱟᱦᱟᱸ ᱨᱮᱱ ᱜᱮ, ᱡᱟᱦᱟᱸ ᱨᱮᱱ ᱜᱮ, ᱦᱮᱸ, ᱦᱮᱸ᱾ ᱥᱮᱛᱟᱜ ᱟᱹᱭᱩᱵ JMM ᱯᱟᱨᱴᱤᱭᱟᱜ MLA ᱡᱟᱦᱟᱸᱭ ᱢᱮᱱᱟᱜ ᱠᱚ, ᱱᱩᱠᱩ ᱫᱚ ᱯᱩᱛᱞᱟ ᱨᱟᱯᱟᱜ ᱫᱚᱨᱠᱟᱨ ᱠᱟᱱ ᱛᱟᱠᱚᱣᱟ, ᱦᱳᱭ᱾ ᱢᱮᱱᱠᱷᱟᱱ ᱟᱥᱮᱠᱟ ᱯᱟᱦᱴᱟ ᱥᱮᱫ ᱠᱷᱚᱱ ᱨᱟᱯᱟᱜ ᱵᱟᱝ ᱦᱩᱭᱩᱜ ᱠᱟᱱᱟ᱾ ᱯᱨᱚᱛᱷᱚᱢ ᱫᱩᱠ ᱫᱚ ᱱᱚᱣᱟ ᱢᱮᱱᱟᱜ ᱵᱚᱣᱟ᱾ ᱦᱳᱭ ᱥᱮ? ᱦᱮᱸ, ᱦᱮᱸ᱾ ᱫᱚᱥᱟᱨ ᱫᱩᱠ ᱫᱚ ᱱᱚᱣᱟ ᱦᱮᱱᱟᱜ ᱛᱟᱵᱚᱣᱟ ᱟᱵᱚ ᱫᱚ, ᱥᱩᱱᱫᱚᱨ ᱢᱳᱦᱚᱱ ᱛᱩᱭᱩ ᱢᱮᱱ ᱨᱮᱱᱟᱜ ᱢᱚᱛᱞᱚᱵ ᱫᱚ ᱱᱚᱣᱟ ᱠᱟᱱᱟ ᱡᱮ ᱥᱟᱞᱠᱷᱟᱱ ᱢᱩᱨᱢᱩ ᱫᱚ ᱛᱤᱦᱤᱧ ᱫᱚ ᱡᱟᱦᱟᱸ ᱟᱵᱚ ᱥᱟᱶᱛᱟ ᱥᱚᱢᱟᱡᱽ ᱨᱮᱱ ᱢᱟᱹᱡᱷᱤ ᱯᱟᱨᱟᱱᱤᱠ ᱠᱚ ᱢᱮᱱᱟᱜ ᱠᱚ, ᱦᱳᱭ ᱥᱮ? ᱱᱩᱠᱩ ᱢᱟᱹᱡᱷᱤ ᱯᱟᱨᱟᱱᱤᱠ ᱛᱤᱦᱤᱧ ᱚᱱᱟ ᱠᱚ ᱢᱮᱱ ᱠᱟᱜ ᱞᱮᱠᱟ ᱟᱵᱚᱣᱟᱜ ᱫᱷᱚᱨᱚᱢ ᱠᱳᱰ ᱵᱟᱝ ᱵᱚᱱ ᱧᱟᱢ ᱠᱟᱜᱼᱟ ᱱᱤᱛᱚᱝ᱾ ᱡᱟᱦᱟᱸ ᱫᱚ ᱥᱟᱨᱱᱟ ᱫᱷᱚᱨᱚᱢ ᱠᱳᱰ, ᱦᱳᱭ ᱥᱮ? ᱟᱨ ᱱᱚᱣᱟ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱛᱮ ᱵᱷᱟᱨᱚᱛ ᱥᱚᱨᱠᱟᱨ ᱪᱮᱫ ᱞᱮᱠᱟ ᱨᱮᱵᱚᱱ ᱵᱚᱲᱦᱮᱭᱮᱭᱟ, ᱡᱷᱟᱲᱠᱷᱚᱸᱰ ᱥᱚᱨᱠᱟᱨ ᱪᱮᱫ ᱞᱮᱠᱟ ᱨᱮᱵᱚᱱ ᱯᱟᱥ ᱦᱚᱪᱚᱭᱮᱭᱟ, ᱱᱚᱣᱟ ᱞᱟᱹᱜᱤᱫ ᱛᱮ ᱚᱠᱟ ᱴᱚᱞᱟ ᱨᱮᱱ ᱢᱟᱹᱡᱷᱤ ᱯᱟᱨᱟᱱᱤᱠ ᱦᱚᱸ ᱵᱟᱠᱚ ᱵᱤᱪᱟᱹᱨᱚᱜ ᱠᱟᱱᱟ, ᱦᱳᱭ ᱥᱮ? ᱟᱫᱚ ᱡᱩᱫᱤ ᱵᱟᱠᱚ ᱵᱤᱪᱟᱹᱨᱚᱜ ᱠᱟᱱ ᱠᱷᱟᱡ ᱫᱚ, ᱛᱚᱵᱮ ᱤᱥᱠᱟ ᱢᱚᱛᱞᱚᱵ ᱫᱚ ᱟᱵᱚᱨᱮᱱ ᱢᱟᱹᱡᱷᱤ ᱯᱟᱨᱟᱱᱤᱠ ᱫᱚ ᱠᱷᱟᱹᱞᱤ ᱜᱚᱡ ᱜᱩᱨ, ᱪᱷᱩᱛ ᱪᱷᱟᱹᱴᱭᱟᱹᱨ, ᱵᱷᱟᱸᱰᱟᱱ ᱵᱷᱚᱡᱽ ᱡᱚᱢ ᱨᱮᱜᱮ ᱢᱮᱱᱟᱜ ᱠᱚᱣᱟ? ᱥᱮ ᱵᱚᱞᱮ ᱥᱟᱶᱛᱟ ᱥᱚᱢᱟᱡᱽ ᱱᱚᱣᱟ ᱫᱷᱚᱨᱚᱢ ᱵᱟᱧᱪᱟᱣ ᱞᱟᱹᱜᱤᱫ ᱦᱚᱸ ᱠᱟᱹᱢᱤ ᱫᱚᱨᱠᱟᱨ ᱠᱟᱱ ᱛᱟᱠᱚᱣᱟ? ᱦᱚᱸ, ᱚᱱᱟ ᱢᱟ ᱴᱷᱤᱠ ᱜᱮᱵᱤᱱ ᱢᱮᱱᱮᱫᱼᱟ ᱡᱮ, ᱵᱩᱡᱷᱟᱹᱣ ᱥᱮ᱾ ᱟᱨ ᱢᱤᱫᱴᱤᱡ ᱮᱠᱪᱩᱭᱮᱞᱤ ᱱᱚᱣᱟ ᱢᱤᱫᱴᱤᱡ ᱵᱤᱱ ᱵᱟᱰᱟᱭᱟ ᱪᱮ ᱵᱟᱝᱟ, ᱱᱤᱛᱚᱜ ᱥᱳᱥᱟᱞ ᱢᱤᱰᱤᱭᱟ ᱨᱮ ᱡᱟᱦᱟᱸ ᱪᱟᱹᱞᱩ ᱟᱠᱟᱱᱟ, ᱠᱤᱱᱛᱩ ᱯᱨᱮᱠᱴᱤᱠᱟᱞ ᱛᱮᱢᱟ ᱵᱟᱭ ᱪᱟᱹᱞᱩ ᱟᱠᱟᱱᱟ᱾ ᱯᱨᱮᱠᱴᱤᱠᱟᱞ ᱢᱮᱱᱠᱷᱟᱱ ᱟᱵᱚ ᱞᱳᱠᱟᱞ ᱤᱭᱟᱹᱛᱮ ᱡᱟᱦᱟᱸ ᱟᱹᱛᱩ ᱟᱹᱛᱩ ᱢᱟ ᱟᱵᱚ ᱱᱤᱛᱚᱜ ᱵᱟᱰᱟᱭ ᱜᱮᱭᱟᱵᱤᱱ ᱢᱟᱹᱡᱷᱤ ᱯᱟᱨᱜᱟᱱᱟ ᱠᱚᱫᱚ ᱱᱤᱛᱚᱜ ᱫᱚ, ᱦᱳᱭ, ᱢᱟᱹᱡᱷᱤ ᱠᱚᱢᱟ ᱩᱱᱟᱹᱜ ᱥᱤᱠᱠᱷᱤᱛ ᱵᱟᱹᱱᱩᱜ ᱟᱱᱟ, ᱛᱟᱨᱟ ᱛᱟᱨᱟ ᱠᱚ ᱢᱮᱱᱟᱜ ᱠᱚᱣᱟ, ᱛᱟᱨᱟ ᱛᱟᱨᱟ ᱵᱟᱝᱟ᱾ ᱮᱸᱰᱮ ᱠᱷᱚᱱ ᱱᱚᱣᱟ ᱢᱤᱫᱴᱤᱡ ᱵᱤᱨᱳᱫᱷ ᱢᱟ ᱦᱩᱭᱩᱜ ᱠᱟᱱᱟ, ᱟᱵᱚ ᱡᱟᱦᱟᱸ ᱵᱚ ᱫᱟᱹᱵᱤᱭᱟ ᱟᱵᱚ ᱡᱚᱛᱚ ᱥᱳᱥᱟᱞ ᱢᱤᱰᱤᱭᱟ ᱛᱮ᱾ ᱦᱳᱭ ᱥᱮ ᱵᱟᱝ? ᱮᱸᱰᱮ ᱠᱷᱚᱱ ᱟᱵᱚ, ᱮᱸᱰᱮ ᱠᱷᱚᱱ ᱱᱩᱠᱩ ᱵᱟᱝ ᱵᱟᱰᱟᱭ ᱠᱚᱫᱚ ᱪᱮᱫ ᱞᱮᱠᱟᱨᱮ ᱵᱟᱰᱟᱭᱟᱭ ᱵᱟᱝ ᱱᱚᱣᱟ ᱫᱚ ᱪᱮᱫ ᱠᱟᱱᱟ ᱢᱮᱱᱛᱮ? ᱢᱟᱱᱮ ᱪᱮᱫ ᱠᱟᱱᱟ, ᱚᱠᱟ ᱞᱮᱠᱟ, ᱤᱧ ᱦᱚᱸ ᱢᱟᱲᱟᱝ ᱫᱚ ᱵᱟᱹᱧ ᱵᱟᱲᱟᱭ ᱛᱟᱦᱮᱱ ᱜᱮ᱾ ᱛᱟᱨᱯᱚᱨᱮ ᱚᱱᱠᱟ ᱧᱮᱞ ᱠᱮᱜ ᱟᱹᱧ, ᱤᱭᱟᱹ ᱠᱮᱜ ᱟᱹᱧ, ᱛᱟᱨᱯᱚᱨᱮ ᱤᱧ ᱦᱚᱸ ᱢᱮᱱᱟ, ᱢᱟᱱᱮ ᱟᱵᱚ ᱡᱚᱱᱚᱜᱚᱬᱚᱱᱟ ᱫᱚ ᱛᱤᱱᱟᱹᱜ ᱵᱚᱪᱷᱚᱨ ᱯᱚᱨᱮ ᱵᱚ ᱤᱭᱟᱹ ᱧᱟᱢᱟ, ᱚᱠᱟ ᱞᱮᱠᱟ, ᱪᱮᱫ ᱞᱮᱠᱟ᱾ ᱛᱟᱨᱯᱚᱨᱮ ᱤᱧ ᱦᱚᱸᱧ ᱵᱩᱡᱷᱟᱹᱣ ᱠᱮᱜᱼᱟ, ᱵᱟᱵᱟᱨᱮ, ᱱᱚᱝᱠᱟᱱᱟᱜ ᱠᱚ ᱡᱤᱱᱤᱥ ᱠᱟᱱᱟ ᱢᱮᱱᱛᱮ᱾ ᱚᱱᱠᱟ ᱠᱮᱜ ᱟᱹᱧ, ᱦᱳᱭ, ᱚᱱᱠᱟ ᱟᱪᱪᱷᱟ, ᱱᱚᱝᱠᱟ, ᱦᱳᱭ ᱜᱚ, ᱱᱚᱝᱠᱟ ᱮᱱᱟ ᱠᱟᱛᱷᱟ ᱫᱚ᱾ ᱛᱟᱨᱯᱚᱨᱮ ᱱᱚᱝᱠᱟ ᱜᱮ ᱢᱮᱱᱟᱹᱧ, ᱤᱧ ᱦᱚᱸ ᱛᱟᱨᱯᱚᱨᱮ ᱱᱟᱜ ᱮᱴᱟᱜ ᱫᱤᱥᱚᱢ ᱨᱮ ᱢᱤᱱᱟᱹᱧᱟ, ᱛᱟᱨᱯᱚᱨᱮ ᱤᱧ ᱟᱹᱛᱩ ᱫᱤᱥᱚᱢ ᱡᱮᱛᱮ ᱞᱤᱧ ᱯᱷᱳᱱ ᱠᱮᱜᱼᱟ, ᱟᱹᱰᱤ ᱦᱚᱲ ᱴᱷᱮᱱ, ᱡᱚᱛᱚ ᱯᱮᱲᱟ ᱚᱱᱠᱟ ᱚᱞ ᱥᱮᱪᱮᱫ ᱵᱟᱲᱟ ᱠᱚ ᱴᱷᱮᱱ, ᱚᱠᱚᱭ ᱦᱚᱸ ᱵᱟᱠᱚ ᱵᱟᱲᱟᱭᱟ ᱱᱚᱣᱟ ᱵᱤᱥᱚᱭ ᱛᱮ, ᱵᱩᱡᱷᱟᱹᱣ ᱥᱮ᱾ ᱤᱧ ᱫᱚ ᱪᱮᱫ ᱪᱚᱝ, ᱟᱞᱮ ᱦᱚᱸ ᱵᱟᱞᱮ ᱵᱟᱲᱟᱭᱟ, ᱚᱱᱠᱟᱭᱟᱠᱚ᱾ ᱮᱱᱠᱷᱟᱱ ᱤᱧ ᱢᱮᱱᱮᱫ, ᱱᱚᱝᱠᱟ ᱟᱵᱚ ᱞᱳᱠᱟᱞ ᱛᱮᱢᱟ ᱚᱠᱚᱭ ᱪᱮᱫ ᱦᱚᱸ ᱵᱟᱠᱚ ᱵᱟᱲᱟᱭᱟ, ᱮᱱᱠᱷᱟᱱ ᱫᱚ ᱱᱚᱣᱟ ᱫᱚ ᱥᱳᱥᱟᱞ ᱢᱤᱰᱤᱭᱟ ᱛᱮᱜᱮ ᱡᱟᱦᱟᱸ ᱪᱟᱹᱞᱩᱜ ᱠᱟᱱᱟᱧ ᱢᱮᱱᱮᱫ, ᱮᱱᱠᱷᱟᱱ ᱡᱟᱦᱟᱸ ᱛᱤᱱᱟᱹᱜ ᱟᱵᱚ ᱤᱱᱴᱟᱨᱱᱮᱴ, ᱯᱷᱟᱭᱵᱟᱨ ᱡᱟᱦᱟᱱᱟᱜ ᱠᱚ ᱪᱟᱹᱞᱩᱭᱟ, ᱩᱱᱠᱩ ᱥᱩᱢᱩᱝ ᱠᱚ ᱵᱟᱲᱟᱭ ᱫᱟᱲᱮᱭᱟᱜ ᱠᱟᱱᱟ, ᱚᱱᱠᱟᱭᱟ᱾ ᱛᱚ ᱮᱱᱠᱷᱟᱱ ᱱᱤᱡᱮ ᱱᱤᱡᱮ ᱛᱮ ᱟᱹᱰᱤ ᱯᱨᱚᱥᱱᱚᱜ ᱠᱟᱱᱟ, ᱮᱱᱠᱷᱟᱱ ᱢᱟ ᱚᱱᱟ ᱢᱟ ᱴᱷᱤᱠ ᱜᱮᱭᱟ᱾ ᱚᱱᱠᱟ ᱮᱱᱠᱷᱟᱱ ᱟᱵᱚ ᱢᱟᱹᱡᱷᱤ ᱢᱚᱬᱮ ᱦᱚᱸ ᱵᱟᱠᱚ ᱵᱟᱲᱟᱭ ᱡᱚᱝᱟᱜ ᱠᱟᱱᱟ, ᱠᱤᱱᱛᱩ ᱩᱱᱠᱩ ᱦᱚᱸᱠᱚ ᱪᱷᱩᱴᱟᱹᱜ ᱜᱮᱭᱟ ᱠᱚ, ᱛᱟᱵᱚ ᱞᱟᱹᱭ ᱟᱠᱚᱣᱟ ᱵᱚ, ᱪᱮᱠᱟ ᱵᱟᱭ ᱪᱷᱩᱴᱟᱹᱜᱼᱟ? ᱟᱪᱪᱷᱟ, ᱴᱷᱤᱠ ᱜᱮᱭᱟ᱾ ᱟᱸᱡᱚᱢ ᱵᱤᱱ, ᱟᱹᱞᱤᱧᱟᱜ ᱢᱮᱱ ᱨᱮᱱᱟᱜ ᱢᱚᱛᱞᱚᱵ ᱫᱚ ᱱᱚᱣᱟ ᱠᱟᱱᱟ, ᱡᱮᱭᱥᱮ ᱡᱟᱦᱟᱸᱭᱴᱟᱜ ᱜᱮ ᱢᱤᱫᱴᱮᱱ ᱦᱟᱹᱥᱩᱭᱮᱫᱮ ᱠᱟᱱᱟ, ᱢᱟᱱᱮ ᱢᱤᱫᱴᱮᱱ ᱨᱩᱜᱤ ᱢᱮᱱᱟᱭᱟ, ᱨᱩᱣᱟᱹ ᱧᱟᱢ ᱠᱟᱫᱮᱭᱟ ᱡᱟᱦᱟᱸᱭ ᱦᱚᱲ ᱜᱮ, ᱦᱳᱭ ᱥᱮ? ᱟᱨ ᱱᱤᱛᱚᱝ ᱜᱩᱡᱩᱜ ᱚᱵᱚᱥᱛᱷᱟ ᱨᱮ ᱢᱮᱱᱟᱭᱟ, ᱦᱮᱸ᱾ ᱟᱫᱚ ᱛᱤᱨᱮ ᱨᱩᱣᱟᱹ ᱧᱟᱢ ᱠᱟᱫᱮᱭᱟ ᱦᱟᱥᱯᱟᱛᱟᱞ ᱫᱚ ᱩᱱ ᱨᱮᱜᱮ ᱤᱫᱤ ᱫᱚᱨᱠᱟᱨ ᱥᱮ ᱩᱱᱤ ᱫᱚ ᱜᱚᱡ ᱠᱟᱛᱮ ᱤᱫᱤ ᱫᱚᱨᱠᱟᱨ ᱠᱟᱱᱟ? ᱚᱱᱟ ᱢᱟ ᱴᱷᱤᱠ ᱠᱟᱛᱷᱟ ᱜᱮ ᱢᱮᱱᱮᱜᱼᱟ, ᱚᱱᱟ ᱫᱚ ᱢᱟᱲᱟᱝ ᱠᱷᱚᱱᱟᱜ ᱫᱚᱨᱠᱟᱨ ᱥᱮ, ᱚᱱᱟ ᱫᱚ ᱢᱟᱲᱟᱝ ᱠᱷᱚᱱᱟᱜ ᱟᱵᱚ ᱫᱚ ᱱᱚᱣᱟ ᱦᱳᱭ ᱫᱚ ᱜᱚ, ᱟᱫᱚ ᱠᱟᱛᱷᱟ ᱫᱚ ᱦᱩᱭᱩᱜ ᱠᱟᱱᱟ, ᱥᱮᱸᱜᱮᱞ ᱚᱵᱷᱤᱭᱟᱱ ᱫᱚ ᱡᱟᱦᱟᱸ ᱜᱮ ᱟᱹᱫᱤᱵᱟᱹᱥᱤᱭᱟᱜ ᱥᱟᱨᱱᱟ ᱫᱷᱚᱨᱚᱢ ᱵᱟᱧᱪᱟᱣ ᱮ ᱠᱟᱹᱢᱤ ᱠᱟᱱᱟ, ᱥᱟᱱᱛᱷᱟᱞᱤ ᱨᱟᱡᱽ ᱵᱷᱟᱥᱟ ᱵᱮᱱᱟᱣ, ᱵᱚᱞᱮ ᱱᱚᱣᱟ ᱥᱟᱱᱛᱷᱟᱞᱤ ᱚᱞᱪᱤᱠᱤ ᱨᱟᱡᱽ ᱵᱷᱟᱥᱟ ᱵᱮᱱᱟᱜ ᱢᱟ, ᱱᱚᱣᱟ ᱢᱟᱛᱚ ᱦᱟᱱᱮ 2003 ᱠᱷᱚᱱᱟᱜ ᱜᱮ ᱞᱟᱹᱲᱦᱟᱹᱭ ᱮᱦᱚᱵ ᱟᱠᱟᱱᱟ ᱜᱚ᱾ ᱦᱮᱸ, ᱩᱱ ᱡᱚᱠᱷᱚᱱ ᱠᱷᱚᱱ ᱞᱟᱹᱲᱦᱟᱹᱭ ᱮᱦᱚᱵ ᱟᱠᱟᱱᱟ, ᱦᱮᱞᱮ ᱜᱮᱛᱚ ᱟᱵᱚ ᱱᱚᱣᱟ ᱱᱮ ᱡᱟᱦᱟᱸ ᱱᱤᱭᱟᱹ ᱫᱷᱟᱣ ᱫᱟᱹᱵᱤ ᱢᱟ ᱱᱮ 2 ᱢᱟᱥ ᱥᱮ 3 ᱢᱟᱥ ᱵᱷᱤᱛᱟᱹᱨ ᱨᱮ ᱪᱟᱹᱞᱩ ᱟᱠᱟᱱᱟ, ᱵᱩᱡᱷᱟᱹᱣ ᱥᱮ᱾ ᱮᱸᱰᱮ ᱠᱷᱚᱱ ᱟᱯᱮ ᱫᱚ ᱦᱚᱭᱛᱳ ᱚᱠᱚᱭ ᱢᱮᱱᱫᱟ? ᱦᱮᱸ? ᱟᱹᱵᱤᱱ ᱵᱟᱹᱵᱤᱱ ᱵᱟᱲᱟᱭᱟ? ᱥᱳᱥᱟᱞ ᱢᱤᱰᱤᱭᱟ ᱨᱮ ᱢᱟᱱᱮ 2-3 ᱢᱟᱥ ᱟᱸᱡᱚᱢ ᱵᱤᱱ, ᱟᱹᱵᱤᱱ ᱫᱚ ᱵᱟᱹᱵᱤᱱ ᱵᱟᱲᱟᱭᱟ ᱱᱚᱣᱟ ᱨᱮᱱᱟᱜ ᱤᱛᱤᱦᱟᱥ ᱫᱚ᱾ ᱟᱹᱞᱤᱧ ᱞᱤᱧ ᱞᱟᱹᱭ ᱵᱤᱱ ᱠᱟᱱᱟ, 2003 ᱠᱮ ᱵᱟᱫ ᱱᱚᱰᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱧᱟᱢᱚᱜ ᱢᱟ, ᱱᱚᱣᱟ ᱫᱷᱚᱨᱚᱢ ᱵᱟᱠᱷᱨᱟ ᱛᱮ ᱩᱱᱟᱹᱜ ᱫᱤᱱ ᱠᱷᱚᱱ ᱟᱱᱫᱳᱞᱚᱱ ᱪᱟᱞᱟᱜ ᱠᱟᱱᱟ, ᱵᱟᱹᱵᱤᱱ ᱵᱟᱲᱟᱭᱟ ᱟᱵᱮᱱ? 2003 ᱵᱟᱫ ᱫᱚ ᱱᱚᱰᱮ ᱥᱟᱱᱛᱷᱟᱞᱤ ᱨᱟᱡᱽ ᱵᱷᱟᱥᱟ ᱦᱩᱭᱩᱜ ᱢᱟ, ᱩᱲᱤᱥᱥᱟ ᱨᱮ ᱫᱤᱛᱤᱭᱚ ᱨᱟᱡᱽ ᱵᱷᱟᱥᱟ, ᱵᱟᱝᱜᱟᱞ ᱨᱮ ᱫᱤᱛᱤᱭᱚ ᱨᱟᱡᱽ ᱵᱷᱟᱥᱟ, ᱡᱷᱟᱲᱠᱷᱚᱸᱰ ᱫᱚ ᱯᱨᱚᱛᱷᱚᱢ ᱨᱟᱡᱽ ᱵᱷᱟᱥᱟ ᱦᱩᱭᱩᱜ ᱢᱟ᱾ ᱱᱚᱣᱟ ᱞᱟᱹᱜᱤᱫ ᱛᱮ 2003 ᱠᱷᱚᱱᱟᱜ ᱞᱟᱹᱲᱦᱟᱹᱭ ᱪᱟᱞᱟᱜ ᱠᱟᱱᱟ ᱢᱤᱫ ᱨᱚᱠᱚᱢ᱾ ᱟᱨ ᱛᱤᱦᱤᱧ ᱫᱷᱟᱹᱵᱤᱡ ᱛᱮ ᱟᱵᱚᱨᱮᱱ ᱢᱟᱹᱡᱷᱤ ᱯᱟᱨᱟᱱᱤᱠ ᱪᱮᱸᱜᱷᱟ ᱟᱨ ᱪᱮᱛᱱᱟ ᱨᱮ ᱵᱟᱹᱱᱩᱜ ᱠᱚᱣᱟ᱾ ᱛᱚ ᱮᱱᱮᱠᱷᱟᱱ ᱫᱚ ᱪᱮᱫ, ᱡᱟᱦᱟᱸ ᱦᱤᱞᱳᱜ ᱟᱵᱚᱣᱟᱜ ᱥᱟᱱᱛᱟᱞᱤ ᱵᱷᱟᱥᱟ ᱜᱚᱡ ᱪᱟᱵᱟᱜᱼᱟ, ᱡᱟᱦᱟᱸ ᱦᱤᱞᱳᱜ ᱟᱵᱚᱣᱟᱜ ᱫᱷᱚᱨᱚᱢ ᱢᱟᱞᱚᱴ ᱪᱟᱵᱟᱜᱼᱟ, ᱮᱱ ᱦᱤᱞᱳᱜ ᱠᱚ ᱵᱤᱪᱟᱹᱨᱚᱜ ᱛᱟᱵᱚᱣᱟ᱾ ᱟᱨᱮ, ᱚᱱᱟ ᱜᱮᱛᱚ, ᱱᱚᱣᱟ ᱢᱟ ᱱᱤᱛᱚᱜ ᱟᱸᱡᱚᱢ ᱵᱤᱱ, ᱥᱳᱥᱟᱞ ᱢᱤᱰᱤᱭᱟ ᱨᱮ ᱪᱟᱹᱞᱩ ᱠᱟᱱᱟ, ᱮᱱᱠᱷᱟᱱ ᱫᱚ ᱟᱵᱚ ᱟᱹᱛᱩ ᱫᱤᱥᱚᱢ ᱫᱚ ᱪᱮᱫ ᱞᱮᱠᱟ ᱨᱮ ᱵᱟᱰᱟᱭ ᱦᱚᱪᱚ? ᱟᱵᱚ ᱵᱚ ᱪᱟᱞᱟᱣ ᱞᱮᱱᱟ ᱥᱮ ᱵᱚ ᱵᱟᱰᱟᱭ ᱫᱟᱲᱮ ᱦᱚᱪᱚ ᱟᱠᱚᱣᱟ? ᱦᱮᱸ? ᱦᱳᱭ ᱜᱚ, ᱟᱫᱚ ᱚᱱᱟ ᱜᱮᱛᱚ ᱵᱚᱱ ᱢᱮᱱᱮᱫ ᱠᱟᱱᱟ᱾ ᱜᱮᱛᱚ, ᱟᱫᱚ ᱱᱤᱛᱚᱜ ᱟᱯᱮ ᱱᱟ, ᱟᱞᱟᱝ ᱱᱤᱛᱚᱜ ᱞᱟᱝ ᱜᱟᱯᱟᱞ ᱢᱟᱨᱟᱣ ᱠᱟᱱᱟ ᱞᱟᱝ ᱚᱱᱟᱢᱤᱠᱟᱹ᱾ ᱮᱱᱠᱷᱟᱱ ᱟᱞᱟᱝᱟᱜ ᱠᱟᱛᱷᱟ ᱫᱚ ᱢᱟᱱᱮ ᱴᱚᱞᱟ ᱨᱮᱱ ᱫᱚᱠᱚ ᱵᱟᱰᱟᱭ ᱛᱮ ᱱᱟᱦᱟᱜ? ᱵᱟᱝᱟ ᱛᱚ᱾ ᱟᱞᱟᱝ ᱪᱟᱞᱟᱣ ᱞᱮᱱ, ᱟᱞᱟᱝ ᱞᱟᱝ ᱪᱟᱞᱟᱣ ᱠᱟᱛᱮ ᱨᱚᱯᱚᱲ ᱞᱮᱠᱚ ᱮᱱᱟᱝ ᱥᱮ ᱟᱠᱚ ᱠᱚ ᱵᱟᱲᱟᱭ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ, ᱵᱟᱝᱟ ᱫᱟ ᱟᱵᱚ ᱡᱩᱢᱤᱱ ᱫᱚ ᱱᱚᱣᱟ ᱟᱵᱚᱣᱟᱜ ᱠᱟᱱᱟ ᱢᱮᱱᱛᱮ᱾ ᱟᱪᱪᱷᱟ, ᱟᱹᱵᱤᱱ ᱜᱮ ᱞᱟᱹᱭ ᱞᱮᱵᱤᱱ, ᱟᱹᱵᱤᱱ ᱞᱟᱹᱭ ᱞᱮᱵᱤᱱ, ᱟᱯᱮ ᱳᱰᱤᱥᱟ ᱨᱮ ᱥᱮᱸᱜᱮᱞ ᱚᱵᱷᱤᱭᱟᱱ ᱛᱤᱥ ᱠᱷᱚᱱᱟᱜ ᱪᱟᱹᱞᱩ ᱟᱠᱟᱱᱟ? ᱟᱹᱞᱤᱧ ᱫᱚ ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ? ᱮᱸᱰᱮᱠᱷᱟᱱ ᱫᱚ ᱟᱹᱵᱤᱱ ᱫᱚ ᱥᱟᱱᱟᱢ ᱞᱟᱹᱜᱤᱫ ᱵᱤᱱ ᱱᱟᱣᱟ ᱜᱮᱭᱟ ᱵᱤᱱ ᱯᱟᱞᱮᱱ? ᱦᱳᱭ, ᱱᱟᱣᱟ ᱜᱮᱭᱟᱞᱤᱧ᱾ ᱦᱳᱭ, ᱱᱟᱣᱟ ᱜᱮᱭᱟᱵᱤᱱ᱾ ᱟᱹᱞᱤᱧ ᱞᱤᱧ ᱞᱟᱹᱭ ᱟᱹᱵᱤᱱ ᱠᱟᱱᱟ, ᱟᱯᱮᱭᱟᱜ ᱚᱱᱟ ᱳᱰᱤᱥᱟ ᱨᱮ 2003 ᱠᱷᱚᱱ ᱢᱟᱲᱟᱝ ᱠᱷᱚᱱᱟᱜ ᱟᱨᱦᱚᱸ ᱱᱚᱣᱟ ᱫᱷᱚᱨᱚᱢ ᱨᱮᱱᱟᱝ ᱠᱟᱛᱷᱟ ᱦᱚᱸ ᱚᱸᱰᱮ ᱞᱟᱹᱲᱦᱟᱹᱭ ᱪᱟᱞᱟᱜ ᱠᱟᱱᱟ, ᱟᱹᱛᱩ ᱟᱹᱛᱩ ᱥᱮᱸᱜᱮᱞ ᱚᱵᱷᱤᱭᱟᱱ ᱦᱚᱸ ᱪᱟᱞᱟᱜ ᱠᱟᱱᱟ᱾ ᱟᱨ ᱡᱟᱦᱟᱸ ᱱᱚᱣᱟ ᱥᱟᱱᱛᱟᱞᱤ ᱵᱷᱟᱥᱟ ᱞᱟᱹᱜᱤᱫ ᱱᱚᱣᱟ ᱦᱚᱸ ᱳᱰᱤᱥᱟ ᱠᱷᱚᱱ ᱡᱟᱦᱟᱸ ᱟᱱᱫᱳᱞᱚᱱ ᱪᱟᱞᱟᱜ ᱠᱟᱱ, 2003 ᱠᱷᱚᱱ ᱢᱟᱲᱟᱝ ᱠᱷᱚᱱᱟᱜ ᱟᱨᱦᱚᱸ ᱪᱟᱞᱟᱜ ᱠᱟᱱᱟ ᱱᱚᱰᱮ, ᱦᱳᱭ ᱥᱮ? ᱦᱳᱭ, ᱦᱳᱭ᱾ ᱟᱫᱚ ᱱᱩᱭ ᱥᱩᱱᱫᱚᱨ ᱢᱳᱦᱚᱱᱟᱜ ᱵᱟᱠᱷᱨᱟ ᱛᱮ ᱡᱟᱦᱟᱸᱴᱟᱜ ᱚᱱᱮ ᱛᱩᱭᱩ ᱞᱤᱧ ᱢᱮᱱ ᱠᱟᱣᱫᱮ, ᱦᱮᱸ᱾ ᱱᱚᱣᱟ ᱵᱟᱠᱷᱨᱟ ᱛᱮ ᱠᱟᱹᱴᱤᱡ ᱪᱟᱞᱟᱝ ᱯᱚᱭᱮᱱᱴ ᱞᱤᱧ ᱞᱟᱹᱭ ᱟᱹᱵᱤᱱ ᱠᱟᱱᱟ ᱦᱟᱸᱜ, ᱮᱸᱰᱮᱠᱷᱟᱱ ᱵᱤᱱ ᱵᱩᱡᱷᱟᱹᱣ ᱫᱟᱲᱮᱭᱟᱜᱼᱟ ᱦᱟᱸᱜ, ᱦᱳᱭ ᱥᱮ? ᱦᱮᱸ, ᱞᱟᱹᱭ ᱵᱤᱱ᱾ ᱦᱮᱸ, ᱞᱟᱹᱭ ᱵᱤᱱ᱾ ᱦᱳᱭ᱾ ᱠᱟᱛᱷᱟ ᱫᱚ ᱦᱩᱭᱩᱜ ᱠᱟᱱᱟ, ᱟᱹᱞᱤᱧ ᱡᱟᱦᱟᱸ ᱦᱤᱞᱳᱜ ᱛᱩᱭᱩ ᱞᱤᱧ ᱢᱮᱛᱟ ᱫᱮ, ᱚᱱᱟ ᱠᱷᱚᱱ 2 ᱫᱤᱱ ᱢᱟᱲᱟᱝ ᱟᱹᱞᱤᱧ ᱥᱩᱱᱫᱚᱨ ᱢᱳᱦᱚᱱ ᱴᱷᱮᱱ ᱞᱤᱧ ᱯᱷᱳᱱ ᱞᱮᱫᱼᱟ ᱞᱤᱧ᱾ ᱦᱮᱸ, ᱦᱮᱸ, ᱴᱷᱤᱠ ᱜᱮᱭᱟ᱾ ᱦᱳᱭ᱾ ᱟᱨ ᱥᱩᱱᱫᱚᱨ ᱢᱳᱦᱚᱱ ᱜᱚᱢᱠᱮ ᱞᱤᱧ ᱢᱮᱛᱟᱭ ᱠᱟᱱᱟ ᱡᱮ, ᱜᱚᱢᱠᱮ, ᱡᱮ ᱛᱤᱦᱤᱧ ᱫᱚ ᱟᱵᱚ ᱱᱮᱭᱟᱭ ᱠᱟᱛᱮ, ᱠᱷᱟᱹᱯᱟᱹᱨᱤᱭᱟᱹ ᱠᱟᱛᱮ ᱫᱚ ᱥᱟᱨᱱᱟ ᱫᱷᱚᱨᱚᱢ ᱠᱚᱞᱚᱢ ᱠᱳᱰ ᱫᱚ ᱥᱮ ᱥᱟᱱᱛᱟᱞᱤ ᱵᱷᱟᱥᱟ ᱫᱚ ᱱᱚᱰᱮ ᱫᱚ ᱵᱟᱝᱵᱚᱱ ᱧᱟᱢ ᱫᱟᱲᱮᱭᱟᱜᱼᱟ, ᱦᱳᱭ ᱥᱮ? ᱟᱫᱚ ᱚᱱᱟ ᱞᱟᱹᱭᱛᱮ ᱟᱥᱮᱠᱟ ᱥᱚᱝᱜᱚᱴᱷᱚᱱ, ᱢᱟᱹᱡᱷᱤ ᱯᱟᱨᱜᱟᱱᱟ ᱢᱚᱦᱚᱞ, ᱡᱟᱦᱟᱸ ᱜᱮ, ᱡᱟᱦᱟᱸ ᱛᱤᱱᱟᱹᱜ ᱟᱹᱫᱤᱵᱟᱹᱥᱤ ᱥᱮᱸᱜᱮᱞ ᱮᱵᱷᱮᱱ, ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱵᱚ, ᱟᱵᱚ ᱛᱤᱦᱤᱧ ᱵᱚᱱ ᱢᱤᱫᱚᱜ ᱟᱵᱚᱱ, ᱦᱮᱸ? ᱟᱨ ᱢᱤᱫ ᱠᱟᱛᱮ ᱢᱟᱱ ᱞᱤᱭᱟ ᱠᱤ ᱛᱤᱦᱤᱧ ᱡᱩᱫᱤ ᱥᱟᱞᱠᱷᱟᱱ ᱢᱩᱨᱢᱩᱭ ᱞᱟᱦᱟᱣ ᱠᱟᱱᱟ, ᱛᱚ ᱱᱩᱭ ᱦᱚᱸᱵᱚᱱ ᱜᱚᱲᱚᱣᱟᱭᱟ, ᱭᱟ ᱟᱥᱮᱠᱟ ᱯᱟᱦᱴᱟ ᱠᱷᱚᱱ ᱡᱟᱦᱟᱸᱭᱴᱟᱜ ᱠᱚ ᱞᱟᱦᱟᱜ ᱠᱷᱟᱱ ᱩᱱᱠᱩ ᱦᱚᱸᱵᱚᱱ ᱜᱚᱲᱚ ᱟᱠᱚᱣᱟ᱾ ᱟᱨ ᱵᱟᱝ ᱠᱷᱟᱹᱯᱟᱹᱨᱤᱭᱟᱹ ᱠᱟᱛᱮ ᱟᱵᱚ ᱱᱤᱭᱟᱹ 2021 ᱨᱮᱱᱟᱝ ᱡᱚᱱᱜᱚᱱᱱᱟ ᱨᱮ ᱟᱵᱚ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱱᱚᱢᱵᱚᱨ ᱵᱷᱟᱨᱚᱛ ᱥᱚᱨᱠᱟᱨ ᱧᱟᱢ ᱫᱚᱨᱠᱟᱨ ᱠᱟᱱᱟ, ᱦᱳᱭ ᱥᱮ? ᱦᱮᱸ, ᱱᱚᱣᱟ ᱢᱟ ᱤᱧ ᱦᱚᱸ ᱥᱟᱯᱳᱨᱴ ᱮᱢᱚᱜ ᱠᱟᱱ ᱜᱮᱭᱟ, ᱥᱩᱱᱫᱚᱨ ᱢᱳᱦᱚᱱ ᱠᱩᱞᱤ ᱵᱤᱱ ᱠᱟᱱᱟ, ᱤᱧ ᱦᱚᱸ ᱟᱸᱡᱚᱢ ᱵᱤᱱ, ᱟᱸᱡᱚᱢ ᱵᱤᱱ ᱥᱮ᱾ ᱥᱟᱯᱳᱨᱴ ᱮᱢᱟᱭ ᱠᱟᱱ ᱜᱮᱭᱟ, ᱢᱮᱱᱟ ᱪᱮᱫ ᱦᱳᱭ ᱜᱚ, ᱟᱫᱚ ᱟᱹᱞᱤᱧ ᱪᱮᱫ ᱞᱤᱧ ᱜᱟᱞᱢᱟᱨᱟᱣ ᱠᱟᱫᱟ, ᱟᱸᱡᱚᱢ ᱞᱮᱵᱤᱱ ᱥᱮ᱾ ᱦᱮᱸ, ᱦᱮᱸ, ᱞᱟᱹᱭ ᱵᱤᱱ᱾ ᱦᱳᱭ, ᱟᱫᱚ ᱱᱚᱣᱟ ᱠᱟᱛᱷᱟ ᱞᱤᱧ ᱯᱷᱳᱱ ᱛᱮᱞᱤᱧ ᱜᱟᱞᱢᱟᱨᱟᱣ ᱠᱮᱜᱼᱟ ᱞᱤᱧ᱾ ᱟᱫᱚ ᱚᱱᱟᱜᱮ ᱥᱩᱱᱫᱚᱨ ᱢᱳᱦᱚᱱ ᱜᱚᱢᱠᱮ ᱫᱚᱭ ᱢᱮᱱ ᱠᱮᱫᱟ, ᱵᱟᱝ, ᱟᱹᱰᱤ ᱵᱮᱥ ᱠᱟᱛᱷᱟ ᱠᱟᱱᱟ, ᱟᱨ ᱮᱠᱫᱚᱢ ᱜᱚᱲᱚᱜ ᱞᱟᱹᱠᱛᱤ ᱠᱟᱱᱟ᱾ ᱟᱨ ᱟᱹᱞᱤᱧ ᱢᱟᱞᱤᱧ ᱢᱮᱛᱟᱣ ᱫᱮᱭᱟ, ᱡᱩᱫᱤ ᱟᱥᱮᱠᱟ ᱯᱟᱦᱴᱟ ᱥᱮᱫ ᱠᱷᱚᱱ ᱡᱟᱦᱟᱸᱭ ᱞᱟᱦᱟᱜ ᱦᱚᱲ ᱡᱩᱫᱤ ᱢᱮᱱᱟᱜ ᱠᱚᱣᱟ ᱱᱚᱣᱟ ᱨᱮ ᱞᱟᱹᱲᱦᱟᱹᱭᱚᱜ ᱞᱟᱹᱜᱤᱫ ᱛᱮ, ᱛᱚᱵᱮ ᱫᱚ ᱢᱟ ᱩᱱᱠᱩ ᱢᱟᱲᱟᱝᱚᱜ ᱢᱮᱛᱟᱣ ᱠᱚᱯᱮ, ᱟᱨ ᱟᱵᱚ ᱥᱟᱱᱟᱢ ᱵᱚᱱ ᱜᱚᱲᱚ ᱟᱭᱟ ᱩᱱᱤ ᱜᱮ᱾ ᱟᱫᱚᱭ ᱢᱮᱱᱮᱫ ᱠᱟᱱᱟ, ᱵᱟᱝ, ᱱᱤᱭᱟᱹ 30 ᱰᱤᱥᱮᱢᱵᱚᱨ ᱦᱟᱹᱵᱤᱡ ᱛᱮ ᱵᱷᱟᱨᱚᱛ ᱥᱚᱨᱠᱟᱨ ᱟᱞᱴᱤᱢᱮᱴᱟᱢ ᱮᱢ ᱦᱩᱭ ᱠᱟᱱᱟ, ᱭᱟᱱᱤ ᱠᱤ ᱵᱟᱭ ᱫᱤᱥᱟᱹᱭᱮᱫ ᱠᱟᱱ ᱛᱟᱦᱮᱱᱟ, ᱛᱟᱭᱚᱢ ᱛᱮᱭ ᱫᱤᱥᱟᱹ ᱠᱮᱫᱟᱭ, ᱢᱮᱱᱫᱟ 30 ᱱᱚᱵᱷᱮᱢᱵᱚᱨ᱾ ᱦᱮᱸ᱾ ᱟᱫᱚ 30 ᱱᱚᱵᱷᱮᱢᱵᱚᱨ ᱯᱟᱨᱚᱢ ᱱᱟ, ᱩᱱ ᱦᱟᱹᱵᱤᱡ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱠᱷᱚᱱ ᱥᱟᱞᱠᱷᱟᱱ ᱢᱩᱨᱢᱩ ᱵᱷᱟᱨᱚᱛ ᱥᱚᱨᱠᱟᱨ ᱟᱞᱴᱤᱢᱮᱴᱟᱢ ᱮ ᱮᱢᱟᱫᱮ ᱛᱟᱦᱮᱱᱟ᱾ ᱥᱟᱨᱱᱟ ᱠᱳᱰ ᱞᱟᱹᱜᱤᱫ ᱪᱮᱫ ᱮᱢ ᱵᱤᱪᱟᱹᱨᱮᱫ ᱠᱟᱱᱟ, ᱵᱤᱪᱟᱹᱨ ᱢᱮ, ᱟᱨ ᱡᱩᱫᱤ 30 ᱱᱚᱵᱷᱮᱢᱵᱚᱨ ᱦᱟᱹᱵᱤᱡ ᱛᱮ ᱵᱟᱢ ᱵᱤᱪᱟᱹᱨ ᱠᱷᱟᱡ, 6 ᱰᱤᱥᱮᱢᱵᱚᱨ ᱫᱚ ᱨᱮᱞ ᱨᱳᱰ ᱪᱟᱠᱟ ᱞᱮ ᱡᱟᱢᱟ ᱯᱩᱨᱟᱹ ᱵᱷᱟᱨᱚᱛ ᱫᱤᱥᱚᱢ ᱨᱮᱱᱟᱜ᱾ ᱦᱳᱭ᱾ ᱟᱫᱚ ᱱᱚᱣᱟ ᱢᱮᱱᱛᱮ ᱥᱩᱱᱫᱚᱨ ᱢᱳᱦᱚᱱ ᱜᱚᱢᱠᱮ ᱫᱚ ᱱᱚᱣᱟ ᱠᱟᱛᱷᱟ ᱜᱮᱞᱤᱧ ᱢᱮᱛᱟ ᱫᱮᱭᱟ ᱟᱹᱞᱤᱧ ᱫᱚ, ᱡᱮ ᱱᱚᱣᱟ ᱨᱮ ᱟᱯᱮ ᱛᱤᱱᱟᱹᱜ ᱜᱟᱱ ᱥᱟᱯᱳᱨᱴ ᱢᱮᱱᱟᱜ ᱯᱮᱭᱟ? ᱟᱫᱚᱭ ᱢᱮᱱᱮᱫ ᱠᱟᱱᱟ, ᱵᱟᱝ, ᱮᱠᱫᱚᱢ ᱜᱚᱲᱚᱜ ᱟᱞᱮ ᱱᱚᱣᱟ ᱨᱮ᱾ ᱛᱚ ᱟᱹᱞᱤᱧ ᱞᱤᱧ ᱢᱮᱛᱟᱣ ᱫᱮᱭᱟ, ᱛᱚᱵᱮ ᱟᱯᱮ ᱩᱲᱤᱥᱥᱟ ᱨᱮᱦᱚᱸ ᱟᱥᱮᱠᱟ ᱯᱟᱦᱴᱟ ᱟᱨ ᱥᱮᱸᱜᱮᱞ ᱚᱵᱷᱤᱭᱟᱱ ᱨᱮ ᱡᱟᱦᱟᱸ ᱛᱤᱱᱟᱹᱜ ᱞᱤᱰᱟᱨ ᱢᱮᱱᱟᱜ ᱯᱮᱭᱟ, ᱟᱯᱮ ᱩᱲᱤᱥᱥᱟ ᱨᱮᱱᱟᱝ ᱨᱮᱞ ᱨᱳᱰ ᱪᱟᱠᱟ ᱡᱟᱢ ᱯᱮ᱾ ᱟᱫᱚ ᱚᱱᱟᱨᱮ ᱥᱚᱢᱚᱨᱛᱷᱚᱱ ᱠᱮᱫᱟᱭ, ᱦᱮᱸ᱾ ᱥᱚᱢᱚᱨᱛᱷᱚᱱ ᱠᱟᱛᱮ ᱢᱮᱱ ᱠᱮᱫᱟ, ᱛᱚᱵᱮ ᱡᱟᱦᱟᱸ ᱛᱤᱱᱟᱹᱜ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱞᱤᱰᱟᱨ ᱢᱮᱱᱟᱜ ᱠᱚ, ᱟᱹᱞᱤᱧ ᱥᱚᱸᱜᱮ ᱥᱚᱢᱯᱚᱨᱠ ᱦᱚᱪᱚ ᱠᱚᱵᱤᱱ᱾ ᱟᱨ ᱟᱞᱮ ᱵᱟᱝ ᱠᱷᱟᱹᱯᱟᱹᱨᱤᱭᱟᱹ ᱠᱟᱛᱮ ᱟᱞᱮᱭᱟᱜ ᱟᱥᱮᱠᱟ ᱚᱯᱷᱤᱥ ᱨᱮᱞᱮ ᱜᱟᱞᱢᱟᱨᱟᱣ ᱠᱮᱫ ᱜᱮ, ᱟᱨ 6 ᱰᱤᱥᱮᱢᱵᱚᱨ ᱫᱚ ᱦᱟᱸᱜ ᱨᱮᱞ ᱨᱳᱰ ᱪᱟᱠᱟ ᱡᱟᱢ ᱞᱟᱹᱜᱤᱫ ᱛᱮ ᱟᱞᱮ ᱥᱟᱱᱟᱢ ᱜᱚᱲᱚ ᱦᱟᱸᱜ ᱞᱮ ᱮᱢ ᱟᱞᱮ᱾ ᱱᱤᱭᱟᱹ ᱠᱟᱛᱷᱟ ᱟᱹᱞᱤᱧ, ᱟᱹᱵᱤᱱ ᱵᱤᱱ ᱧᱮᱞ ᱠᱷᱟᱡ ᱫᱚ ᱟᱹᱞᱤᱧ ᱵᱷᱤᱰᱤᱭᱳ ᱦᱚᱸ ᱨᱮᱠᱚᱨᱰ ᱢᱮᱱᱟᱜ ᱛᱟᱹᱞᱤᱧᱟ, ᱚᱰᱤᱭᱳ᱾ ᱟᱹᱞᱤᱧ ᱯᱷᱳᱱ ᱨᱮᱠᱚᱨᱰᱤᱝ ᱦᱚᱸ ᱢᱮᱱᱟᱜ ᱛᱟᱹᱞᱤᱧᱟ ᱱᱚᱣᱟ ᱜᱟᱞᱢᱟᱨᱟᱣ ᱨᱮᱱᱟᱜ᱾ ᱦᱮᱸ, ᱦᱮᱸ᱾ ᱜᱚᱲᱚᱜ ᱨᱮᱱᱟᱜ ᱠᱟᱛᱷᱟᱭ ᱢᱮᱱ ᱠᱮᱫᱟ᱾ ᱟᱹᱞᱤᱧ ᱫᱚᱥᱟᱨ ᱦᱤᱞᱳᱜ ᱩᱲᱤᱥᱥᱟ ᱨᱮᱱ ᱛᱤᱱᱟᱹᱜ ᱞᱤᱰᱟᱨ ᱢᱮᱱᱟᱜ ᱠᱚᱣᱟ, ᱱᱩᱠᱩ ᱥᱟᱱᱟᱢ ᱞᱤᱧ ᱯᱷᱳᱱ ᱟᱠᱚ ᱠᱟᱱᱟ, ᱟᱨ ᱫᱚᱥᱟᱨ ᱦᱤᱞᱳᱜ ᱜᱮ ᱥᱩᱱᱫᱚᱨ ᱢᱳᱦᱚᱱ ᱜᱚᱢᱠᱮ ᱫᱚ ᱟᱨᱦᱚᱸ ᱥᱟᱞᱠᱷᱟᱱ ᱢᱩᱨᱢᱩᱣᱟᱜ ᱠᱷᱤᱞᱟᱯ ᱨᱮ ᱵᱷᱤᱰᱤᱭᱳᱭ ᱵᱮᱱᱟᱣ᱾ ᱠᱷᱟᱹᱯᱟᱹᱨᱤᱭᱟᱹ ᱫᱚ ᱵᱟᱝ ᱦᱩᱭᱩᱜ ᱨᱮᱱᱟᱜ ᱞᱤᱧ ᱜᱟᱞᱢᱟᱨᱟᱣ ᱠᱮᱫᱟ, ᱦᱮᱸ᱾ ᱡᱮ ᱟᱨ ᱛᱤᱦᱤᱧ ᱠᱷᱚᱱᱟᱜ ᱫᱚ ᱵᱟᱵᱚᱱ ᱞᱟᱹᱲᱦᱟᱹᱭᱟ, ᱟᱵᱚ ᱫᱚ ᱵᱟᱵᱚᱱ ᱠᱷᱟᱹᱯᱟᱹᱨᱤᱭᱟᱹᱜᱼᱟ᱾ ᱟᱨᱦᱚᱸ ᱫᱚᱥᱟᱨ ᱦᱤᱞᱳᱜ ᱫᱚ ᱥᱟᱞᱠᱷᱟᱱ ᱢᱩᱨᱢᱩᱣᱟᱜ ᱠᱷᱤᱞᱟᱯ ᱨᱮ ᱟᱨᱦᱚᱸ ᱵᱷᱤᱰᱤᱭᱳᱭ ᱵᱷᱟᱭᱨᱟᱞ ᱠᱮᱫᱟᱭ, ᱵᱮᱱᱟᱣ ᱠᱮᱫᱟᱭ, ᱦᱮᱸ᱾ ᱪᱮᱫ ᱵᱷᱤᱰᱤᱭᱳᱭ ᱵᱮᱱᱟᱣ ᱠᱮᱫᱟ? ᱟᱨᱦᱚᱸ ᱱᱚᱣᱟ ᱵᱷᱤᱰᱤᱭᱳᱭ ᱵᱮᱱᱟᱣ ᱠᱮᱫᱟ ᱡᱮ ᱱᱩᱭ ᱥᱟᱞᱠᱷᱟᱱ ᱢᱩᱨᱢᱩ ᱫᱚ ᱟᱵᱚ ᱫᱚ ᱵᱚᱠᱟᱭ ᱢᱮᱛᱟ ᱵᱚᱱ ᱠᱟᱱᱟ, ᱢᱟᱹᱡᱷᱤ ᱯᱟᱨᱟᱱᱤᱠ ᱞᱮᱞᱦᱟᱭ ᱢᱮᱛᱟ ᱵᱚᱱ ᱠᱟᱱᱟ, ᱟᱡ ᱜᱮ ᱵᱩᱫᱽᱫᱷᱤᱢᱟᱱᱤ ᱦᱚᱲ ᱠᱟᱱᱟᱭ, ᱟᱵᱚ ᱥᱟᱶᱛᱟ ᱥᱚᱢᱟᱡᱽ ᱨᱮ ᱥᱟᱱᱟᱢᱮ ᱱᱩᱭ ᱫᱚᱭ ᱵᱟᱹᱲᱤᱡ ᱪᱟᱵᱟᱭᱮᱫ ᱠᱟᱱᱟᱭ, ᱦᱟᱺᱰᱤ ᱯᱟᱹᱨᱣᱟᱹ ᱠᱚᱭ ᱵᱚᱱᱫᱚᱭᱮᱫ ᱠᱟᱱᱟᱭ, ᱟᱫᱚ ᱱᱩᱭ ᱫᱚᱭ ᱠᱷᱟᱨᱟᱯ ᱦᱚᱲ ᱠᱟᱱᱟ, ᱚᱱᱟ ᱠᱷᱟᱹᱛᱤᱨ ᱛᱮ ᱮᱠᱫᱚᱢ ᱫᱮᱱ ᱱᱩᱭ ᱫᱚᱵᱚᱱ ᱵᱤᱨᱳᱫᱷᱮᱭᱟ ᱵᱚᱱ ᱪᱮᱠᱟ, ᱱᱚᱝᱠᱟᱱᱟᱜ ᱵᱷᱤᱰᱤᱭᱳᱭ ᱵᱮᱱᱟᱣ ᱟᱠᱟᱫ, ᱧᱮᱞ ᱛᱟᱭ ᱵᱤᱱ ᱦᱟᱸᱜ ᱵᱚᱨᱚᱝ᱾ ᱴᱷᱤᱠ ᱜᱮᱭᱟ? ᱦᱮᱸ᱾ ᱟᱫᱚ ᱟᱹᱞᱤᱧ ᱢᱟ ᱥᱚᱢᱡᱷᱚᱛᱟ ᱞᱤᱧ ᱜᱟᱞᱢᱟᱨᱟᱣ ᱠᱮᱫᱟ ᱵᱟᱝ ᱠᱷᱟᱹᱯᱟᱹᱨᱤᱭᱟᱹ ᱨᱮᱱᱟᱜ᱾ ᱛᱚ ᱟᱨᱦᱚᱸ ᱵᱷᱤᱰᱤᱭᱳ ᱫᱚ ᱪᱮᱫᱟᱜ ᱵᱮᱱᱟᱣ ᱠᱮᱫᱟ? ᱦᱮᱸ᱾ ᱟᱫᱚ ᱚᱱᱟ ᱵᱷᱤᱰᱤᱭᱳᱭ ᱵᱮᱱᱟᱣ ᱠᱮᱫᱟ, ᱚᱱᱟ ᱠᱷᱟᱹᱛᱤᱨ ᱛᱮ ᱱᱚᱣᱟ ᱛᱩᱭᱩ ᱵᱷᱤᱰᱤᱭᱳ ᱫᱚ ᱟᱨᱦᱚᱸ ᱞᱤᱧ ᱵᱮᱱᱟᱣ ᱠᱮᱫᱟ ᱡᱮ ᱟᱢ ᱫᱚ ᱟᱢ ᱥᱟᱹᱦᱤ ᱦᱚᱲᱮᱢ ᱵᱟᱝ ᱠᱟᱱᱟ᱾ ᱵᱤᱪᱟᱹᱨ ᱠᱮᱫᱟ ᱞᱟᱝ, ᱜᱟᱞᱢᱟᱨᱟᱣ ᱠᱮᱫᱟ ᱞᱟᱝ, ᱮᱱᱛᱮ ᱨᱮᱦᱚᱸ ᱟᱢ ᱠᱟᱛᱷᱟ ᱵᱟᱢ ᱵᱩᱡᱷᱟᱹᱣ ᱞᱮᱜᱼᱟ᱾ ᱟᱨ ᱡᱩᱫᱤ ᱥᱟᱞᱠᱷᱟᱱ ᱢᱩᱨᱢᱩ ᱠᱷᱚᱱ ᱵᱷᱟᱹᱜᱤᱢ ᱠᱟᱹᱢᱤ ᱟᱠᱟᱫ ᱠᱷᱟᱡ ᱫᱚ ᱟᱢ ᱞᱟᱹᱭ ᱢᱮ ᱪᱮᱫ ᱪᱮᱫ ᱠᱚᱢ ᱠᱟᱹᱢᱤ ᱟᱠᱟᱫ ᱟᱹᱫᱤᱵᱟᱹᱥᱤ ᱥᱚᱢᱟᱡᱽ ᱞᱟᱹᱜᱤᱫ ᱛᱮ᱾ ᱱᱚᱣᱟ ᱢᱮᱱᱛᱮ ᱟᱹᱞᱤᱧ ᱫᱚ ᱛᱩᱭᱩ ᱫᱚᱞᱤᱧ ᱢᱮᱱ ᱠᱟᱣᱫᱮᱭᱟ ᱩᱱᱤ ᱫᱚ ᱦᱟᱸᱜ, ᱴᱷᱤᱠ ᱜᱮᱭᱟ? ᱦᱚᱸ, ᱴᱷᱤᱠ ᱜᱮᱭᱟ᱾ ᱮᱸᱰᱮ ᱠᱷᱚᱱ ᱟᱨ ᱢᱤᱫᱴᱤᱡ, ᱮᱠᱪᱩᱭᱮᱞᱤ ᱪᱮᱫ ᱮᱢ ᱢᱮᱱ ᱠᱟᱜ ᱢᱮ, ᱡᱟᱦᱟᱸ ᱚᱱᱮ ᱢᱟᱹᱡᱷᱤ ᱯᱟᱨᱜᱟᱱᱟ ᱠᱚ ᱟᱹᱲᱤᱥᱟᱫ ᱠᱚᱣᱟᱭ, ᱮᱸᱰᱮ ᱠᱷᱚᱱ ᱩᱱᱠᱩ ᱫᱚᱠᱚ ᱡᱩᱢᱲᱤ ᱜᱮᱭᱟ ᱠᱚ, ᱪᱤᱠᱟ ᱜᱮᱭᱟ ᱠᱚ, ᱥᱩᱱᱫᱚᱨ ᱢᱳᱦᱚᱱᱮ ᱢᱮᱱ ᱟᱠᱟᱫ ᱜᱮᱭᱟ, ᱟᱹᱵᱤᱱ ᱧᱮᱞ ᱟᱠᱟᱫ ᱜᱮᱭᱟ᱾ ᱦᱮᱸ᱾ ᱱᱚᱣᱟ ᱫᱚ ᱟᱫᱚ ᱥᱟᱞᱠᱷᱟᱱ ᱢᱩᱨᱢᱩ ᱡᱟᱦᱟᱸ ᱤᱭᱟᱹ ᱦᱮᱡ ᱞᱮᱱᱟ ᱪᱮ, ᱨᱟᱭᱨᱚᱝᱯᱩᱨ ᱦᱮᱡ ᱞᱮᱱᱟ ᱪᱮ? ᱦᱮᱸ, ᱪᱟᱞᱟᱣ ᱞᱮᱱᱟ᱾ ᱦᱳᱭ, ᱩᱱ ᱡᱚᱠᱷᱚᱱ ᱪᱮ ᱚᱱᱠᱟᱭ ᱢᱮᱱ ᱞᱮᱜᱼᱟ᱾ ᱦᱳᱭ, ᱦᱳᱭ, ᱦᱳᱭ᱾ ᱦᱳᱭ, ᱚᱱᱟ ᱞᱟᱹᱜᱤᱫ ᱩᱱᱤ ᱫᱚᱭ ᱟᱹᱲᱤᱥ ᱟᱠᱟᱱᱟ᱾ ᱢᱮᱱᱠᱷᱟᱱ ᱨᱟᱭᱨᱚᱝᱯᱩᱨ ᱨᱤᱱᱤᱡ ᱠᱟᱱᱟᱭ ᱥᱩᱱᱫᱚᱨ ᱢᱳᱦᱚᱱ, ᱨᱟᱭᱨᱚᱝᱯᱩᱨ ᱦᱮᱡ ᱞᱮᱱᱟᱭ, ᱚᱸᱰᱮ ᱢᱮᱱ ᱟᱠᱟᱫ ᱱᱩᱠᱩ ᱢᱟᱹᱡᱷᱤ ᱢᱚᱬᱮ ᱦᱚᱲ ᱠᱚ ᱡᱩᱢᱲᱤ ᱜᱮᱭᱟ ᱠᱚ, ᱤᱭᱟᱹ ᱜᱮᱭᱟ ᱠᱚ, ᱱᱚᱝᱠᱟ ᱜᱮᱭᱟ ᱠᱚ, ᱦᱟᱱᱠᱟ ᱜᱮᱭᱟ ᱠᱚ, ᱪᱤᱠᱟ ᱜᱮᱪᱚ ᱠᱚ ᱚᱱᱠᱟ ᱱᱚᱝᱠᱟᱭ ᱢᱮᱱ ᱠᱮᱜᱼᱟ᱾ ᱦᱮᱸ, ᱮᱱᱠᱷᱟᱱ ᱫᱚ ᱩᱱᱤ ᱫᱚ ᱚᱱᱟ ᱚᱱᱩᱥᱟᱨ ᱛᱮᱜᱮ ᱟᱡ ᱫᱚ ᱨᱟᱯᱟᱜ ᱟᱠᱟᱫᱮᱭᱟᱭ᱾ ᱮᱸᱰᱮ ᱠᱷᱚᱱ ᱟᱡᱟᱜ ᱵᱷᱤᱰᱤᱭᱳ ᱧᱮᱞ ᱠᱟᱛᱮ ᱡᱟᱦᱟᱸ ᱵᱩᱡᱷᱟᱹᱜ ᱠᱟᱱᱟ ᱱᱟᱜ, ᱮᱸᱰᱮ ᱠᱷᱚᱱ ᱚᱱᱮ ᱚᱱᱟ ᱟᱨ ᱪᱮᱫ ᱠᱚ ᱢᱮᱱᱟ, ᱟᱡ ᱢᱟ ᱱᱚᱣᱟ ᱨᱮᱢᱟ ᱥᱟᱯᱳᱨᱴ ᱮ ᱮᱢᱚᱜ ᱠᱟᱱ ᱜᱮᱭᱟ᱾ ᱟᱡᱟᱜ ᱵᱩᱡᱷᱟᱹᱣ ᱢᱟ, ᱮᱱᱛᱮᱫ ᱟᱡᱟᱜ ᱵᱷᱤᱛᱟᱹᱨ ᱫᱚ ᱪᱮᱫ ᱞᱮᱠᱟ ᱤᱧ ᱦᱚᱸ ᱵᱟᱹᱧ ᱵᱟᱲᱟᱭᱟ᱾ ᱵᱟᱝ, ᱴᱷᱤᱠ ᱜᱮᱭᱟ, ᱩᱱᱤᱭᱟᱜ ᱵᱷᱤᱰᱤᱭᱳ ᱦᱚᱸ ᱥᱩᱱᱫᱚᱨ ᱢᱳᱦᱚᱱᱟᱜ ᱡᱚᱛᱚ ᱵᱷᱤᱰᱤᱭᱳ ᱜᱮᱞᱤᱧ ᱧᱮᱞᱮᱫ ᱠᱟᱱᱟᱞᱤᱧ ᱟᱹᱞᱤᱧ ᱦᱟᱸᱜ, ᱦᱳᱭ᱾ ᱦᱮᱸ᱾ ᱟᱫᱚ ᱱᱤᱛᱚᱝ ᱟᱹᱵᱤᱱᱟᱜ ᱵᱤᱪᱟᱹᱨ ᱞᱮᱠᱟᱛᱮ ᱱᱚᱣᱟ ᱵᱷᱟᱨᱚᱛ ᱫᱤᱥᱚᱢ ᱨᱮ ᱥᱟᱞᱠᱷᱟᱱ ᱢᱩᱨᱢᱩ ᱠᱷᱚᱱ ᱵᱷᱟᱹᱜᱤ ᱥᱚᱝᱵᱤᱫᱷᱟᱱ ᱨᱮ ᱞᱟᱹᱲᱦᱟᱹᱭ ᱵᱟᱞᱟ, ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱵᱟᱞᱟ ᱟᱨᱦᱚᱸ ᱚᱱᱠᱟᱱ ᱠᱚ ᱡᱟᱦᱟᱸᱭ ᱱᱮᱛᱟ ᱢᱮᱱᱟᱜ ᱠᱚᱣᱟ, ᱢᱟ ᱞᱟᱹᱭ ᱞᱮᱵᱤᱱ, ᱢᱤᱫᱴᱮᱱ ᱧᱩᱛᱩᱢ ᱞᱟᱹᱭ ᱵᱤᱱ᱾ ᱦᱚᱸ, ᱚᱱᱟ ᱢᱟ ᱴᱷᱤᱠ ᱜᱮᱭᱟ, ᱚᱱᱠᱟ ᱢᱟ ᱢᱮᱱᱟᱜ ᱠᱚᱣᱟ ᱪᱮ ᱵᱟᱹᱱᱩᱜ ᱠᱚᱣᱟ, ᱢᱮᱱᱟᱜ ᱠᱚᱣᱟ ᱢᱟ, ᱚᱱᱟ ᱢᱟ ᱵᱟᱭ ᱢᱮᱱᱚᱜᱼᱟ, ᱚᱰᱚᱠ ᱞᱮᱱᱟ ᱠᱚ ᱧᱮᱞᱚᱜᱚᱜᱼᱟ, ᱦᱳᱭᱛᱳ ᱱᱤᱛᱚᱜ ᱚᱰᱚᱠᱚᱜ ᱠᱟᱱᱟᱭ, ᱪᱮᱫ ᱠᱚ ᱢᱮᱱᱟ ᱟᱵᱚ ᱥᱟᱞᱠᱷᱟᱱ ᱢᱩᱨᱢᱩ᱾ ᱛᱟᱦᱞᱮ ᱚᱱᱟ ᱢᱟ ᱴᱷᱤᱠ ᱜᱮᱭᱟ, ᱤᱧ ᱦᱚᱸ ᱵᱮᱥ ᱜᱮ ᱠᱩᱥᱤᱭᱟᱭ ᱠᱟᱱ ᱜᱤᱭᱟᱹᱧ, ᱥᱮ ᱤᱧ ᱦᱚᱸ ᱥᱟᱯᱳᱨᱴ ᱢᱤᱱᱟᱹᱧᱟ, ᱵᱩᱡᱷᱟᱹᱣ᱾ ᱤᱧ ᱦᱚᱸ ᱛᱤᱱᱟᱹᱜ ᱠᱚ ᱢᱮᱱᱟ, 2000 ᱛᱤᱱᱟᱹᱜ ᱜᱟᱱ ᱨᱮᱪᱚ ᱨᱟᱸᱪᱤ ᱨᱮ ᱦᱩᱭ ᱞᱮᱱ ᱡᱚᱠᱷᱚᱱ ᱤᱧ ᱦᱚᱸᱧ ᱪᱟᱞᱟᱣ ᱞᱮᱱᱟ, ᱪᱟᱞᱟᱣ ᱫᱚ, ᱤᱧ ᱦᱚᱸ ᱩᱱᱟᱹᱜ ᱵᱟᱹᱧ ᱵᱟᱲᱟᱭ ᱛᱟᱦᱮᱸᱫ, ᱛᱟᱨᱯᱚᱨᱮ ᱚᱱᱠᱟ ᱨᱤᱧ ᱪᱟᱞᱟᱣ ᱞᱮᱱᱟ᱾ ᱦᱳᱭ᱾ ᱪᱟᱞᱟᱣ ᱠᱟᱛᱮ ᱴᱷᱤᱠ ᱜᱮ ᱥᱟᱯᱳᱨᱴ ᱜᱮ, ᱡᱚᱛᱚ ᱜᱮ ᱥᱟᱯᱳᱨᱴ ᱜᱮ᱾ ᱮᱸᱰᱮ ᱠᱷᱚᱱ ᱟᱵᱚ ᱱᱚᱜᱼᱚ ᱱᱟ ᱢᱤᱢᱤᱫᱴᱤᱡ ᱠᱷᱟᱹᱛᱤᱨ ᱚᱱᱠᱟ ᱢᱟ ᱦᱩᱭᱩᱜ ᱠᱟᱱᱟ ᱪᱮ ᱟᱵᱚ ᱱᱚᱜᱼᱚ ᱱᱟ ᱡᱟᱦᱟᱸ ᱱᱤᱛᱚᱜ ᱟᱵᱚ ᱨᱩᱢᱩᱜ ᱠᱚ, ᱮᱸᱰᱮ ᱠᱷᱚᱱ ᱦᱟᱺᱰᱤ ᱵᱚᱸᱜᱟ ᱠᱚ, ᱮᱸᱰᱮ ᱠᱷᱚᱱ ᱩᱱᱠᱩ ᱢᱟᱹᱡᱷᱤ ᱢᱚᱬᱮ ᱦᱚᱲ ᱠᱚ ᱱᱚᱝᱠᱟᱱ ᱜᱮᱭᱟ, ᱚᱱᱠᱟᱱ ᱜᱮᱭᱟ ᱠᱚ᱾ ᱮᱸᱰᱮ ᱠᱷᱚᱱ ᱟᱵᱚ ᱱᱚᱣᱟ ᱤᱭᱟᱹ ᱨᱮᱫᱚ ᱢᱟᱹᱡᱷᱤ ᱢᱚᱬᱮ ᱦᱚᱲ ᱠᱚ ᱟᱹᱛᱩ ᱴᱚᱞᱟ ᱫᱚᱠᱚ ᱫᱚᱦᱚ ᱟᱠᱟᱫᱼᱟ ᱠᱚ, ᱟᱠᱚᱣᱟᱜ ᱱᱤᱭᱚᱢ ᱛᱮ, ᱟᱠᱚᱣᱟᱜ ᱤᱭᱟᱹ ᱛᱮᱵᱚ ᱛᱟᱦᱮᱸ ᱠᱟᱱᱟ᱾ ᱢᱮᱱᱠᱷᱟᱱ ᱟᱠᱚ ᱚᱠᱟᱭ ᱢᱮᱱᱟ ᱚᱱᱟ ᱜᱮᱵᱚ ᱠᱟᱹᱢᱤᱭᱟ ᱵᱚ᱾ ᱮᱸᱰᱮ ᱠᱷᱚᱱ ᱱᱤᱛᱚᱜ ᱟᱡ ᱩᱱᱤ ᱢᱟᱱᱮ ᱵᱤᱨᱳᱫᱷᱮᱫ ᱠᱚᱣᱟᱭ, ᱮᱸᱰᱮ ᱠᱷᱚᱱ ᱡᱮ ᱟᱵᱚ ᱱᱤᱛᱚᱜ ᱢᱮᱱᱠᱷᱟᱱ ᱟᱵᱚ ᱦᱟᱺᱰᱤ ᱵᱚᱸᱜᱟ᱾ ᱩᱱᱤ ᱫᱚ ᱱᱚᱣᱟ ᱠᱷᱟᱹᱛᱤᱨ ᱛᱮ ᱵᱤᱨᱳᱫᱷ ᱛᱟᱭ ᱫᱚ ᱱᱚᱣᱟ ᱠᱷᱟᱹᱛᱤᱨ ᱞᱤᱧ ᱞᱟᱹᱭ ᱵᱤᱱ ᱠᱟᱱᱟ, ᱥᱟᱯ ᱥᱩᱛᱨᱟᱹ ᱠᱟᱛᱷᱟ ᱠᱟᱱᱟ, ᱦᱳᱭ ᱥᱮ? ᱦᱳᱭ, ᱱᱚᱛᱮ ᱜᱮ ᱵᱤᱨᱳᱫᱷᱮᱫ ᱠᱚᱣᱟᱭ᱾ ᱦᱳᱭ, ᱱᱚᱣᱟ ᱠᱷᱟᱹᱛᱤᱨ ᱮ ᱵᱤᱨᱳᱫᱷ ᱟᱠᱚ ᱠᱟᱱᱟ᱾ ᱡᱩᱫᱤ ᱡᱟᱦᱟᱸ ᱟᱵᱚ ᱫᱚᱵᱚᱱ ᱢᱮᱱᱮᱫ ᱠᱟᱱᱟ, ᱡᱟᱦᱟᱸ ᱡᱤᱱᱤᱥ ᱦᱚᱛᱮᱡ ᱛᱮ ᱟᱵᱚᱣᱟᱜ ᱥᱚᱢᱟᱡᱽ ᱮ ᱵᱟᱹᱲᱤᱡ ᱮᱫᱟ, ᱚᱱᱟ ᱡᱤᱱᱤᱥ ᱨᱮᱜᱮ ᱥᱟᱯᱳᱨᱴ ᱢᱟᱹᱡᱷᱤ ᱯᱟᱨᱟᱱᱤᱠ ᱢᱮᱱᱟᱜ ᱠᱚᱣᱟ, ᱢᱟᱱ ᱞᱤᱭᱟ ᱠᱤ ᱦᱟᱺᱰᱤ ᱯᱟᱹᱨᱣᱟᱹ, ᱦᱳᱭ ᱥᱮ? ᱦᱳᱭ, ᱦᱳᱭ᱾ ᱦᱟᱺᱰᱤ ᱯᱟᱹᱨᱣᱟᱹ ᱦᱚᱛᱮᱡ ᱛᱮ ᱟᱹᱰᱤ ᱚᱲᱟᱜ ᱨᱮᱱ ᱵᱟᱵᱟ ᱦᱚᱲ ᱠᱚ ᱜᱚᱡ ᱪᱟᱵᱟᱭᱮᱱᱟ ᱠᱚ ᱦᱟᱺᱰᱤ ᱧᱩ ᱛᱮ, ᱢᱟᱱᱮ ᱜᱚᱜᱚ ᱦᱚᱲ ᱠᱚ ᱨᱟᱺᱰᱤ ᱪᱟᱵᱟᱭᱮᱱᱟ᱾ ᱟᱨ ᱚᱱᱟ ᱡᱤᱱᱤᱥ ᱜᱮ ᱢᱟᱹᱡᱷᱤ ᱯᱟᱨᱟᱱᱤᱠ ᱫᱚᱠᱚ ᱢᱮᱱᱮᱫ ᱠᱟᱱᱟ, ᱫᱮᱱ ᱦᱟᱺᱰᱤ ᱧᱩᱭ ᱢᱮ, ᱫᱮᱱ ᱦᱟᱺᱰᱤ ᱧᱩᱭ ᱢᱮ᱾ ᱟᱫᱚ ᱛᱮᱦᱮᱧ ᱟᱹᱵᱤᱱ ᱡᱟᱦᱟᱱᱟᱜ ᱵᱚᱸᱜᱟ ᱵᱩᱨᱩ ᱨᱮᱵᱮᱱ ᱪᱚᱰᱚᱨ, ᱵᱚᱸᱜᱟ ᱵᱩᱨᱩ ᱫᱚ ᱵᱟᱠᱚ ᱢᱮᱱᱮᱫ ᱠᱟᱱᱟ ᱢᱮᱱᱛᱮ ᱦᱟᱺᱰᱤ ᱵᱟᱢ ᱤᱢᱟᱹᱧ ᱠᱷᱟᱡ ᱫᱚ ᱤᱧ ᱫᱚᱧ ᱠᱩᱥᱤᱜ ᱟᱹᱧ ᱥᱮ ᱵᱟᱹᱧ ᱠᱩᱥᱤᱜᱼᱟ᱾ ᱦᱟᱺᱰᱤ ᱫᱚ ᱟᱵᱚ ᱫᱚ ᱟᱹᱵᱤᱱ ᱵᱤᱱ ᱵᱟᱲᱟᱭ ᱜᱮᱭᱟ, ᱡᱟᱦᱟᱸ ᱛᱤᱱᱟᱹᱜ ᱫᱩᱠ ᱢᱩᱦᱤᱢ ᱵᱚᱱ ᱯᱟᱲᱟᱣ ᱞᱮᱱᱠᱷᱟᱡ ᱦᱟᱺᱰᱤ ᱵᱚᱱ ᱪᱚᱰᱚᱨ ᱢᱟᱲᱟᱝᱟ ᱥᱮ ᱫᱟᱜ ᱵᱚᱱ ᱪᱚᱰᱚᱨ ᱢᱟᱲᱟᱝᱟ, ᱚᱠᱟᱴᱟᱜ? ᱦᱮᱸ, ᱚᱱᱟ ᱢᱟ ᱱᱟᱦᱟᱜ ᱟᱹᱞᱤᱧ ᱦᱚᱸ ᱵᱟᱹᱞᱤᱧ ᱵᱟᱰᱟᱭ ᱜᱚᱫ ᱟᱠᱟᱫᱼᱟ, ᱚᱱᱟ ᱵᱟᱹᱞᱤᱧ ᱞᱟᱹᱭ ᱫᱟᱲᱮ ᱜᱚᱫᱟ᱾ ᱦᱳᱭ ᱜᱳ, ᱟᱹᱞᱤᱧ ᱞᱤᱧ ᱞᱟᱹᱭ ᱵᱤᱱ, ᱟᱹᱞᱤᱧ ᱦᱚᱸᱛᱚ ᱞᱤᱧ ᱫᱷᱚᱨᱚᱢ ᱜᱩᱨᱩ ᱠᱟᱱᱟ ᱢᱤᱫᱴᱮᱱ, ᱟᱹᱞᱤᱧ ᱡᱚᱛᱚ ᱜᱮᱞᱤᱧ ᱵᱟᱰᱟᱭ ᱜᱮᱭᱟᱞᱤᱧ, ᱦᱳᱭ ᱥᱮ᱾ ᱟᱫᱚ ᱡᱟᱦᱟᱸ ᱛᱤᱨᱮ ᱡᱩᱫᱤ ᱫᱩᱠ ᱢᱩᱦᱤᱢ ᱨᱮᱵᱚᱱ ᱯᱟᱲᱟᱣ ᱞᱮᱱᱠᱷᱟᱡ ᱢᱟᱹᱱᱢᱤ ᱠᱚ, ᱛᱚ ᱥᱟᱱᱟᱢ ᱠᱷᱚᱡ ᱢᱟᱲᱟᱝ ᱫᱚ ᱞᱚᱴᱟ ᱫᱟᱜ, ᱥᱟᱹᱜᱩᱱ ᱞᱚᱴᱟ ᱫᱟᱜ ᱵᱚᱱ ᱦᱤᱨᱤᱡᱟ᱾ ᱟᱨ ᱚᱱᱟ ᱛᱮᱜᱮ ᱟᱵᱚᱨᱮᱱ ᱵᱚᱸᱜᱟ ᱵᱩᱨᱩ ᱠᱚ ᱟᱛᱟᱝᱟ, ᱦᱮᱸ᱾ ᱡᱮ ᱢᱟ ᱵᱚᱸᱜᱟ ᱵᱩᱨᱩ ᱠᱚ, ᱛᱤᱦᱤᱧ ᱫᱚ ᱯᱷᱟᱞᱱᱟ ᱥᱮ ᱛᱩᱥᱠᱟᱹ, ᱛᱤᱦᱤᱧ ᱫᱚᱞᱮ ᱫᱩᱠ ᱠᱟᱱᱟ, ᱱᱩᱱᱟᱹᱜ ᱢᱟᱱᱮ ᱦᱟᱨᱠᱮᱛ ᱨᱮ ᱢᱮᱱᱟᱜ ᱞᱮᱭᱟ, ᱱᱚᱜᱼᱚᱭ ᱯᱮᱨᱮᱡ ᱥᱟᱹᱜᱩᱱ ᱞᱚᱴᱟ ᱫᱟᱜ ᱞᱮ ᱮᱢᱟ ᱯᱮ ᱠᱟᱱᱟ, ᱪᱟᱞ ᱯᱮ ᱠᱟᱱᱟ, ᱱᱚᱣᱟ ᱛᱮᱜᱮ ᱯᱮ ᱟᱛᱟᱝ ᱫᱟᱨᱟᱢ, ᱛᱮᱞᱟ ᱫᱟᱨᱟᱢ ᱯᱮᱭᱟ, ᱱᱚᱣᱟ ᱵᱚᱱ ᱵᱟᱠᱷᱮᱲᱟ ᱵᱚᱱ᱾ ᱱᱩᱱᱟᱹᱜ ᱢᱚᱡᱽ ᱵᱚᱱ ᱵᱟᱠᱷᱮᱲᱟ, ᱛᱚ ᱯᱮᱨᱮᱡ ᱥᱟᱹᱜᱩᱱ ᱞᱚᱴᱟ ᱫᱟᱜ ᱛᱮᱜᱮ ᱟᱵᱚᱨᱮᱱ ᱵᱚᱸᱜᱟ ᱵᱩᱨᱩ ᱠᱚ ᱟᱛᱟᱝ ᱫᱟᱨᱟᱢᱮᱫ ᱵᱚᱣᱟ᱾ ᱟᱨ ᱟᱵᱚ ᱦᱟᱺᱰᱤ ᱵᱚᱱ ᱪᱚᱰᱚᱨᱮᱫ ᱠᱟᱱ ᱠᱷᱟᱱ, ᱢᱟᱱ ᱞᱤᱭᱟ ᱠᱤ ᱟᱹᱵᱤᱱ ᱵᱤᱱ ᱪᱚᱰᱚᱨᱮᱫ ᱠᱟᱱᱟ ᱦᱟᱺᱰᱤ ᱦᱟᱸᱜ, ᱡᱟᱦᱟᱸ ᱨᱮᱜᱮ᱾ ᱟᱹᱵᱤᱱ ᱨᱮᱱ ᱜᱤᱫᱽᱨᱟᱹ ᱵᱤᱱ ᱥᱩᱨ ᱠᱚᱣᱟ ᱥᱮ ᱵᱟᱝ? ᱫᱮᱞᱟ ᱵᱮᱴᱟ ᱦᱤᱡᱩᱜ ᱢᱮ, ᱤᱧ ᱪᱮᱫ ᱤᱢᱟᱹᱧ ᱦᱟᱺᱰᱤ ᱵᱚᱸᱜᱟ᱾ ᱟᱫᱚ ᱟᱹᱵᱤᱱ ᱦᱟᱸᱜ ᱦᱟᱺᱰᱤ ᱵᱤᱱ ᱵᱚᱸᱜᱟ ᱠᱮᱫᱟ, ᱟᱹᱵᱤᱱ ᱨᱮᱱ ᱚᱸᱰᱮ ᱠᱚᱲᱟ ᱡᱟᱦᱟᱸᱭ ᱢᱮᱱᱟᱭᱟ ᱦᱟᱸᱜ, ᱩᱱᱤ ᱦᱚᱸ ᱥᱚᱸᱜᱮ ᱨᱮ ᱫᱩᱲᱩᱵ ᱟᱠᱟᱱᱟᱭ᱾ ᱦᱳᱭ, ᱦᱳᱭ᱾ ᱦᱟᱺᱰᱤ ᱵᱚᱸᱜᱟ ᱠᱟᱛᱮ ᱟᱵᱮᱱ ᱢᱤᱫ ᱵᱟᱨ ᱯᱷᱩᱲᱩᱜ ᱵᱮᱱ ᱧᱩᱭᱟ ᱥᱮ ᱵᱟᱵᱮᱱ ᱧᱩᱭᱟ? ᱦᱳᱭ, ᱧᱩᱭᱟᱞᱤᱧ᱾ ᱧᱩᱭᱟᱵᱤᱱ᱾ ᱟᱫᱚ ᱟᱹᱵᱤᱱ ᱨᱮᱱ ᱠᱚᱲᱟ ᱫᱚ ᱪᱮᱫ ᱮ ᱧᱮᱞ ᱠᱮᱫᱟ? ᱤᱧ ᱵᱟᱵᱟ ᱦᱟᱺᱰᱤ ᱧᱩᱭᱟ, ᱛᱟᱨ ᱢᱟᱱᱮ ᱟᱞᱮᱭᱟᱜ ᱦᱟᱺᱰᱤ ᱠᱟᱱᱟ, ᱤᱧ ᱦᱚᱧ ᱧᱩᱭᱟ᱾ ᱦᱳᱭ, ᱦᱳᱭ᱾ ᱟᱫᱚ ᱱᱚᱣᱟ ᱥᱩᱢᱩᱝ ᱢᱟ ᱵᱮᱥ ᱠᱟᱛᱷᱟ ᱠᱟᱱ ᱜᱮᱭᱟ, ᱢᱮᱱᱠᱷᱟᱱ ᱥᱩᱢᱩᱝ ᱥᱩᱢᱩᱝ ᱛᱮᱜᱮ ᱰᱷᱮᱨᱚᱜ ᱠᱟᱱᱟ ᱱᱚᱣᱟ ᱫᱚ᱾ ᱦᱳᱭ ᱥᱮ? ᱦᱚᱸ, ᱰᱷᱮᱨᱚᱜ, ᱦᱚᱸ, ᱚᱱᱟ ᱢᱟ ᱰᱷᱮᱨᱚᱜ ᱜᱮᱭᱟ, ᱡᱚᱛᱚ ᱡᱤᱱᱤᱥ ᱜᱮ᱾ ᱟᱨ ᱢᱮᱱ ᱠᱟᱜ ᱢᱮ, ᱡᱚᱛᱚ ᱡᱤᱱᱤᱥ ᱜᱮ ᱰᱷᱮᱨᱚᱜᱼᱟ, ᱡᱚᱛᱚᱣᱟᱜ ᱜᱮ, ᱡᱚᱛᱚᱣᱟᱜ ᱢᱮᱱ ᱠᱟᱜ ᱢᱮ, ᱚᱠᱟ ᱦᱚᱸ ᱵᱟᱝᱟ ᱢᱮᱱᱛᱮ ᱫᱚ ᱵᱟᱭ ᱠᱚᱢᱚᱜᱼᱟ, ᱟᱡ ᱫᱚ ᱚᱠᱟ ᱦᱚᱸ ᱵᱟᱭ ᱠᱚᱢᱚᱜᱚᱜᱼᱟ᱾ ᱠᱤᱱᱛᱩ ᱡᱚᱛᱚ ᱡᱤᱱᱤᱥ ᱨᱮᱜᱮ ᱵᱟᱹᱭ ᱵᱟᱹᱭ ᱛᱮᱜᱮ ᱰᱷᱮᱨᱚᱜᱼᱟ, ᱪᱮ ᱵᱟᱠᱷᱟᱱ ᱫᱚ ᱰᱷᱮᱨ ᱰᱷᱮᱨ ᱛᱮᱦᱚᱸ ᱰᱷᱮᱨᱚᱜ ᱜᱮᱭᱟ᱾ ᱦᱳᱭ, ᱟᱫᱚ ᱱᱚᱝᱠᱟ ᱞᱮᱠᱟᱨᱮ ᱦᱟᱺᱰᱤ ᱧᱩ ᱦᱚᱲ ᱫᱚ ᱟᱵᱚᱣᱟᱜ ᱠᱟᱛᱷᱟ ᱫᱚ ᱵᱟᱝ ᱠᱚ ᱪᱟᱞᱟᱣᱟ᱾ ᱟᱨ ᱦᱟᱺᱰᱤ ᱧᱩ ᱦᱚᱲ ᱟᱵᱮᱱ ᱢᱮᱛᱟᱭ ᱵᱮᱱ, ᱟᱵᱚᱣᱟᱜ ᱦᱟᱥᱟ ᱵᱟᱧᱪᱟᱣ ᱫᱚᱨᱠᱟᱨ ᱠᱟᱱᱟ, ᱫᱮᱞᱟ ᱱᱚᱸᱰᱮ ᱦᱤᱡᱩᱜ ᱢᱮ᱾ ᱦᱟᱺᱰᱤ ᱧᱩ ᱦᱚᱲᱮ ᱢᱮᱛᱟᱭ ᱵᱮᱱᱟ, ᱤᱧᱟᱹᱜ ᱦᱟᱥᱟ ᱵᱟᱹᱧ ᱵᱟᱧᱪᱟᱣ ᱠᱷᱟᱱ ᱟᱢ ᱫᱚᱢ ᱪᱮᱠᱟᱭᱤᱧᱟ? ᱢᱟᱱᱮ ᱦᱟᱺᱰᱤ ᱧᱩ ᱦᱚᱲ ᱥᱚᱸᱜᱮ ᱫᱚ ᱜᱟᱞᱢᱟᱨᱟᱣ ᱜᱮ ᱵᱟᱭ ᱜᱟᱱᱚᱜᱼᱟ, ᱦᱮᱸ ᱥᱮ? ᱟᱫᱚ ᱚᱱᱟ ᱢᱮᱱᱛᱮ ᱥᱟᱞᱠᱷᱟᱱ ᱢᱩᱨᱢᱩᱣᱟᱜ ᱢᱮᱱ ᱫᱚ ᱦᱩᱭᱩᱜ ᱠᱟᱱ ᱛᱟᱭᱟ, ᱡᱟᱦᱟᱸ ᱦᱚᱛᱮᱡ ᱛᱮ ᱟᱵᱚᱣᱟᱜ ᱥᱚᱢᱟᱡᱽ ᱨᱮ ᱵᱟᱹᱲᱤᱡ ᱦᱩᱭᱩᱜ ᱠᱟᱱᱟ, ᱭᱟ ᱠᱟᱛᱷᱟ ᱵᱟᱠᱚ ᱵᱩᱡᱷᱟᱹᱣᱟ, ᱭᱟ ᱠᱚ ᱜᱚᱡ ᱪᱟᱵᱟᱜ ᱠᱟᱱᱟ ᱦᱟᱺᱰᱤ ᱧᱩ ᱛᱮ, ᱛᱚ ᱱᱚᱣᱟ ᱡᱤᱱᱤᱥ ᱫᱚ ᱪᱮᱫᱟᱜ ᱵᱚᱱ ᱥᱟᱨᱦᱟᱣᱟ? ᱚᱱᱟ ᱫᱚ ᱥᱟᱨᱦᱟᱣ ᱡᱤᱱᱤᱥ ᱫᱚ ᱵᱟᱝ ᱠᱟᱱᱟ᱾ ᱟᱫᱚ ᱚᱱᱟ ᱞᱟᱹᱭᱛᱮ ᱚᱱᱟ ᱨᱮᱫᱚ ᱩᱱᱤ ᱫᱚᱭ ᱵᱤᱨᱳᱫᱷᱟᱜ ᱠᱟᱱᱟ᱾ ᱚᱱᱟ ᱡᱩᱫᱤ ᱵᱟᱠᱚ ᱤᱭᱟᱹᱜ ᱠᱟᱱᱟ, ᱚᱱᱟ ᱢᱟ ᱴᱷᱤᱠ ᱜᱮᱭᱟ, ᱮᱱᱠᱷᱟᱱ ᱫᱚ ᱟᱵᱚ ᱦᱩᱱᱟᱹᱝ ᱟᱡ ᱮ ᱫᱟᱲᱮᱭᱟᱜᱼᱟ ᱛᱚ, ᱚᱱᱟ ᱢᱟᱹᱡᱷᱤ ᱠᱚ ᱦᱩᱱᱟᱹᱝ ᱟᱡ ᱮ ᱤᱭᱟᱹ ᱫᱟᱲᱮᱭᱟᱫ ᱠᱚᱣᱟᱭ, ᱡᱩᱢᱤᱫ ᱫᱟᱲᱮᱭᱟᱫ ᱠᱚᱣᱟᱭ, ᱵᱩᱫᱽᱫᱷᱤ ᱫᱤᱥᱟᱹ ᱮᱢ ᱫᱟᱲᱮᱭᱟᱫ ᱠᱚᱣᱟᱭ, ᱦᱩᱱᱟᱹᱝ ᱡᱚᱛᱚᱣᱟᱜ ᱯᱞᱟᱱ ᱮ ᱮᱢ ᱫᱟᱲᱮᱭᱟᱫ ᱠᱚᱣᱟᱭ᱾ ᱵᱟᱝ, ᱢᱟᱹᱡᱷᱤ ᱠᱚ ᱛᱟᱵᱚ ᱱᱚᱝᱠᱟ ᱱᱚᱝᱠᱟᱭ ᱯᱮ, ᱱᱚᱝᱠᱟ ᱱᱚᱝᱠᱟᱭ ᱯᱮ ᱵᱷᱟᱹᱜᱤᱜᱼᱟ, ᱱᱚᱝᱠᱟᱭ ᱟᱵᱚ ᱫᱚ ᱵᱤᱪᱟᱹᱨ ᱢᱤᱫᱟᱵᱚ, ᱱᱚᱝᱠᱟᱭᱟᱵᱚ, ᱱᱚᱣᱟ ᱫᱚ ᱵᱮᱥᱟᱜ ᱥᱮ ᱵᱟᱹᱲᱤᱡᱟᱜ ᱠᱟᱱᱟ ᱢᱮᱱᱛᱮ᱾ ᱵᱟ ᱡᱚᱛᱚ ᱢᱟᱹᱡᱷᱤ ᱠᱚ ᱢᱤᱫ ᱴᱷᱮᱱᱚᱜᱼᱟ ᱠᱚ, ᱢᱤᱫ ᱴᱷᱮᱱ ᱠᱟᱛᱮ ᱡᱮ ᱡᱟᱦᱟᱸ ᱢᱤᱫᱴᱮᱱ ᱵᱤᱪᱟᱹᱨ ᱢᱮᱱᱠᱷᱟᱱ ᱡᱚᱛᱚ ᱟᱹᱛᱩ ᱟᱹᱛᱩ ᱨᱮ ᱱᱮᱦᱟᱛ ᱛᱮ ᱚᱱᱟ ᱯᱞᱟᱱ ᱪᱟᱹᱞᱩᱜ ᱜᱮᱭᱟ ᱪᱮ ᱵᱟᱝ? ᱪᱟᱹᱞᱩ ᱠᱚᱜ ᱜᱮᱭᱟ᱾ ᱦᱳᱭ, ᱟᱫᱚ ᱱᱚᱜᱼᱚᱭ ᱵᱚᱱ ᱪᱟᱹᱞᱩ ᱟᱠᱟᱜᱼᱟ ᱟᱨ ᱪᱟᱹᱞᱩᱜ ᱫᱚᱨᱠᱟᱨ ᱠᱟᱱᱟ, ᱦᱳᱭ ᱥᱮ? ᱦᱳᱭ, ᱪᱟᱹᱞᱩᱜ ᱫᱚᱨᱠᱟᱨ, ᱦᱳᱭ, ᱚᱱᱟ ᱢᱟ ᱴᱷᱤᱠ ᱜᱮᱭᱟ, ᱮᱦᱚᱵ ᱟᱠᱟᱱᱟ ᱵᱚᱱ, ᱢᱩᱪᱟᱹᱫᱟᱵᱚ, ᱚᱱᱟ ᱢᱟ ᱴᱷᱤᱠ ᱜᱮᱭᱟ᱾ ᱮᱸᱰᱮ ᱠᱷᱚᱱ ᱚᱱᱟ ᱢᱟ ᱴᱷᱤᱠᱟᱜ ᱜᱮ, ᱥᱟᱞᱠᱷᱟᱱ ᱢᱩᱨᱢᱩ ᱦᱚᱸ ᱴᱷᱤᱠ ᱜᱮ ᱠᱟᱹᱢᱤ ᱠᱟᱱᱟᱭ, ᱤᱧ ᱦᱚᱸ ᱢᱟᱱᱟᱣ ᱠᱟᱱ ᱜᱮ, ᱵᱮᱥ ᱜᱮᱭᱟ ᱵᱮᱥ ᱫᱚ᱾ ᱠᱤᱱᱛᱩ ᱱᱩᱠᱩ ᱢᱮᱱ ᱠᱟᱜ ᱢᱮ, ᱟᱵᱚ ᱢᱟᱹᱡᱷᱤ ᱢᱚᱬᱮ ᱦᱚᱸ ᱪᱮᱫ ᱦᱚᱸ ᱵᱟᱠᱚ ᱵᱟᱰᱟᱭᱟ᱾ ᱟᱨ ᱡᱩᱫᱤ ᱫᱚᱨᱚᱡᱟ ᱦᱩᱱᱟᱹᱝ ᱟᱵᱚ ᱥᱟᱞᱠᱷᱟᱱ ᱢᱩᱨᱢᱩ ᱦᱚᱸ ᱟᱹᱵᱤᱱ ᱡᱟᱦᱟᱸ ᱱᱤᱛᱚᱜ ᱵᱤᱱ ᱢᱮᱱ ᱠᱮᱜᱼᱟ, ᱟᱹᱵᱤᱱ ᱱᱩᱭ ᱛᱩᱭᱩ ᱵᱤᱱ ᱫᱚᱥ ᱠᱮᱫᱮᱭᱟ, ᱟᱹᱵᱤᱱ ᱢᱟᱲᱟᱝ ᱵᱮᱥ ᱠᱟᱛᱷᱟ ᱵᱤᱱ ᱢᱮᱛᱟᱜᱼᱟ, ᱵᱮᱥ ᱠᱟᱛᱷᱟ ᱠᱟᱛᱮ ᱟᱨ ᱱᱚᱝᱠᱟ ᱟᱨᱜᱮ ᱫᱚᱥᱟᱨ ᱵᱟᱨ ᱱᱮᱠᱥᱴ ᱴᱟᱭᱤᱢ ᱟᱨᱜᱮ ᱵᱷᱤᱰᱤᱭᱳ ᱵᱮᱱᱟᱣ ᱠᱮᱫ ᱚᱱᱠᱟᱱᱟᱜ, ᱚᱱᱟᱛᱮ ᱛᱩᱭᱩ ᱵᱤᱱ ᱢᱮᱛᱟᱜ ᱠᱚᱣᱟ᱾ ᱚᱱᱟ ᱞᱟᱹᱭᱛᱮ, ᱵᱟᱠᱷᱟᱡ ᱫᱚ ᱟᱹᱞᱤᱧ ᱫᱚ ᱢᱮᱱ ᱨᱮᱱᱟᱜ ᱩᱪᱤᱛ ᱫᱚ ᱵᱟᱝ ᱠᱟᱱᱟ ᱱᱚᱣᱟ ᱫᱚ᱾ ᱵᱟᱝ ᱠᱟᱱᱟ, ᱦᱳᱭ, ᱴᱷᱤᱠ ᱜᱮᱭᱟ᱾ ᱮᱱᱠᱷᱟᱱ ᱟᱹᱵᱤᱱ ᱦᱚᱸ ᱦᱩᱱᱟᱹᱝ ᱚᱱᱠᱟ ᱜᱮ ᱦᱩᱱᱟᱹᱝ ᱟᱵᱚ ᱥᱟᱞᱠᱷᱟᱱ ᱢᱩᱨᱢᱩ ᱡᱩᱫᱤ ᱟᱡ ᱮ ᱱᱩᱠᱩ ᱟᱵᱚ ᱢᱟᱹᱡᱷᱤ ᱢᱟ ᱟᱵᱚ ᱢᱟ ᱟᱹᱛᱩ ᱟᱹᱛᱩ ᱢᱮᱱᱟᱜ ᱠᱚᱣᱟ, ᱦᱚᱸ ᱪᱮ ᱵᱟᱝ? ᱦᱮᱸ᱾ ᱛᱟᱯᱚᱨᱮ ᱚᱱᱠᱟ ᱟᱹᱛᱩ ᱟᱹᱛᱩ ᱠᱟᱛᱮ ᱚᱱᱟ ᱟᱵᱚ ᱡᱩᱢᱤᱫ ᱠᱮᱫ ᱠᱚᱣᱟᱭ, ᱚᱱᱟ ᱢᱤᱫᱴᱮᱱ ᱡᱚᱛᱚ ᱢᱟᱹᱡᱷᱤ ᱠᱟᱛᱮ ᱫᱟᱜ ᱵᱤᱪᱟᱹᱨ ᱢᱤᱫ ᱟᱵᱚ ᱟᱹᱪᱩᱨ, ᱡᱟᱦᱟᱱᱟᱜ ᱢᱤᱫᱴᱮᱡ ᱵᱮᱥᱟᱜ ᱵᱩᱜᱤᱭᱟᱜ ᱵᱚ ᱵᱟᱪᱷᱟᱣᱟ, ᱵᱟᱪᱷᱟᱣ ᱠᱟᱛᱮ ᱡᱟᱦᱟᱱᱟᱜ ᱢᱤᱫᱴᱮᱡ ᱦᱚᱨ ᱛᱮᱵᱚ ᱛᱟᱲᱟᱢᱟ, ᱢᱤᱫᱴᱮᱡ ᱦᱚᱨ ᱛᱮᱵᱚ ᱛᱟᱲᱟᱢ ᱞᱮᱠᱷᱟᱱ ᱦᱤᱡᱩᱜ ᱠᱟᱱ ᱥᱚᱢᱚᱭ ᱨᱮ ᱟᱵᱚ ᱱᱟᱯᱟᱭ ᱨᱮᱵᱚ ᱛᱟᱦᱮᱱᱟ, ᱵᱮᱥ ᱨᱮᱵᱚ ᱛᱟᱦᱮᱱᱟ, ᱦᱳᱭ ᱥᱮ ᱵᱟᱝ? ᱦᱮᱸ? ᱦᱳᱭ, ᱦᱳᱭ, ᱦᱳᱭ᱾ ᱮᱱᱠᱷᱟᱱ ᱟᱵᱚ ᱛᱮ ᱥᱟᱶᱛᱟ ᱤᱭᱟᱹ ᱛᱮ ᱪᱮ ᱚᱠᱟ ᱞᱮᱠᱟ ᱪᱮᱫ ᱞᱮᱠᱟᱜ ᱠᱟᱱᱟ, ᱚᱱᱟ ᱛᱮᱦᱚᱸ ᱱᱩᱠᱩ ᱦᱚᱸ ᱟᱵᱚ ᱢᱟᱹᱡᱷᱤ ᱠᱚ ᱟᱹᱣᱨᱤ ᱠᱚ ᱵᱩᱡᱷᱟᱹᱣᱟ ᱵᱩᱡᱷᱟᱹᱣ ᱫᱚ᱾ ᱮᱸᱰᱮ ᱠᱷᱚᱱ ᱴᱟᱴᱠᱟ ᱢᱟᱱᱮ ᱟᱡ ᱮ ᱢᱮᱛᱟᱫ ᱠᱚᱣᱟ ᱪᱮ ᱚᱱᱠᱟ ᱱᱚᱝᱠᱟ ᱱᱚᱝᱠᱟ ᱱᱚᱝᱠᱟ, ᱮᱱᱠᱷᱟᱱ ᱱᱩᱠᱩ ᱠᱟᱹᱴᱤᱡ ᱚᱱᱟ ᱟᱵᱚ ᱥᱮᱸᱜᱮᱞ ᱠᱚ ᱩᱥᱠᱩᱨ ᱞᱮᱠᱟ, ᱫᱷᱟᱹᱜᱟᱹᱣ ᱢᱮᱱᱛᱮ ᱡᱩᱞ ᱞᱮᱱ ᱞᱮᱠᱟ ᱡᱩᱞ ᱮᱱᱟ ᱪᱮᱠᱚ ᱱᱩᱠᱩ ᱦᱚᱸ᱾ ᱠᱤᱱᱛᱩ ᱵᱮᱥ ᱜᱮ ᱠᱟᱹᱢᱤ ᱠᱟᱱᱟ ᱥᱟᱞᱠᱷᱟᱱ ᱢᱩᱨᱢᱩ, ᱵᱮᱥᱟᱜ ᱜᱮ, ᱡᱚᱛᱚ ᱡᱤᱱᱤᱥ ᱜᱮ ᱵᱮᱥ ᱠᱟᱱ ᱜᱮᱭᱟ, ᱡᱚᱛᱚ ᱡᱤᱱᱤᱥ ᱨᱮᱜᱮ ᱵᱟᱢ ᱵᱤᱨᱳᱫ ᱠᱷᱟᱱ ᱪᱮ ᱱᱤᱛᱚᱜ ᱟᱵᱚ ᱦᱚᱸ ᱴᱟᱠᱟ ᱡᱩᱫᱤ ᱵᱟᱵᱚ ᱧᱟᱢᱟ ᱪᱮ, ᱮᱱᱠᱷᱟᱱ ᱟᱵᱚ ᱦᱚᱸ ᱢᱟᱱᱮ ᱥᱚᱨᱠᱟᱨ ᱵᱟᱭ ᱵᱩᱡᱷᱟᱹᱣ ᱫᱟᱲᱮᱭᱟᱵᱚᱱᱟ ᱱᱩᱠᱩ ᱫᱚ ᱛᱤᱱᱟᱹᱜ ᱠᱚ ᱠᱚᱲᱟ ᱢᱮᱱᱛᱮ, ᱦᱳᱭ ᱥᱮ ᱵᱟᱝ? ᱦᱳᱭ, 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 ᱵᱟᱠᱷᱟᱡ ᱫᱚ᱾ ᱦᱳᱭ, ᱚᱱᱟ ᱢᱟ ᱤᱧ ᱦᱚᱸ ᱥᱚᱢᱚᱨᱛᱷᱚᱱ ᱠᱟᱫᱟ, ᱚᱱᱟ ᱢᱟ ᱡᱚᱛᱚ ᱡᱤᱱᱤᱥ ᱵᱚᱱ ᱪᱟᱠᱟ ᱦᱩᱭᱮᱱ, ᱡᱚᱛᱚ ᱵᱚᱱᱫ ᱟᱵᱚ, ᱚᱱᱟ ᱫᱚ ᱵᱮᱥ ᱜᱮᱭᱟ᱾ ᱪᱟᱠᱟ ᱵᱚᱱᱫ ᱞᱮᱱᱟ ᱦᱚᱲᱮ ᱴᱷᱤᱠᱟᱹ ᱫᱟᱲᱮᱭᱟᱢᱟ ᱪᱮ ᱦᱚᱲᱮ ᱵᱟᱭ ᱧᱮᱞ ᱧᱟᱢ ᱫᱟᱲᱮᱭᱟᱢᱟ, ᱚᱱᱟ ᱢᱟ ᱴᱷᱤᱠ ᱜᱮᱭᱟ᱾ ᱠᱤᱱᱛᱩ ᱡᱚᱛᱚ ᱡᱤᱱᱤᱥ ᱫᱚ ᱵᱮᱥ ᱜᱮᱭᱟ, ᱥᱚᱨᱠᱟᱨ ᱦᱚᱸ ᱵᱮᱥ ᱜᱮᱭᱟ, ᱟᱡᱟᱜ ᱩᱭᱦᱟᱹᱨ ᱦᱚᱸ ᱵᱮᱥ ᱠᱟᱱ ᱜᱮᱭᱟ, ᱠᱤᱱᱛᱩ ᱱᱮᱜᱼᱮ ᱱᱤᱭᱟᱹ ᱟᱡᱟᱜ ᱦᱚᱸ ᱡᱚᱛᱚ ᱡᱤᱱᱤᱥ ᱜᱮ ᱢᱤᱢᱤᱫᱴᱤᱡ ᱵᱷᱩᱞ ᱦᱚᱸ ᱛᱟᱦᱮᱸ ᱠᱚᱜ ᱜᱮᱭᱟ, ᱡᱚᱛᱚ ᱦᱚᱲ ᱢᱟ ᱡᱚᱛᱚ ᱡᱤᱱᱤᱥ ᱢᱟ ᱵᱟᱢ ᱵᱷᱩᱞ, ᱵᱟᱭ ᱴᱷᱤᱠᱚᱜᱼᱟ, ᱦᱳᱭ ᱪᱮ ᱵᱟᱝᱟ? ᱪᱮ ᱟᱢ ᱡᱟᱦᱟᱸᱢ ᱠᱟᱹᱢᱤ ᱠᱟᱱᱟ, ᱡᱚᱛᱚᱢ ᱴᱷᱤᱠ ᱮᱢ ᱠᱟᱹᱢᱤ ᱠᱟᱱᱟ, ᱵᱟᱢ ᱠᱟᱹᱢᱤᱭᱟ᱾ ᱦᱳᱭ, ᱟᱫᱚ ᱱᱚᱜᱼᱚᱭ ᱡᱮ ᱡᱟᱦᱟᱸᱴᱟᱜ ᱚᱱᱟ ᱵᱟᱹᱞᱤᱧ ᱢᱮᱱ ᱠᱮᱜᱼᱟ ᱡᱮ ᱱᱤᱛᱚᱝ ᱨᱩᱣᱟᱹᱜ ᱢᱟᱱᱮ ᱫᱚ ᱱᱚᱣᱟ ᱠᱟᱱᱟ, ᱡᱮᱭᱥᱮ ᱠᱤ 2021 ᱨᱮᱱᱟᱝ ᱡᱚᱱᱜᱚᱱᱱᱟ ᱫᱚ ᱯᱷᱮᱵᱽᱨᱩᱣᱟᱨᱤ ᱠᱷᱚᱱ ᱮᱦᱚᱵᱚᱜᱼᱟ, ᱦᱳᱭ ᱥᱮ? ᱦᱮᱸ, ᱦᱮᱸ᱾ ᱟᱫᱚ ᱰᱤᱥᱮᱢᱵᱚᱨ ᱦᱟᱹᱵᱤᱡ ᱛᱮᱜᱮ ᱟᱵᱚ ᱫᱚ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱫᱚ ᱵᱷᱟᱨᱚᱛ ᱥᱚᱨᱠᱟᱨ ᱵᱚᱱ ᱦᱚᱭ ᱦᱚᱪᱚᱭᱟ᱾ ᱦᱮᱸ, ᱦᱮᱸ᱾ ᱟᱫᱚ ᱮᱢᱟᱨᱡᱮᱱᱥᱤ ᱫᱚ ᱱᱤᱭᱟᱹ ᱢᱤᱫ ᱢᱟᱹᱦᱱᱟᱹ ᱜᱮᱛᱚ ᱞᱟᱹᱲᱦᱟᱹᱭ ᱫᱚ ᱢᱮᱱᱟᱜ ᱛᱟᱵᱚᱱᱟ ᱱᱤᱛᱚᱝ᱾ ᱱᱚᱜᱼᱚᱭ ᱛᱤᱦᱤᱧ ᱫᱚ 2 ᱰᱤᱥᱮᱢᱵᱚᱨ ᱦᱩᱭᱩᱜ ᱠᱟᱱᱟ᱾ ᱦᱮᱸ, ᱦᱮᱸ, ᱴᱷᱤᱠ᱾ ᱟᱨ ᱱᱤᱭᱟᱹ 30 ᱰᱤᱥᱮᱢᱵᱚᱨ ᱦᱟᱹᱵᱤᱡ ᱛᱮᱜᱮ ᱵᱚᱞᱮ ᱞᱟᱹᱲᱦᱟᱹᱭ ᱠᱟᱛᱮ ᱠᱚᱞᱚᱢ ᱠᱳᱰ ᱱᱚᱢᱵᱚᱨ ᱵᱚᱱ ᱠᱚᱭᱮᱭᱟ, ᱠᱟᱨᱚᱱ ᱡᱟᱱᱩᱣᱟᱨᱤ ᱫᱚ ᱦᱟᱸᱜ ᱚᱱᱟ ᱯᱷᱚᱨᱢᱮᱴ ᱠᱚ ᱵᱮᱱᱟᱣᱟ ᱦᱟᱸᱜ, ᱥᱮᱱᱥᱟᱥ ᱯᱷᱚᱨᱢ, ᱦᱳᱭ, ᱦᱮᱸ? ᱦᱳᱭ, ᱦᱳᱭ, ᱟᱠᱚ ᱠᱚ ᱵᱮᱱᱟᱣᱟ ᱠᱚ, ᱦᱚᱸ, ᱦᱚᱸ᱾ ᱵᱮᱱᱟᱣ ᱟᱠᱚ, ᱟᱨ ᱯᱷᱮᱵᱽᱨᱩᱣᱟᱨᱤ ᱠᱷᱚᱡ ᱫᱚ ᱦᱟᱸᱜ ᱞᱮᱠᱷᱟ ᱮᱦᱚᱵᱚᱜᱼᱟ᱾ ᱦᱳᱭ, ᱟᱫᱚ ᱦᱳᱭ᱾ ᱰᱤᱥᱮᱢᱵᱚᱨ ᱦᱟᱹᱵᱤᱡ ᱛᱮ ᱡᱩᱫᱤ ᱱᱩᱭ ᱵᱷᱟᱨᱚᱛ ᱥᱚᱨᱠᱟᱨ ᱵᱟᱵᱚᱱ ᱵᱚᱲᱦᱮᱭᱮᱭᱟ, ᱦᱳᱭ, ᱦᱳᱭ᱾ ᱛᱚ ᱮᱸᱰᱮᱠᱷᱟᱱ ᱟᱵᱚ ᱫᱚ ᱢᱟᱱᱮ ᱚᱱᱮ ᱨᱩᱜᱤ ᱫᱚ ᱜᱚᱡ ᱠᱟᱛᱮ ᱫᱚ ᱦᱚᱥᱯᱤᱴᱟᱞ ᱨᱮᱢ ᱵᱷᱚᱨᱛᱤ ᱞᱟᱭ ᱠᱷᱟᱡ ᱵᱟᱧᱪᱟᱜᱼᱟᱭ? ᱵᱟᱭ ᱵᱟᱧᱪᱟᱜᱼᱟ᱾ ᱟᱫᱚ ᱚᱱᱟ ᱢᱮᱱᱛᱮ ᱜᱚᱴᱟ ᱫᱤᱥᱚᱢ ᱨᱮᱱ ᱦᱚᱲ ᱵᱚᱱ ᱮᱠᱛᱟᱜ ᱠᱟᱱᱟ᱾ ᱟᱫᱚ ᱟᱹᱞᱤᱧᱟᱜ ᱵᱤᱪᱟᱹᱨ ᱫᱚ ᱛᱟᱦᱮᱸ ᱠᱟᱱᱟ ᱡᱮ ᱡᱟᱦᱟᱸ ᱛᱤᱱᱟᱹᱜ ᱜᱮ ᱢᱟᱹᱡᱷᱤ ᱠᱟᱱ, ᱯᱟᱨᱟᱱᱤᱠ ᱠᱟᱱ, ᱜᱟᱶᱛᱟ ᱠᱟᱱ, ᱡᱩᱢᱤᱫ ᱠᱟᱱ, ᱥᱮᱸᱜᱮᱞ ᱠᱟᱱ, ᱯᱟᱨᱴᱤ ᱠᱟᱱ, ᱡᱚᱛᱮ ᱟᱹᱫᱤᱵᱟᱹᱥᱤ ᱥᱚᱢᱟᱡᱽ ᱵᱚᱱ ᱢᱤᱫ ᱪᱟᱵᱟᱜᱼᱟ ᱱᱤᱛᱚᱝ ᱫᱚ᱾ ᱟᱨ ᱢᱤᱫ ᱠᱟᱛᱮ ᱫᱮᱞᱟᱝ ᱵᱚᱱ, ᱱᱚᱣᱟ ᱫᱚ ᱡᱟᱹᱛᱤ ᱞᱟᱹᱲᱦᱟᱹᱭ ᱠᱟᱱᱟ ᱥᱮ ᱫᱷᱚᱨᱚᱢ ᱞᱟᱹᱲᱦᱟᱹᱭ ᱠᱟᱱᱟ ᱥᱮ? ᱦᱳᱭ, ᱦᱳᱭ, ᱦᱳᱭ᱾ ᱟᱨ ᱱᱚᱣᱟ ᱞᱟᱹᱲᱦᱟᱹᱭ ᱨᱮᱫᱚ ᱵᱟᱝ ᱦᱤᱝᱥᱟᱹ ᱠᱟᱛᱮ, ᱵᱟᱝ ᱠᱷᱟᱹᱯᱟᱹᱨᱤᱭᱟᱹ ᱠᱟᱛᱮ ᱟᱵᱚ ᱫᱚ ᱢᱤᱫ ᱠᱟᱛᱮ ᱱᱚᱣᱟ ᱞᱟᱹᱲᱦᱟᱹᱭ ᱫᱚᱵᱚᱱ ᱦᱟᱹᱥᱤᱞ ᱞᱮᱜᱮ᱾ ᱟᱨ ᱤᱱᱟᱹ ᱛᱟᱭᱚᱢ ᱫᱚᱵᱚᱱ ᱡᱩᱛᱟ ᱦᱟᱸᱜ, ᱦᱟᱱᱛᱮ ᱫᱚ ᱚᱠᱟᱴᱟᱜ ᱡᱩᱛᱩᱜᱼᱟ ᱵᱟᱝ ᱡᱩᱛᱩᱜᱼᱟ, ᱦᱳᱭ ᱥᱮ? ᱦᱳᱭ, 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 ᱦᱳᱭ᱾ ᱦᱳᱭ, ᱟᱫᱚ ᱢᱟ ᱚᱱᱟᱛᱮ ᱟᱹᱞᱤᱧᱟᱜ ᱵᱤᱪᱟᱹᱨ ᱛᱟᱹᱞᱤᱧ ᱫᱚ ᱢᱟ ᱟᱯᱮ ᱳᱰᱤᱥᱟ ᱦᱚᱸ ᱛᱷᱚᱲᱟ ᱜᱟᱱ ᱵᱤᱪᱟᱹᱨᱚᱜ ᱛᱟᱵᱚ ᱯᱮ ᱟᱨ ᱱᱚᱣᱟ ᱞᱟᱹᱲᱦᱟᱹᱭ ᱨᱮ ᱥᱟᱱᱟᱢ ᱫᱮᱥ ᱫᱮᱞᱟ ᱥᱟᱱᱟᱢ ᱜᱚᱲᱚ᱾ ᱟᱵᱚ ᱫᱚ ᱥᱮ, ᱛᱚ ᱟᱵᱚ ᱱᱤᱛᱚᱜ ᱢᱟᱱᱮ ᱟᱵᱚ ᱫᱚ ᱱᱚᱣᱟ ᱢᱤᱫᱴᱤᱡ ᱥᱳᱥᱟᱞ ᱢᱤᱰᱤᱭᱟ ᱨᱮ ᱵᱮᱱᱟᱣ ᱮᱱᱟ ᱪᱮ, ᱵᱮᱱᱟᱣ ᱠᱮᱜᱼᱟ ᱯᱮ ᱮᱸᱰᱮ ᱠᱷᱚᱱ, ᱵᱟᱝᱟ ᱚᱱᱠᱟᱱ ᱜᱮᱭᱟ, ᱱᱚᱝᱠᱟᱱ ᱜᱮᱭᱟ, ᱨᱩᱢᱩᱜ ᱠᱩᱢᱩᱜ ᱪᱮ ᱥᱢᱟᱨᱴ ᱵᱷᱤᱞᱮᱡᱽ ᱪᱮᱫ ᱟᱹᱰᱤ ᱮᱴᱟᱜ ᱜᱮᱭᱟ ᱢᱮᱥᱮᱡᱽ ᱦᱚᱸ, ᱢᱟᱱᱮ ᱜᱨᱩᱯ ᱜᱨᱩᱯ ᱠᱚᱨᱮ ᱦᱚᱸ᱾ ᱫᱮᱠᱷᱚ ᱱᱚᱝᱠᱟᱭᱮᱱᱟ ᱪᱮ, ᱚᱱᱟ ᱢᱮᱱᱛᱮ ᱰᱷᱮᱨ ᱫᱚ ᱵᱟᱠᱷᱟᱱ ᱫᱚ ᱡᱚᱛᱚ ᱦᱚᱲ ᱜᱮ ᱡᱩᱢᱤᱫᱚᱜ ᱦᱚᱲ ᱠᱟᱱ ᱜᱮᱭᱟ ᱵᱚ, ᱚᱠᱚᱭ ᱫᱚ ᱵᱟᱝ ᱠᱟᱱᱟ ᱵᱚ, ᱥᱟᱱᱛᱟᱲ ᱠᱟᱱᱟ ᱵᱚ, ᱡᱚᱛᱚ ᱢᱤᱫ ᱦᱚᱲ ᱠᱟᱱᱟ ᱵᱚ, ᱡᱩᱢᱤᱫᱚᱜ ᱦᱚᱲ ᱠᱟᱱ ᱜᱮᱭᱟ ᱵᱚ᱾ ᱮᱸᱰᱮ ᱠᱷᱚᱱ ᱡᱚᱛᱚ ᱱᱤᱛᱚᱜ ᱦᱚᱸ ᱡᱩᱢᱤᱫ ᱫᱚ ᱢᱮᱱᱟᱜ ᱵᱚᱱ ᱜᱮ, ᱡᱩᱢᱤᱫ ᱢᱟ᱾ ᱮᱱᱨᱮᱦᱚᱸ ᱯᱷᱟᱨᱟᱠ ᱠᱚᱫᱚ ᱮᱱᱨᱮᱦᱚᱸ ᱚᱱᱟ ᱤᱭᱟᱹ ᱞᱟᱹᱜᱤᱫ ᱢᱟ ᱡᱚᱛᱚ ᱦᱚᱲ ᱠᱚ ᱪᱷᱩᱴᱟᱹᱜ ᱠᱟᱱ ᱜᱮᱭᱟ, ᱪᱷᱩᱴᱟᱹᱣ ᱢᱟ᱾ ᱞᱮᱠᱤᱱ ᱱᱤᱛᱚᱜ ᱢᱟᱱᱮ ᱥᱟᱞᱠᱷᱟᱱ ᱢᱩᱨᱢᱩ ᱦᱚᱸ ᱡᱚᱛᱚ ᱦᱚᱲᱟᱜ ᱠᱟᱛᱷᱟ ᱠᱚ ᱟᱸᱡᱚᱢ ᱜᱮᱭᱟ ᱠᱚ, ᱟᱸᱡᱚᱢ ᱢᱟ᱾ ᱮᱸᱰᱮᱠᱷᱟᱱ ᱱᱤᱛᱚᱜ ᱟᱵᱚ ᱡᱟᱦᱟᱸ ᱫᱚ ᱢᱟᱹᱡᱷᱤ ᱯᱟᱨᱜᱟᱱᱟ ᱱᱤᱛᱚᱜ ᱚᱱᱮ ᱚᱱᱟ ᱟᱠᱚᱣᱟᱜ ᱵᱤᱥᱚᱭ ᱛᱮᱠᱚ ᱢᱮᱱ ᱠᱮᱭᱟ ᱪᱮ, ᱚᱱᱮ ᱚᱱᱟ ᱪᱮ ᱟᱠᱚᱣᱟᱜ, ᱟᱡᱟᱜ ᱠᱟᱛᱷᱟ ᱵᱟᱠᱚ ᱟᱸᱡᱚᱢᱮᱜᱼᱟ᱾ ᱠᱤᱱᱛᱩ ᱟᱠᱚ ᱦᱚᱸᱠᱚ ᱡᱚᱛᱚ ᱦᱚᱲ ᱠᱚ ᱫᱟᱹᱵᱤ ᱢᱟᱠᱚ ᱫᱟᱹᱵᱤ ᱜᱮᱭᱟ᱾ ᱧᱮᱞ ᱵᱤᱱ, ᱟᱹᱞᱤᱧᱟᱜ ᱵᱤᱪᱟᱹᱨ ᱞᱮᱠᱟᱛᱮ ᱡᱩᱫᱤ ᱛᱤᱦᱤᱧ ᱡᱩᱫᱤ ᱢᱟᱱ ᱞᱤᱭᱟ ᱠᱤ ᱥᱟᱞᱠᱷᱟᱱ ᱢᱩᱨᱢᱩ ᱜᱚᱢᱠᱮᱭᱟᱜ ᱢᱟᱹᱡᱷᱤ ᱯᱟᱨᱟᱱᱤᱠ ᱠᱟᱛᱷᱟ ᱵᱟᱝ ᱠᱚ ᱟᱸᱡᱚᱢᱟ, ᱛᱚ ᱮᱸᱰᱮᱠᱷᱟᱱ ᱫᱚ ᱥᱟᱨᱱᱟ ᱫᱷᱚᱨᱚᱢ ᱨᱮ ᱵᱟᱠᱚ ᱜᱚᱲᱚᱜᱼᱟ? ᱵᱟᱝᱟ, ᱜᱚᱲᱚᱜ ᱫᱚ ᱪᱤᱠᱟᱹᱛᱮ ᱵᱟᱠᱚ ᱜᱚᱲᱚᱜᱼᱟ? ᱜᱚᱲᱚᱜ ᱜᱮᱭᱟ ᱪᱮᱠᱚ᱾ ᱟᱪᱪᱷᱟ, ᱠᱚ ᱜᱚᱲᱚᱜ ᱠᱷᱟᱡ ᱫᱚ ᱛᱤᱥ ᱠᱚ ᱜᱚᱲᱚᱜᱼᱟ? ᱟᱨᱮ, ᱱᱤᱛᱚᱜ ᱜᱮᱠᱚ ᱜᱚᱲᱚ, ᱱᱤᱛᱚᱜ ᱜᱮᱥᱮ, ᱟᱨ ᱚᱱᱮ ᱱᱤᱛᱚᱜ ᱢᱮᱱ ᱠᱮᱫᱟ, ᱨᱩᱜᱤ ᱛᱤᱱ ᱡᱚᱠᱷᱚᱱ ᱨᱩᱜᱤ ᱠᱟᱱ, ᱩᱱ ᱡᱚᱠᱷᱚᱱ ᱜᱮᱥᱮ ᱥᱚᱵ ᱤᱭᱟᱹ ᱫᱚ, ᱦᱳᱭ, ᱟᱫᱚ ᱫᱮᱞᱟᱝ ᱵᱚᱱ, ᱟᱨ ᱚᱱᱟ ᱨᱩᱢᱩᱜ ᱦᱩᱭᱩᱜᱼᱟ ᱥᱮ ᱵᱟᱝ, ᱵᱩᱞᱩᱜ ᱦᱩᱭᱩᱜᱼᱟ ᱥᱮ ᱵᱟᱝ, ᱚᱱᱟ ᱫᱚ ᱦᱟᱸᱜ ᱦᱟᱱᱟ ᱯᱷᱮᱵᱽᱨᱩᱣᱟᱨᱤ, ᱢᱟᱨᱪ, ᱦᱟᱱᱮ ᱦᱟᱱᱛᱮ ᱵᱚᱱ ᱵᱤᱪᱟᱹᱨᱚᱜᱼᱟ ᱦᱟᱸᱜ, ᱦᱳᱭ᱾ ᱚᱱᱟ ᱢᱟ ᱴᱷᱤᱠ ᱜᱮᱭᱟ᱾ ᱦᱳᱭ, ᱱᱤᱛᱚᱝ ᱟᱵᱚ ᱫᱚ ᱰᱤᱥᱮᱢᱵᱚᱨ ᱦᱟᱹᱵᱤᱡ ᱛᱮᱵᱚᱱ ᱢᱤᱫ ᱞᱮᱱ ᱜᱮ, ᱡᱮᱛᱮ ᱥᱟᱱᱛᱟᱲ ᱠᱚ ᱱᱚᱣᱟ ᱵᱷᱟᱨᱚᱛ ᱫᱤᱥᱚᱢ ᱨᱮᱱ, ᱦᱳᱭ᱾ ᱟᱨ ᱱᱤᱭᱟᱹ ᱰᱤᱥᱮᱢᱵᱚᱨ ᱦᱟᱹᱵᱤᱡ ᱛᱮ ᱡᱮᱛᱮ ᱥᱚᱝᱜᱚᱴᱷᱚᱱ ᱨᱮᱱ ᱦᱚᱲ ᱢᱤᱫ ᱠᱟᱛᱮ ᱵᱷᱟᱨᱚᱛ ᱥᱚᱨᱠᱟᱨ ᱵᱚᱱ ᱞᱟᱸᱜᱟ ᱞᱟᱭ ᱜᱮ, ᱠᱚᱞᱚᱢ ᱠᱳᱰ ᱵᱚᱱ ᱧᱟᱢ ᱞᱟᱹᱜᱤᱫ, ᱛᱟᱨᱯᱚᱨᱮ ᱚᱱᱟ ᱢᱟ ᱥᱚᱢᱟᱡᱽ ᱨᱮᱱᱟᱜ ᱠᱟᱹᱢᱤ ᱠᱟᱱᱟ ᱦᱟᱸᱜ, ᱨᱩᱢᱩᱜ, ᱵᱩᱞᱩᱜ, ᱰᱟᱠᱨᱟᱣ, ᱰᱟᱸᱰᱚᱢ, ᱵᱟᱨᱚᱱ ᱢᱟ, ᱟᱫᱚ ᱚᱱᱟ ᱫᱚᱵᱚᱱ ᱵᱤᱪᱟᱹᱨᱚᱜᱼᱟ ᱦᱟᱸᱜ, ᱵᱮᱥᱚᱜᱼᱟ ᱥᱮ ᱵᱟᱝ ᱵᱮᱥᱚᱜᱼᱟ᱾ ᱦᱳᱭ, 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 ᱚᱱᱟ ᱢᱟ ᱴᱷᱤᱠ ᱜᱮᱭᱟ᱾ ᱦᱳᱭ, ᱦᱳᱭ, ᱚᱱᱟ ᱫᱚ ᱦᱟᱸᱜ ᱛᱟᱭᱚᱢ ᱛᱮᱵᱚᱱ ᱵᱤᱪᱟᱹᱨᱚᱜᱼᱟ ᱦᱟᱸᱜ, ᱦᱟᱱᱟ 2021 ᱵᱚᱞᱚ ᱠᱟᱛᱮ᱾ ᱱᱚᱣᱟ ᱛᱟᱭᱱᱚᱢ, ᱚᱱᱟ ᱢᱟ ᱴᱷᱤᱠ ᱜᱮᱭᱟ, ᱢᱟᱱᱮ ᱟᱯᱮ ᱢᱟᱲᱟᱝ, ᱱᱚᱣᱟ ᱢᱟᱲᱟᱝ ᱨᱮᱯᱮ ᱵᱷᱟᱭᱨᱟᱞ ᱠᱟᱫᱟ ᱪᱮ ᱥᱳᱥᱟᱞ ᱢᱤᱰᱤᱭᱟ ᱨᱮ, ᱚᱱᱟ ᱢᱤᱫᱴᱮᱡ ᱠᱚᱞ ᱮ ᱢᱮᱱᱟᱜᱼᱟ ᱪᱮ, ᱚᱱᱟ ᱨᱮ ᱢᱟᱱᱮ ᱛᱟᱨᱟ ᱠᱚᱫᱚ ᱟᱞᱟᱝ ᱱᱤᱛᱚᱜ ᱫᱚᱞᱟᱝ ᱜᱟᱯᱟᱞ ᱢᱟᱨᱟᱜ ᱠᱟᱱᱟ ᱥᱮ ᱡᱟᱦᱟᱸ ᱞᱟᱝ ᱵᱩᱡᱷᱟᱹᱣ ᱫᱟᱲᱮᱭᱟᱜ ᱠᱟᱱᱟ, ᱛᱟᱨᱟ ᱠᱚᱫᱚ ᱡᱟᱦᱟᱸ ᱚᱱᱟ ᱤᱭᱟᱹ ᱨᱮ ᱢᱟᱱᱮ ᱵᱷᱤᱰᱤᱭᱳ ᱠᱚ ᱧᱮᱞ ᱠᱟᱛᱮ ᱠᱚ ᱱᱮᱜᱮᱴᱤᱵᱷ ᱟᱠᱟᱱᱟ ᱠᱚ, ᱚᱠᱟ ᱞᱮᱠᱟ ᱟᱹᱰᱤ ᱢᱟᱱᱮ ᱡᱚᱛᱚ ᱦᱚᱲ ᱜᱮ ᱴᱟᱴᱠᱟᱢ ᱧᱮᱞᱟ ᱢᱟᱱᱮ ᱮᱴᱟᱜ ᱜᱮᱢ ᱵᱩᱡᱷᱟᱹᱣᱟ᱾ ᱮᱸᱰᱮᱠᱷᱟᱱ ᱱᱚᱜᱼᱚ ᱱᱚᱝᱠᱟ ᱡᱩᱫᱤ ᱜᱟᱯᱟᱞ ᱢᱤᱫᱚᱜ ᱟᱢ, ᱮᱱᱠᱷᱟᱱ ᱡᱚᱛᱚ ᱦᱚᱲ ᱠᱚ ᱵᱮᱥᱚᱜ ᱜᱮᱭᱟ, ᱵᱮᱥ ᱛᱮ᱾ ᱮᱸᱰᱮᱠᱷᱟᱱ ᱱᱤᱛᱚᱜ ᱢᱟᱱᱮ ᱵᱷᱟᱭᱨᱟᱞ ᱠᱟᱫᱟ ᱯᱮ ᱟᱯᱮ ᱢᱟᱲᱟᱝ, ᱱᱚᱣᱟ ᱢᱟᱲᱟᱝ, ᱮᱱᱠᱷᱟᱱ ᱡᱚᱛᱚ ᱠᱚ ᱱᱮᱜᱮᱴᱤᱵᱷ ᱟᱠᱟᱱᱟ᱾ ᱱᱮᱜᱮᱴᱤᱵᱷ᱾ ᱟᱪᱪᱷᱟ, ᱚᱱᱠᱟᱭᱮᱱᱟ ᱟᱹᱞᱤᱧᱟᱜ ᱵᱤᱪᱟᱹᱨ, ᱦᱳᱭ᱾ ᱟᱪᱪᱷᱟ, ᱫᱚᱥᱟᱨ ᱵᱤᱪᱟᱹᱨ ᱛᱟᱹᱞᱤᱧ ᱟᱹᱞᱤᱧᱟᱜ᱾ ᱢᱟᱱ ᱞᱤᱭᱟ ᱠᱤ ᱴᱷᱤᱠ ᱜᱮᱭᱟ, ᱱᱩᱭᱟᱜ ᱡᱟᱦᱟᱸᱴᱟᱜ ᱵᱷᱤᱰᱤᱭᱳᱭ ᱵᱷᱟᱭᱨᱟᱞ ᱠᱟᱜᱼᱟ ᱥᱟᱞᱠᱷᱟᱱ ᱢᱩᱨᱢᱩ ᱜᱚᱢᱠᱮ, ᱚᱱᱟ ᱨᱩᱢᱩᱜ ᱵᱩᱞᱩᱜ ᱰᱟᱸᱰᱚᱢ ᱠᱚᱨᱮᱱᱟᱜ, ᱰᱟᱸᱰᱚᱢ ᱵᱟᱨᱚᱱ ᱨᱮᱱᱟᱜ, ᱚᱱᱟ ᱢᱮᱱᱛᱮ ᱜᱚᱴᱟ ᱫᱤᱥᱚᱢ ᱨᱮᱱ ᱦᱚᱲ, ᱢᱟᱹᱡᱷᱤ ᱯᱟᱨᱟᱱᱤᱠ ᱠᱚ ᱱᱮᱜᱮᱴᱤᱵᱷ ᱠᱟᱱᱟ, ᱦᱳᱭ ᱥᱮ? ᱟᱪᱪᱷᱟ, ᱴᱷᱤᱠ ᱜᱮᱭᱟ, ᱱᱮᱜᱮᱴᱤᱵᱷ ᱜᱮᱠᱚ ᱛᱟᱦᱮᱸ ᱦᱚᱪᱚ, ᱱᱩᱭᱟᱜ ᱠᱟᱛᱷᱟ ᱞᱮᱠᱟ ᱛᱮᱫᱚ ᱵᱟᱹᱜᱤᱭᱟᱜ ᱢᱟ, ᱱᱩᱭ ᱦᱚᱸ ᱟᱞᱚ ᱠᱚ ᱥᱟᱯᱳᱨᱴᱟᱭ ᱢᱟ, ᱚᱱᱟ ᱦᱚᱸ ᱴᱷᱤᱠ ᱜᱮᱭᱟ, ᱟᱹᱞᱤᱧ ᱦᱚᱸᱞᱤᱧ ᱢᱟᱱᱟᱜ ᱠᱟᱱᱟ᱾ ᱢᱮᱱᱠᱷᱟᱱ ᱢᱟᱹᱡᱷᱤ ᱯᱟᱨᱟᱱᱤᱠ ᱯᱟᱦᱴᱟ ᱠᱷᱚᱱ ᱰᱤᱥᱮᱢᱵᱚᱨ ᱦᱟᱹᱵᱤᱡ ᱛᱮ ᱥᱟᱨᱱᱟ ᱫᱷᱚᱨᱚᱢ ᱠᱚᱞᱚᱢ ᱠᱳᱰ ᱪᱮᱫ ᱞᱮᱠᱟ ᱧᱟᱢᱚᱜᱼᱟ, ᱚᱱᱟ ᱨᱮᱱᱟᱝ ᱱᱮᱛᱨᱩᱛ ᱫᱚ ᱟᱠᱚ ᱠᱚ ᱪᱮᱠᱟ ᱦᱚᱪᱚᱣᱟ, ᱟᱠᱚ ᱠᱚ ᱞᱟᱦᱟ ᱦᱚᱪᱚᱣᱟ, ᱱᱩᱭ ᱫᱚ ᱟᱞᱚ ᱠᱚ ᱜᱚᱲᱚᱣᱟᱭ ᱢᱟ᱾ ᱵᱟᱝ, ᱚᱱᱟ ᱢᱟ, ᱚᱱᱟ ᱢᱟ ᱱᱚᱛᱮ ᱟᱸᱡᱚᱢ ᱢᱮ, ᱟᱨᱮ ᱱᱚᱣᱟ ᱟᱵᱚ ᱫᱷᱚᱨᱚᱢ ᱠᱳᱰ ᱞᱟᱹᱜᱤᱫ ᱢᱟ ᱡᱚᱛᱚ ᱦᱚᱲ ᱠᱚ ᱥᱟᱯᱳᱨᱴ ᱠᱚ ᱮᱢᱚᱜ ᱠᱟᱱ, ᱡᱚᱛᱚ ᱦᱚᱲ ᱜᱮ, ᱚᱠᱚᱭ ᱫᱚ ᱵᱟᱝ, ᱡᱚᱛᱚ ᱦᱚᱲ ᱜᱮ᱾ ᱦᱳᱭ, ᱚᱱᱟ ᱛᱮᱜᱮ ᱞᱤᱧ ᱢᱮᱱᱫᱟ, ᱚᱱᱟ ᱛᱮᱜᱮ ᱱᱮᱜᱮᱴᱤᱵᱷ ᱦᱩᱭ ᱠᱟᱱ ᱨᱮᱦᱚᱸ ᱱᱚᱣᱟ ᱫᱚ ᱵᱟᱫ ᱨᱮᱵᱚᱱ ᱵᱤᱪᱟᱹᱨᱟ ᱦᱟᱸᱜ, ᱦᱳᱭ ᱥᱮ? ᱵᱟᱫ ᱨᱮᱵᱚᱱ ᱵᱤᱪᱟᱹᱨᱟ ᱦᱟᱸᱜ, ᱱᱤᱛᱚᱝ ᱫᱚ ᱢᱟᱲᱟᱝ ᱫᱮᱞᱟᱝ ᱵᱚᱱ ᱢᱤᱫ ᱞᱮᱱ ᱜᱮ, ᱟᱹᱞᱤᱧᱟᱜ ᱵᱤᱪᱟᱹᱨ ᱫᱚ ᱱᱚᱣᱟ ᱫᱚ᱾ ᱚᱱᱟ ᱜᱮᱛᱚ, ᱟᱫᱚ ᱱᱤᱛᱚᱜ ᱩᱱᱠᱩ ᱢᱟᱱᱮ ᱟᱠᱚ ᱱᱩᱠᱩ ᱟᱵᱚ ᱜᱟᱯᱟᱞᱢᱟᱨᱟᱣ ᱱᱤᱛᱚᱜ ᱢᱮᱱᱠᱷᱟᱱ ᱟᱹᱰᱤ ᱤᱭᱟᱹ ᱱᱮᱛᱟᱨ ᱥᱚᱨᱴᱠᱟᱴ ᱨᱮ, ᱱᱤᱛᱚᱜ ᱥᱚᱨᱴ ᱢᱮᱱᱠᱷᱟᱱ ᱱᱤᱛᱚᱜ ᱦᱳᱭ ᱜᱚᱢᱠᱮ, ᱴᱷᱤᱠ, ᱴᱷᱤᱠ, ᱡᱩᱛ ᱟᱵᱚᱱ ᱦᱟᱸᱜ, ᱥᱟᱱᱟᱢ ᱡᱮᱛᱮ ᱵᱚᱱ ᱡᱩᱛᱟ᱾ ᱠᱟᱨᱚᱱ ᱫᱚ ᱦᱟᱸᱜ ᱦᱩᱭᱩᱜ ᱠᱟᱱᱟ, ᱵᱤᱪᱟᱹᱨ ᱞᱟᱹᱜᱤᱫ ᱛᱮᱦᱚᱸ 1 ᱥᱟᱞ, 2 ᱥᱟᱞ, 5 ᱥᱟᱞ ᱢᱮᱱᱟᱜᱼᱟ, ᱦᱳᱭ ᱥᱮ? ᱦᱮᱸ, ᱦᱮᱸ, ᱦᱮᱸ᱾ ᱦᱮᱸ, ᱢᱮᱱᱠᱷᱟᱱ ᱫᱷᱚᱨᱚᱢ ᱠᱳᱰ ᱧᱟᱢ ᱞᱟᱹᱜᱤᱫ ᱛᱮᱫᱚ ᱥᱟᱞ ᱫᱚ ᱵᱟᱭ ᱛᱟᱺᱜᱤ ᱟᱠᱟᱫ ᱥᱟᱞ ᱫᱚ ᱵᱟᱹᱱᱩᱜ ᱟᱱᱟ ᱱᱤᱛᱚᱜ ᱫᱚ, ᱱᱤᱛᱚᱜ ᱫᱚ ᱵᱟᱹᱱᱩᱜ ᱟᱱᱟ, ᱢᱮᱱ ᱠᱟᱜ ᱢᱮ᱾ ᱦᱳᱭ, ᱦᱳᱭ ᱥᱮ ᱵᱟᱝ? ᱱᱤᱛᱚᱜ ᱫᱚ ᱮᱠᱪᱩᱭᱮᱞᱤ, ᱱᱤᱛᱚᱜ ᱫᱚ ᱪᱟᱠᱟ ᱡᱟᱢ ᱵᱟᱠᱷᱟᱱ ᱡᱟᱦᱟᱸ ᱟᱹᱰᱤ ᱜᱟᱱ ᱟᱱᱫᱳᱞᱚᱱ ᱨᱮᱱᱟᱜ ᱱᱤᱛᱚᱜ ᱫᱚ ᱯᱩᱨᱟᱹ ᱨᱟᱞᱮ ᱜᱮ ᱮᱱᱤ ᱴᱟᱭᱤᱢ ᱫᱚᱨᱠᱟᱨ᱾ ᱦᱳᱭ, 24 ᱜᱷᱚᱱᱴᱟ ᱠᱷᱚᱱ 25 ᱜᱷᱚᱱᱴᱟ ᱱᱤᱛᱚᱜ ᱫᱚ ᱨᱟᱞᱮ ᱫᱚᱨᱠᱟᱨ᱾ ᱨᱟᱞᱤ ᱫᱚᱨᱠᱟᱨᱚᱜ ᱠᱟᱱᱟ, ᱦᱳᱭ᱾ ᱟᱫᱚ ᱚᱱᱟᱜᱮ ᱥᱩᱱᱫᱚᱨ ᱢᱳᱦᱚᱱ ᱥᱚᱸᱜᱮ, ᱥᱤᱧ ᱧᱤᱫᱟᱹ, ᱦᱳᱭ, ᱥᱤᱧ ᱧᱤᱫᱟᱹ ᱱᱤᱛᱚᱜ ᱫᱚ ᱨᱟᱞᱮ ᱯᱩᱨᱟᱹ ᱜᱟᱹᱰᱤ ᱵᱟᱹᱰᱤ ᱡᱚᱛᱚ, ᱢᱟᱱᱮ ᱥᱤᱧ ᱧᱤᱫᱟᱹ ᱜᱟᱹᱰᱤ ᱯᱷᱟᱹᱰᱤ ᱡᱚᱛᱚ ᱱᱤᱛᱚᱜ ᱫᱚ ᱵᱚᱱᱫ ᱫᱚᱨᱠᱟᱨ᱾ ᱪᱮᱠᱟᱛᱮ ᱟᱵᱚ ᱱᱤᱛᱚᱜ ᱫᱚ ᱥᱚᱢᱚᱭ ᱵᱟᱹᱱᱩᱜ ᱟᱱᱟ᱾ ᱱᱤᱛᱚᱜ ᱱᱚᱣᱟ ᱰᱤᱥᱮᱢᱵᱚᱨ ᱪᱟᱹᱞᱩᱭᱮᱱᱟ, ᱰᱤᱥᱮᱢᱵᱚᱨ ᱟᱨ ᱟᱵᱚ ᱱᱤᱦᱟᱹᱛᱤ ᱟᱵᱚ ᱵᱚ ᱡᱟᱢ ᱞᱮᱱᱟ ᱥᱮ ᱟᱠᱚ ᱠᱚ ᱪᱮᱸᱜᱷᱟ, ᱱᱤᱛᱚᱜ ᱡᱟᱱᱩᱣᱟᱨᱤ ᱠᱷᱟᱱ ᱟᱠᱚ ᱠᱚ ᱤᱭᱟᱹᱭᱟ ᱪᱮ ᱯᱨᱤᱱᱴ ᱟᱪᱮ ᱠᱚ᱾ ᱦᱳᱭ, ᱟᱫᱚ ᱚᱱᱟ ᱛᱮᱜᱮᱞᱤᱧ ᱢᱮᱱᱮᱫᱼᱟ, ᱵᱚᱨᱚᱝ ᱥᱩᱱᱫᱚᱨ ᱢᱳᱦᱚᱱᱟᱜ ᱱᱚᱢᱵᱚᱨ ᱠᱚ ᱢᱮᱱᱟᱜ ᱠᱷᱟᱡ ᱟᱹᱵᱤᱱ ᱩᱱᱤ ᱥᱚᱸᱜᱮ ᱥᱚᱢᱯᱚᱨᱠ ᱵᱤᱱ ᱟᱨ ᱟᱹᱵᱤᱱ ᱦᱚᱸ ᱯᱷᱮᱰᱚᱜ ᱢᱮᱛᱟᱭ ᱵᱤᱱ ᱱᱚᱣᱟ ᱤᱭᱟᱹ ᱨᱮ, ᱱᱚᱣᱟ ᱞᱟᱹᱲᱦᱟᱹᱭ ᱨᱮᱫᱚ᱾ ᱴᱷᱤᱠ ᱜᱮᱭᱟ? ᱦᱮᱸ, ᱦᱮᱸ᱾ ᱟᱨ ᱟᱵᱚᱣᱟᱜ ᱡᱟᱦᱟᱸ ᱜᱮ ᱥᱚᱢᱟᱡᱽ ᱨᱮᱱᱟᱜ ᱞᱟᱹᱲᱦᱟᱹᱭ ᱢᱮᱱᱟᱜᱼᱟ, ᱱᱚᱣᱟ ᱫᱚ ᱛᱟᱭᱚᱢ ᱛᱟᱭᱚᱢ ᱵᱚᱱ ᱵᱤᱪᱟᱹᱨᱚᱜᱼᱟ᱾ ᱚᱱᱟ ᱢᱟ ᱴᱷᱤᱠ ᱜᱮᱭᱟ ᱛᱚ᱾ ᱚᱱᱟ ᱢᱟ ᱥᱩᱱᱫᱚᱨ ᱢᱳᱦᱚᱱ ᱩᱱᱠᱤᱱ ᱦᱚᱸᱠᱤᱱ ᱥᱟᱯᱳᱨᱴ ᱢᱟᱠᱤᱱ ᱮᱢᱚᱜ ᱠᱟᱱ ᱜᱮᱭᱟ, ᱡᱮ ᱵᱟᱝ ᱫᱟ ᱟᱵᱚ ᱦᱚᱸᱵᱚ ᱤᱭᱟᱹᱭᱟᱵᱚ, ᱪᱟᱠᱟ ᱵᱚ ᱚᱱᱠᱟ ᱱᱚᱝᱠᱟ ᱱᱚᱝᱠᱟ ᱱᱚᱝᱠᱟᱭᱟᱵᱚ᱾ ᱦᱮᱸ᱾ ᱮᱱᱟᱝ ᱚᱱᱟ ᱢᱟ ᱴᱷᱤᱠ ᱡᱤᱱᱤᱥ ᱠᱟᱱ ᱜᱮᱭᱟ᱾ ᱱᱚᱣᱟ ᱪᱟᱠᱟ ᱡᱟᱢ ᱫᱚ ᱡᱚᱛᱚ ᱠᱷᱚᱱᱟᱜ ᱵᱮᱥ ᱡᱤᱱᱤᱥ ᱠᱟᱱ ᱜᱮᱭᱟ᱾ ᱛᱤᱥ ᱵᱷᱳᱨ ᱵᱟᱢ ᱡᱟᱢᱟ ᱡᱮ ᱩᱱ ᱵᱷᱳᱨ ᱫᱚ ᱚᱠᱚᱭ ᱦᱚᱸ ᱵᱟᱭ ᱪᱤᱱᱦᱟᱹᱣ ᱢᱮᱭᱟ, ᱡᱮ ᱵᱟᱠᱚ ᱵᱩᱡᱷᱟᱹᱣ ᱫᱟᱲᱮᱭᱟᱜᱼᱟ ᱪᱮᱫ ᱞᱟᱹᱜᱤᱫ ᱠᱚ ᱡᱟᱢᱟ ᱢᱮᱱᱛᱮ ᱫᱚ᱾ ᱦᱳᱭ, ᱦᱳᱭ, ᱮᱠᱫᱚᱢ, ᱮᱠᱫᱚᱢ, ᱦᱳᱭ᱾ ᱦᱳᱭ᱾ ᱟᱫᱚ ᱜᱚᱢᱠᱮ, ᱴᱷᱤᱠ ᱜᱮᱭᱟ, ᱢᱟ ᱱᱚᱜᱼᱚᱭ ᱟᱹᱰᱤ ᱵᱮᱥ ᱞᱟᱝ ᱜᱟᱞᱢᱟᱨᱟᱣ ᱠᱮᱫᱟ᱾ ᱱᱚᱝᱠᱟ ᱢᱟ ᱡᱟᱣ ᱡᱟᱦᱟᱱᱟᱜ ᱥᱩᱠ ᱫᱩᱠ ᱨᱮ ᱱᱚᱝᱠᱟ ᱯᱷᱳᱱ ᱵᱟᱲᱟᱭ ᱯᱮ ᱛᱟᱵᱚ᱾ ᱦᱚᱸ, ᱴᱷᱤᱠ ᱜᱮᱭᱟ, ᱚᱱᱟ ᱢᱟ ᱴᱷᱤᱠ ᱜᱮᱭᱟ, ᱵᱩᱡᱷᱟᱹᱣ ᱥᱮ, ᱚᱱᱟ ᱢᱟ ᱡᱚᱛᱚᱣᱟᱜ ᱴᱷᱤᱠ ᱜᱮᱭᱟ᱾ ᱮᱱ ᱨᱮᱦᱚᱸ ᱱᱚᱣᱟ ᱢᱤᱫᱴᱤᱡ ᱪᱮᱫ ᱢᱟᱱᱮ, ᱱᱚᱜᱼᱚ ᱱᱚᱝᱠᱟ ᱢᱤᱰᱤᱭᱟ ᱛᱮ ᱤᱭᱟᱹᱜ ᱠᱟᱱᱟ ᱪᱮ, ᱚᱱᱮ ᱚᱱᱟ ᱢᱤᱫᱴᱤᱡ ᱯᱨᱚᱵᱞᱮᱢ᱾ ᱢᱤᱰᱤᱭᱟ ᱛᱮ ᱱᱚᱝᱠᱟ ᱢᱤᱫᱴᱤᱡ ᱟᱞᱟᱝ ᱜᱟᱯᱟᱞ ᱢᱟᱨᱟᱣ ᱠᱟᱱᱟ, ᱡᱟᱦᱟᱸ ᱥᱩᱠ ᱫᱩᱠ ᱵᱟᱠᱷᱟᱱ ᱫᱟ ᱢᱤᱫᱴᱤᱡ ᱚᱠᱟ ᱵᱮᱥ ᱚᱠᱟ ᱵᱟᱹᱲᱤᱡ, ᱦᱚᱭᱛᱳ ᱟᱢ ᱛᱤᱱᱟᱹᱜ ᱪᱚ ᱵᱟᱹᱲᱤᱡ ᱮᱢ ᱢᱮᱱ ᱠᱮᱭᱟ, ᱵᱟᱠᱷᱟᱱ ᱤᱧ ᱛᱤᱱᱟᱹᱜ ᱪᱚ ᱵᱟᱹᱲᱤᱡ ᱤᱧ ᱢᱮᱱ ᱠᱮᱭᱟ, ᱵᱟᱠᱷᱟᱱ ᱟᱢ ᱛᱤᱱᱟᱹᱜ ᱪᱚ ᱵᱮᱥ ᱮᱢ ᱢᱮᱱ ᱠᱮᱭᱟ, ᱤᱧ ᱛᱤᱱᱟᱹᱜ ᱪᱚ ᱵᱮᱥ, ᱚᱸᱰᱮ ᱠᱷᱚᱱᱟᱜ ᱫᱚ ᱟᱞᱟᱝ ᱥᱟᱞᱟᱭᱟᱞᱟᱝ, ᱚ, ᱱᱚᱝᱠᱟ ᱱᱚᱝᱠᱟ ᱫᱟ, ᱴᱷᱤᱠ ᱜᱮᱭᱟ, ᱱᱚᱣᱟ ᱜᱮ ᱟᱵᱚᱣᱟᱜ ᱫᱚ ᱢᱮᱱᱛᱮ, ᱦᱳᱭ ᱥᱮ ᱵᱟᱝ? ᱦᱳᱭ, ᱵᱟᱝ, ᱟᱫᱚ ᱥᱩᱱᱫᱚᱨ ᱢᱳᱦᱚᱱ ᱵᱟᱠᱷᱨᱟ ᱦᱚᱸ ᱛᱩᱭᱩ ᱵᱷᱤᱰᱤᱭᱳ ᱫᱚ ᱵᱟᱝ ᱵᱮᱱᱟᱣ ᱠᱚᱜᱼᱟ᱾ ᱟᱫᱚ ᱢᱟᱲᱟᱝ ᱟᱡ ᱜᱮ ᱠᱟᱛᱷᱟ ᱚᱱᱟ ᱡᱚᱛᱚ ᱜᱟᱞᱢᱟᱨᱟᱣ ᱞᱤᱧ ᱡᱩᱛ ᱠᱮᱜᱼᱟ, ᱞᱤᱧ ᱡᱩᱛ ᱛᱟᱭᱚᱢ ᱟᱨᱦᱚᱸ ᱵᱷᱤᱰᱤᱭᱳᱭ ᱵᱮᱱᱟᱣ ᱠᱮᱜᱼᱟ᱾ ᱟᱫᱚ ᱱᱚᱣᱟ ᱫᱚ ᱜᱟᱞᱟᱛ ᱮ ᱠᱟᱹᱢᱤ ᱠᱟᱜᱼᱟ ᱥᱮ? ᱦᱮᱸ, ᱚᱱᱟ ᱢᱟ ᱜᱟᱞᱟᱛ ᱮ ᱠᱟᱹᱢᱤ ᱟᱠᱟᱫ ᱪᱮ ᱵᱮᱥ ᱮ ᱠᱟᱹᱢᱤ ᱟᱠᱟᱫ, ᱟᱹᱵᱤᱱ ᱦᱚᱸ ᱥᱮᱠᱮᱱᱰ ᱵᱟᱨ ᱵᱤᱱ ᱠᱚᱞ ᱠᱮᱫᱮ ᱨᱮᱥᱮ ᱚᱱᱟ ᱠᱚᱞ ᱠᱟᱛᱮ ᱵᱤᱱ ᱪᱮᱫ ᱞᱟᱹᱜᱤᱫ ᱮᱢ ᱵᱮᱱᱟᱣ ᱠᱮᱭᱟ, ᱚᱠᱟ ᱞᱟᱹᱜᱤᱫ ᱮᱢ ᱵᱮᱱᱟᱣ ᱠᱮᱭᱟ, ᱤᱱᱟᱹ ᱯᱚᱨᱮ ᱡᱟᱦᱟᱸ ᱨᱤᱯᱳᱨᱴ ᱵᱤᱱ ᱧᱟᱢ ᱠᱮᱫ ᱯᱚᱨᱮ ᱚᱱᱟ ᱵᱤᱱ ᱵᱮᱱᱟᱣ ᱞᱮᱱ, ᱚᱱᱟ ᱦᱚᱸ ᱴᱷᱤᱠ ᱵᱟᱭ ᱨᱟᱠᱟᱵᱮᱫ ᱠᱟᱱ ᱛᱟᱦᱮᱱᱟ᱾ ᱟᱹᱞᱤᱧ ᱡᱟᱦᱟᱸ ᱟᱡ ᱵᱷᱤᱰᱤᱭᱳ ᱵᱟᱭ ᱵᱮᱱᱟᱣ ᱠᱮᱜᱼᱟᱭ, ᱵᱷᱤᱰᱤᱭᱳᱭ ᱵᱮᱱᱟᱣ ᱠᱮᱜᱼᱟᱭ, ᱢᱟᱱᱮ ᱠᱤ ᱛᱤᱦᱤᱧ ᱞᱤᱧ ᱜᱟᱞᱢᱟᱨᱟᱣ ᱠᱮᱜᱼᱟ ᱞᱤᱧ, ᱟᱨ ᱜᱟᱯᱟ ᱫᱚ ᱟᱡ ᱫᱚ ᱵᱷᱤᱰᱤᱭᱳᱭ ᱵᱮᱱᱟᱣ ᱠᱟᱜᱼᱟ᱾ ᱟᱨ ᱜᱟᱯᱟ ᱵᱷᱤᱰᱤᱭᱳᱭ ᱵᱷᱟᱭᱨᱟᱞ ᱠᱮᱫᱟ, ᱟᱨ ᱜᱟᱯᱟ ᱟᱹᱭᱩᱵ ᱟᱹᱞᱤᱧ ᱞᱤᱧ ᱧᱮᱞ ᱠᱮᱫ ᱛᱟᱭᱟ ᱥᱟᱱᱟᱢ ᱵᱷᱤᱰᱤᱭᱳ, ᱟᱨ ᱜᱟᱯᱟ ᱟᱹᱭᱩᱵ ᱫᱚ ᱠᱚᱢ ᱥᱮ ᱠᱚᱢ 10 ᱵᱟᱨ ᱤᱧ ᱠᱚᱞ ᱠᱟᱣᱫᱮᱭᱟ ᱯᱷᱳᱱ ᱛᱮ, ᱦᱳᱭ ᱥᱮ᱾ ᱡᱮ, "ᱜᱚᱢᱠᱮ, ᱟᱢ ᱫᱚ ᱪᱮᱫᱟᱜ ᱱᱚᱣᱟ ᱵᱷᱤᱰᱤᱭᱳ ᱫᱚᱢ ᱵᱮᱱᱟᱣ ᱠᱮᱫᱟ? ᱦᱚᱞᱟ ᱞᱟᱝ ᱜᱟᱞᱢᱟᱨᱟᱣ ᱠᱮᱜᱼᱟ ᱞᱟᱝ, ᱥᱚᱢᱡᱷᱚᱛᱟ ᱦᱩᱭᱱᱟ ᱥᱟᱱᱟᱢ᱾" ᱟᱫᱚ 10 ᱫᱚᱢ ᱞᱤᱧ ᱞᱟᱜᱟᱣ ᱟᱫᱮᱭᱟ ᱯᱷᱳᱱ, 10 ᱫᱚᱢ ᱨᱮᱦᱚᱸ ᱢᱤᱫ ᱫᱚᱢ ᱦᱚᱸ ᱵᱟᱭ ᱨᱟᱠᱟᱵ ᱞᱮᱫᱟᱭ᱾ ᱦᱳᱭ ᱥᱮ? ᱟᱫᱚ ᱵᱟᱭ ᱨᱟᱠᱟᱵ ᱞᱮᱫ ᱠᱟᱨᱚᱱ ᱛᱮᱫᱚ ᱟᱫᱚ ᱮᱭᱵᱟᱨᱮ ᱩᱯᱟᱹᱭ ᱢᱟ ᱵᱟᱹᱱᱩᱜᱼᱟ ᱡᱮ ᱵᱷᱤᱰᱤᱭᱳ ᱫᱚ ᱠᱷᱟᱹᱞᱤ ᱟᱢᱜᱮᱢ ᱵᱮᱱᱟᱣ ᱫᱟᱲᱮᱭᱟᱜᱼᱟ, ᱤᱧ ᱫᱚ ᱵᱟᱹᱧ ᱵᱮᱱᱟᱣ ᱫᱟᱲᱮᱭᱟᱜᱼᱟ᱾ ᱦᱳᱭ, ᱚᱱᱟ ᱢᱟ ᱴᱷᱤᱠ ᱜᱮᱭᱟ ᱛᱚ᱾ ᱟᱨ ᱱᱚᱣᱟ ᱯᱷᱟᱥᱴ ᱠᱷᱚᱱᱟᱜ ᱢᱮᱱᱟᱜ ᱛᱟᱭᱟ ᱱᱚᱣᱟ ᱨᱮ᱾ ᱱᱚᱣᱟ ᱢᱮᱱᱛᱮ ᱮᱠᱪᱩᱭᱮᱞᱤ ᱟᱵᱚ ᱯᱷᱟᱥᱴ ᱠᱷᱚᱱᱟᱜ ᱵᱚ ᱜᱟᱞᱟᱛ ᱠᱮᱭᱟ ᱪᱮ, ᱯᱷᱟᱥᱴ ᱠᱷᱚᱱᱟᱜ ᱚᱱᱠᱟ ᱢᱟᱱᱮ ᱢᱮᱥᱮᱡᱽ ᱟᱵᱚ ᱱᱚᱣᱟ ᱫᱚ ᱥᱳᱥᱟᱞ ᱢᱤᱰᱤᱭᱟ ᱫᱚ ᱟᱵᱚ ᱢᱤᱫ ᱦᱚᱲ ᱵᱟᱨ ᱦᱚᱲ ᱠᱚᱣᱟᱜ ᱫᱚ ᱵᱟᱝ ᱠᱟᱱ ᱫᱚ, ᱯᱩᱨᱟᱹ ᱞᱟᱠᱷ ᱞᱟᱠᱷ ᱠᱟᱨᱳᱲ ᱠᱟᱨᱳᱲ ᱦᱚᱲ ᱠᱚ ᱧᱮᱞᱮᱜᱼᱟ ᱪᱮ᱾ ᱦᱳᱭ, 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 ᱚᱱᱟ ᱢᱟᱵᱚᱱ ᱵᱩᱡᱷᱟᱹᱣᱮᱫ ᱠᱟᱱ ᱜᱮᱭᱟ ᱛᱚ᱾ ᱟᱫᱚ ᱟᱹᱞᱤᱧᱟᱜ ᱵᱤᱪᱟᱹᱨ ᱛᱟᱹᱞᱤᱧ ᱫᱚ ᱜᱚ, ᱟᱸᱡᱚᱢ ᱵᱤᱱ, ᱢᱟᱱ ᱞᱤᱭᱟ ᱠᱤ ᱞᱟᱦᱟ ᱡᱟᱦᱟᱱᱟᱜ ᱡᱩᱛ ᱱᱟ ᱵᱟᱝ ᱡᱩᱛ ᱱᱟ, ᱟᱹᱞᱤᱧ ᱢᱟᱞᱤᱧ ᱵᱤᱪᱟᱹᱨ ᱱᱟᱛᱚ ᱯᱷᱳᱱ ᱛᱮ, ᱡᱩᱛ ᱠᱮᱫ ᱞᱤᱧ ᱚᱱᱟ ᱢᱟ᱾ ᱟᱨ ᱦᱳᱣᱟᱴᱥᱮᱯ ᱱᱚᱢᱵᱚᱨ ᱡᱩᱫᱤ ᱢᱮᱱᱟᱜ ᱛᱟᱹᱵᱤᱱ ᱠᱷᱟᱱ ᱮᱢᱟᱞᱤᱧ ᱵᱤᱱ, ᱟᱹᱞᱤᱧ ᱪᱮᱫ ᱞᱤᱧ ᱜᱟᱞᱢᱟᱨᱟᱣ ᱠᱟᱜᱼᱟ ᱥᱩᱱᱫᱚᱨ ᱢᱳᱦᱚᱱ ᱛᱟᱹᱞᱤᱧ, ᱚᱱᱟ ᱞᱤᱧ ᱵᱷᱮᱡᱟ ᱟᱹᱵᱤᱱᱟ ᱟᱹᱵᱤᱱ᱾ ᱴᱷᱤᱠ ᱜᱮᱭᱟ? ᱦᱳᱭ, ᱦᱳᱭ, ᱦᱳᱭ᱾ ᱦᱳᱭ, ᱟᱫᱚ ᱢᱟ ᱚᱱᱟ ᱞᱟᱹᱭᱛᱮ ᱟᱹᱞᱤᱧ ᱫᱚ ᱵᱤᱪᱟᱹᱨ ᱫᱚᱞᱤᱧ ᱡᱩᱛ ᱠᱮᱜᱼᱟ, ᱟᱹᱞᱤᱧ ᱡᱩᱛ ᱛᱟᱭᱚᱢ ᱟᱨᱦᱚᱸᱭ ᱵᱟᱹᱲᱤᱡ ᱠᱮᱫᱟ ᱱᱩᱭ ᱫᱚ, ᱦᱳᱭ ᱥᱮ᱾ ᱟᱫᱚ ᱚᱱᱟ ᱢᱮᱱᱛᱮ ᱱᱚᱣᱟ ᱵᱷᱤᱰᱤᱭᱳ ᱫᱚ ᱥᱳᱥᱟᱞ ᱢᱤᱰᱤᱭᱟ ᱨᱮᱫᱚ ᱯᱷᱤᱨ ᱟᱲᱟᱜ ᱦᱩᱭᱱᱟ᱾ ᱟᱨ ᱵᱟᱝᱠᱷᱟᱡ ᱫᱚ ᱟᱹᱞᱤᱧ ᱫᱚ ᱟᱲᱟᱜ ᱨᱮᱱᱟᱜ ᱢᱚᱱᱮ ᱫᱚ ᱵᱟᱝ ᱛᱟᱦᱮᱸ ᱠᱟᱱ ᱛᱟᱹᱞᱤᱧᱟ᱾ ᱟᱹᱞᱤᱧ ᱢᱟ ᱥᱟᱱᱟᱢ ᱮᱠᱫᱚᱢ ᱜᱟᱞᱢᱟᱨᱟᱣ ᱜᱮ ᱡᱩᱛ ᱮᱱᱟ, ᱛᱚ ᱟᱫᱚ ᱪᱮᱫ ᱵᱤᱱ ᱵᱮᱱᱟᱣ ᱵᱟᱲᱟᱭᱟ ᱵᱷᱤᱰᱤᱭᱳ ᱫᱚ? ᱵᱟᱝ ᱵᱮᱱᱟᱣ ᱠᱚᱜᱼᱟ᱾ ᱦᱳᱭ, ᱮᱸᱰᱮ ᱠᱷᱚᱱ ᱟᱨ ᱜᱮ ᱟᱵᱚ ᱦᱟᱱᱮ ᱟᱵᱚ ᱥᱩᱠᱩᱢᱟᱨ, ᱡᱟᱦᱟᱸ ᱱᱟᱦᱟᱜ ᱟᱵᱚ ᱥᱩᱠᱩᱢᱟᱨ ᱮᱸᱰᱮ ᱪᱮᱫ ᱞᱮᱠᱟ ᱪᱮᱫ ᱠᱟᱹᱢᱤ ᱠᱟᱱᱟ, ᱤᱧ ᱦᱚᱸ ᱵᱮᱥ ᱴᱷᱤᱠ ᱵᱟᱹᱧ ᱵᱟᱲᱟᱭᱟ᱾ ᱚᱸᱰᱮ ᱦᱚᱸ ᱢᱮᱱ ᱞᱮᱫ, ᱩᱱᱤ ᱦᱚᱸ ᱵᱤᱱ ᱢᱮᱥᱮᱡᱽ ᱤᱭᱟᱹ ᱟᱠᱟᱫᱮᱭᱟ᱾ ᱮᱸᱰᱮ ᱠᱷᱚᱱ ᱟᱵᱚ ᱢᱤᱫᱴᱤᱡ ᱠᱩᱲᱤ, ᱟᱵᱚ ᱠᱩᱲᱤ ᱢᱤᱫᱴᱤᱡ ᱤᱭᱟᱹ ᱞᱮᱜᱼᱟᱭ, ᱵᱮᱱᱟᱣ ᱞᱮᱜᱼᱟᱭ, ᱪᱮᱫ ᱪᱚ ᱟᱡ ᱮ, ᱢᱟᱱᱮ ᱟᱡ ᱮ ᱵᱟᱲᱟᱭᱟ ᱥᱟᱶᱛᱟ ᱫᱚ, ᱠᱤᱱᱛᱩ ᱟᱵᱚ ᱦᱚᱸ ᱟᱹᱵᱤᱱ ᱦᱚᱸᱵᱤᱱ ᱵᱟᱰᱟᱭ ᱜᱮᱭᱟ, ᱢᱟᱲᱟᱝ ᱦᱚᱸᱵᱤᱱ ᱵᱟᱰᱟᱭ ᱜᱮᱭᱟ, ᱟᱵᱚ ᱫᱚ ᱫᱟᱜ ᱦᱟᱺᱰᱤ ᱦᱚᱸ ᱢᱟᱲᱟᱝ ᱠᱷᱚᱱᱟᱜ ᱵᱤᱱ ᱡᱮᱛᱮ ᱵᱮᱲᱟ ᱦᱩᱰᱤᱧ ᱵᱤᱱ ᱛᱟᱦᱮᱸ ᱠᱟᱱᱟ, ᱩᱱ ᱡᱚᱠᱷᱚᱱ ᱵᱤᱱ ᱵᱚᱸᱜᱟ ᱵᱟᱲᱟ ᱞᱮᱫ ᱪᱚ᱾ ᱟᱹᱞᱤᱧ ᱢᱟᱲᱟᱝ ᱟᱸᱡᱚᱢ ᱵᱤᱱ᱾ ᱦᱮᱸ᱾ ᱟᱹᱞᱤᱧ ᱦᱟᱺᱰᱤ ᱵᱚᱸᱜᱟ ᱵᱚᱸᱜᱟ ᱛᱮ, ᱦᱟᱺᱰᱤ ᱧᱩ ᱧᱩ ᱛᱮ ᱟᱞᱮ ᱥᱟᱱᱛᱟᱞ ᱯᱟᱨᱜᱟᱱᱟ ᱠᱚ ᱜᱚᱡ ᱪᱟᱵᱟᱭᱮᱱᱟ ᱠᱚ᱾ ᱚᱱᱟ ᱠᱷᱟᱹᱛᱤᱨ ᱛᱮ ᱟᱞᱮ ᱫᱚ ᱵᱟᱞᱮ ᱵᱚᱸᱜᱟᱭᱟ ᱦᱟᱺᱰᱤ ᱫᱚ᱾ ᱟᱨ ᱚᱱᱟ ᱜᱮᱛᱚ, ᱦᱳᱭ, ᱚᱱᱟ ᱢᱟ ᱴᱷᱤᱠ ᱜᱮᱭᱟ᱾ ᱛᱚᱵᱮ ᱠᱷᱟᱱ ᱵᱚ ᱵᱤᱪᱟᱹᱨᱟᱵᱚ, ᱢᱟᱱᱮ ᱟᱹᱵᱤᱱ ᱴᱟᱴᱠᱟ ᱱᱚᱝᱠᱟ ᱵᱷᱟᱭᱨᱟᱞ ᱮᱱᱟ ᱪᱮ, ᱚᱱᱟ ᱞᱟᱹᱜᱤᱫ ᱠᱚ ᱚᱱᱠᱟᱭᱮᱱᱟ᱾ ᱟᱨ ᱱᱚᱜᱼᱚᱭ ᱟᱞᱮ ᱵᱤᱱᱟᱹ, ᱟᱸᱡᱚᱢ ᱵᱤᱱ, ᱟᱸᱡᱚᱢ ᱵᱤᱱ, ᱟᱞᱮ ᱵᱤᱱᱟᱹ ᱦᱟᱺᱰᱤ ᱛᱮ ᱟᱞᱮ ᱞᱮ ᱵᱚᱸᱜᱟ ᱵᱩᱨᱩᱜ ᱠᱟᱱᱟ ᱨᱮ, ᱟᱞᱮ ᱟᱹᱰᱤ ᱥᱩᱠ ᱥᱟᱱᱛᱤ ᱢᱮᱱᱟᱜ ᱞᱮᱭᱟ ᱚᱲᱟᱜ ᱨᱮ᱾ ᱵᱚᱸᱜᱟ ᱵᱩᱨᱩ ᱦᱚᱸ ᱟᱹᱰᱤ ᱠᱩᱥᱤ ᱜᱮ ᱢᱮᱱᱟᱜ ᱠᱚᱣᱟ᱾ ᱛᱚ ᱦᱟᱸ ᱜᱳ, ᱟᱹᱵᱤᱱ ᱞᱟᱹᱭ ᱵᱤᱱ ᱡᱮ ᱛᱤᱦᱤᱧ ᱵᱤᱱᱟᱹ ᱦᱟᱺᱰᱤ ᱛᱮ ᱡᱩᱫᱤ ᱵᱚᱸᱜᱟ ᱵᱩᱨᱩ ᱠᱩᱥᱤ ᱢᱮᱱᱟᱜ ᱠᱚ ᱛᱟᱵᱚᱣᱟ, ᱛᱚ ᱮᱱᱮᱠᱷᱟᱱ ᱯᱷᱤᱨ ᱟᱨᱦᱚᱸ ᱚᱱᱟ ᱦᱟᱺᱰᱤ ᱪᱚᱰᱚᱨ ᱠᱟᱛᱮ ᱟᱯᱱᱟᱨ ᱜᱮᱢ ᱧᱩ ᱵᱩᱞ ᱠᱚᱜᱼᱟ ᱭᱮ᱾ ᱵᱚᱸᱜᱟ ᱫᱚᱭ ᱵᱩᱞ ᱠᱟᱱᱟ ᱥᱮ ᱵᱟᱭ ᱵᱩᱞ ᱠᱟᱱᱟ, ᱟᱹᱵᱤᱱ ᱫᱚᱵᱤᱱ ᱵᱩᱞ ᱠᱟᱱᱟ ᱯᱩᱨᱟᱹ᱾ ᱟᱫᱚ ᱱᱚᱣᱟ ᱫᱚ ᱚᱠᱟ ᱞᱮᱠᱟ ᱵᱩᱡᱷᱟᱹᱜ ᱠᱟᱱᱟ? ᱚᱱᱟ ᱢᱟ ᱴᱷᱤᱠ ᱜᱮᱭᱟ, ᱦᱳᱭᱛᱚ ᱟᱯᱮ ᱟᱹᱛᱩ ᱨᱮ ᱚᱱᱠᱟ ᱦᱩᱭ ᱟᱠᱟᱱᱟ, ᱡᱚᱛᱚ ᱟᱹᱛᱩ ᱨᱮᱢᱟ ᱚᱱᱠᱟ ᱢᱟ ᱵᱟᱭ ᱦᱩᱭᱩᱜᱼᱟ ᱪᱮ᱾ ᱦᱳᱭ, ᱟᱫᱚ ᱡᱚᱛᱚ ᱟᱹᱛᱩ ᱨᱮ ᱦᱳᱭ, ᱡᱚᱛᱚ ᱟᱹᱛᱩ ᱨᱮᱢᱟ ᱚᱱᱠᱟ ᱥᱚᱢᱟᱱ ᱫᱚ ᱵᱟᱝᱟ ᱪᱮ᱾ ᱦᱳᱭ, ᱟᱯᱮ ᱟᱹᱛᱩ ᱨᱮ ᱫᱚ ᱚᱱᱠᱟ ᱛᱮᱯᱮ ᱯᱟᱹᱨᱠᱟᱹᱣ ᱠᱮᱜᱼᱟ, ᱟᱯᱮ ᱦᱚᱸ ᱚᱱᱠᱟ ᱯᱮ ᱪᱟᱹᱞᱩ ᱟᱠᱟᱫᱟ, ᱱᱤᱛᱚᱜ ᱵᱮᱥ ᱨᱮ ᱢᱮᱱᱟᱜ ᱯᱮᱭᱟ᱾ ᱟᱨᱮ, ᱚᱱᱠᱟ ᱡᱚᱛᱚ ᱩᱱᱟᱹᱜ ᱥᱮᱬᱟ ᱫᱤᱥᱚᱢ ᱢᱮᱱᱟᱜ ᱵᱚᱱᱟ, ᱡᱚᱛᱚ ᱫᱤᱥᱚᱢ ᱢᱟ ᱚᱱᱠᱟ ᱢᱟ ᱵᱟᱭ ᱦᱩᱭᱩᱜᱼᱟ ᱥᱮ᱾ ᱦᱳᱭ, ᱟᱫᱚ ᱜᱚᱴᱟ ᱫᱤᱥᱚᱢ ᱵᱚᱱ ᱪᱟᱹᱞᱩᱭᱟ ᱡᱮ ᱱᱚᱣᱟ ᱦᱟᱺᱰᱤ ᱫᱚ ᱵᱟᱹᱲᱤᱡ ᱡᱤᱱᱤᱥ ᱠᱟᱱᱟ, ᱵᱚᱸᱜᱟ ᱵᱩᱨᱩ ᱫᱚ ᱵᱟᱠᱚ ᱢᱮᱱᱫᱟ᱾ ᱛᱚ ᱥᱩᱠᱢᱟᱨ ᱦᱚᱸ ᱱᱚᱣᱟ ᱠᱟᱛᱷᱟ ᱜᱮ ᱠᱟᱱᱟ ᱡᱮ ᱟᱵᱚ ᱥᱚᱢᱟᱡᱽ ᱨᱮᱱᱟᱜ ᱦᱟᱺᱰᱤ ᱠᱟᱱᱟ, ᱵᱚᱸᱜᱟ ᱵᱩᱨᱩ ᱨᱮᱱᱟᱜ ᱫᱚᱨᱠᱟᱨ ᱠᱟᱱᱟ, ᱧᱩ ᱦᱚᱸ ᱫᱚᱨᱠᱟᱨ ᱠᱟᱱᱟ᱾ ᱦᱳᱭ᱾ ᱟᱫᱚ ᱟᱹᱞᱤᱧ ᱢᱟ ᱚᱱᱟ ᱜᱮᱞᱤᱧ ᱠᱩᱞᱤ ᱠᱮᱫᱮᱭᱟ, ᱥᱩᱱᱫᱚᱨ ᱢᱳᱦᱚᱱ ᱦᱚᱸ ᱛᱚᱞᱤᱧ ᱢᱮᱛᱟᱫᱮ ᱛᱟᱦᱮᱱᱟ ᱡᱮ ᱟᱢ ᱦᱚᱸᱛᱚ ᱟᱢᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱢᱟ, ᱦᱟᱺᱰᱤ ᱜᱮ ᱡᱩᱫᱤ ᱩᱱᱟᱹᱜ ᱵᱮᱥ ᱡᱤᱱᱤᱥ ᱠᱟᱱᱟ, ᱛᱚ ᱮᱱᱠᱷᱟᱱ ᱟᱢᱨᱮᱱ ᱵᱟᱨᱭᱟ ᱜᱤᱫᱽᱨᱟᱹ ᱟᱢ ᱫᱚ ᱦᱟᱺᱰᱤ ᱧᱩ ᱦᱚᱪᱚ ᱠᱤᱱ ᱢᱮ ᱟᱨ ᱵᱷᱤᱰᱤᱭᱳ ᱩᱫᱩᱜ ᱟᱞᱮ ᱢᱮ ᱟᱞᱮ᱾ ᱱᱚᱛᱮ ᱟᱸᱡᱚᱢ ᱵᱮᱱ᱾ ᱚᱱᱟ ᱢᱟ ᱴᱷᱤᱠ ᱜᱮᱭᱟ, ᱱᱚᱛᱮ ᱟᱸᱡᱚᱢ ᱵᱮᱱ, ᱡᱟᱦᱟᱸ ᱟᱵᱚ ᱩᱱᱤ ᱥᱩᱠᱩᱢᱟᱨ ᱦᱚᱸᱭ ᱢᱮᱱᱮᱜᱼᱟ, ᱦᱚᱲ ᱫᱚ ᱟᱵᱚ ᱵᱚᱸᱜᱟ ᱞᱟᱹᱜᱤᱫ, ᱤᱭᱟᱹ ᱞᱟᱹᱜᱤᱫ ᱵᱚ ᱫᱚᱦᱚᱭᱟ ᱵᱚ, ᱠᱤᱱᱛᱩ ᱟᱵᱚ ᱟᱹᱠᱷᱨᱤᱧ, ᱢᱟᱱᱮ ᱦᱟᱴ ᱯᱟᱛᱟ ᱡᱟᱛᱨᱟ ᱠᱚᱨᱮ ᱟᱹᱠᱷᱨᱤᱧ ᱫᱚᱵᱚ ᱢᱟᱱᱟᱭᱟ ᱵᱚ, ᱵᱤᱨᱳᱫ ᱟᱵᱚ, ᱠᱤᱱᱛᱩ ᱵᱚᱸᱜᱟ ᱞᱟᱹᱜᱤᱫ ᱡᱟᱦᱟᱸ ᱛᱤᱱᱟᱹᱜ ᱟᱵᱚ ᱫᱚᱨᱠᱟᱨᱟ, ᱩᱱᱟᱹᱜ ᱫᱚᱵᱚ ᱠᱚᱨᱟᱣ ᱜᱮᱭᱟ ᱵᱚ᱾ ᱤᱱᱟᱹ ᱫᱚᱵᱚ ᱧᱩᱭ ᱜᱮᱭᱟ, ᱠᱤᱱᱛᱩ ᱡᱟᱦᱟᱸ ᱟᱵᱚ ᱴᱷᱤᱠ ᱜᱮᱭᱟ, ᱵᱚᱸᱜᱟ ᱞᱟᱹᱜᱤᱫ ᱥᱩᱠᱩᱢᱟᱨᱟᱜ ᱠᱟᱛᱷᱟ ᱜᱮ, ᱦᱮᱸ᱾ ᱥᱩᱠᱩᱢᱟᱨᱟᱜ ᱠᱟᱛᱷᱟ ᱜᱮ, ᱩᱱᱤ ᱥᱟᱶᱛᱟ ᱥᱚᱢᱟᱡᱽ ᱞᱟᱹᱜᱤᱫ, ᱦᱟᱺᱰᱤ ᱞᱟᱹᱜᱤᱫ ᱢᱟ ᱫᱤᱱᱟᱹᱢ ᱜᱮ ᱵᱷᱤᱰᱤᱭᱳᱭ ᱵᱮᱱᱟᱣᱮᱫ ᱠᱟᱱᱟ, ᱵᱚᱱᱫᱚᱭ ᱫᱚᱨᱠᱟᱨ ᱠᱟᱱᱟ, ᱦᱮᱸ ᱥᱮ? ᱪᱚᱰᱚᱨ ᱫᱚᱨᱠᱟᱨ ᱠᱟᱱᱟ᱾ ᱦᱮᱸ᱾ ᱦᱟᱺᱰᱤ ᱪᱚᱰᱚᱨ ᱫᱚᱨᱠᱟᱨ ᱠᱟᱱᱟ ᱥᱟᱶᱛᱟ ᱥᱚᱢᱟᱡᱽ ᱞᱟᱹᱜᱤᱫ ᱛᱮ᱾ ᱦᱮᱸ, ᱦᱮᱸ᱾ ᱟᱨ ᱦᱟᱺᱰᱤ ᱵᱟᱢ ᱪᱚᱰᱚᱨ ᱞᱮᱠᱷᱟᱡ ᱫᱚ ᱟᱢ ᱫᱚ ᱥᱟᱶᱛᱟ ᱫᱚᱢ ᱵᱟᱝ ᱠᱟᱱᱟ᱾ ᱱᱚᱣᱟ ᱠᱟᱛᱷᱟᱭ ᱢᱮᱱᱮᱜᱼᱟ ᱛᱚ? ᱛᱚ ᱛᱤᱦᱤᱧ ᱦᱟᱺᱰᱤ ᱞᱟᱹᱜᱤᱫ ᱡᱩᱫᱤ ᱵᱷᱤᱰᱤᱭᱳᱭ ᱵᱮᱱᱟᱣ ᱫᱟᱲᱮᱭᱟᱜ ᱠᱟᱱᱟ, ᱛᱚ ᱥᱚᱢᱟᱡᱽ ᱵᱟᱧᱪᱟᱣ ᱞᱟᱹᱜᱤᱫ ᱛᱤᱱᱟᱹᱜ ᱵᱷᱤᱰᱤᱭᱳᱭ ᱵᱮᱱᱟᱣ ᱟᱠᱟᱫ, ᱞᱟᱹᱭ ᱞᱮᱵᱤᱱ ᱥᱮ? ᱵᱮᱱᱟᱣ ᱟᱠᱟᱫ, ᱵᱮᱱᱟᱣ ᱟᱠᱟᱫ, ᱵᱮᱱᱟᱣ ᱟᱠᱟᱫ, ᱵᱟᱹᱵᱤᱱ ᱧᱮᱞ ᱟᱠᱟᱫ ᱯᱟᱞᱮ, ᱠᱤᱱᱛᱩ ᱵᱮᱱᱟᱣ ᱟᱠᱟᱫ᱾ ᱵᱟᱝ, ᱥᱟᱶᱛᱟ ᱥᱚᱢᱟᱡᱽ ᱵᱟᱧᱪᱟᱣ ᱞᱟᱹᱜᱤᱫ ᱪᱮᱫ ᱪᱮᱫ ᱠᱚ ᱵᱷᱤᱡᱚᱱ ᱢᱤᱥᱚᱱ ᱪᱮᱫ ᱛᱟᱭ, ᱞᱟᱹᱭ ᱵᱤᱱ, ᱢᱤᱫᱴᱮᱱ ᱵᱟᱨᱭᱟ ᱞᱟᱹᱭ ᱵᱤᱱ᱾ ᱟᱨᱮ, ᱱᱤᱛᱚᱜ ᱟᱵᱚ ᱫᱷᱚᱨᱚᱢ ᱠᱳᱰ ᱞᱟᱹᱜᱤᱫ ᱦᱚᱸ ᱟᱹᱰᱤ ᱠᱚᱲᱟ ᱟᱡ ᱦᱚᱸ ᱡᱟᱦᱟᱸ ᱢᱮᱥᱮᱡᱽ ᱵᱩᱡᱷᱟᱹᱜ ᱠᱟᱱᱟ, ᱟᱡᱟᱜ ᱛᱤᱱᱟᱹᱜ ᱫᱟᱲᱮᱭᱟᱜ ᱠᱟᱱᱟ, ᱟᱡᱟᱜ ᱱᱚᱞᱮᱡᱽ ᱛᱮ, ᱟᱡᱟᱜ ᱤᱭᱟᱹᱛᱮ, ᱠᱤᱱᱛᱩ ᱟᱡ ᱦᱚᱸ ᱠᱚᱨᱟᱣᱮᱫ ᱜᱮᱭᱟᱭ ᱥᱮ᱾ ᱦᱳᱭ, ᱦᱳᱭ, ᱚᱱᱟ ᱥᱳᱥᱟᱞ ᱢᱤᱰᱤᱭᱟ ᱨᱮ ᱮᱢ ᱠᱟᱛᱮ ᱫᱷᱚᱨᱚᱢ ᱠᱳᱰ ᱵᱚᱱ ᱧᱟᱢᱟ᱾ ᱟᱨᱮ, ᱥᱳᱥᱟᱞ ᱢᱤᱰᱤᱭᱟ ᱫᱚ ᱟᱡ ᱫᱚ ᱥᱳᱥᱟᱞ ᱢᱤᱰᱤᱭᱟ ᱨᱮᱫᱚ ᱵᱟᱝᱟ, ᱰᱟᱭᱨᱮᱠᱴ ᱟᱡ ᱫᱚ ᱢᱟᱱᱮ ᱟᱵᱚ ᱱᱚᱝᱠᱟ ᱞᱳᱠᱟᱞ ᱤᱭᱟᱹᱛᱮ ᱤᱭᱟᱹᱭᱮᱫᱼᱟᱭ ᱥᱮ᱾ ᱪᱮᱫ ᱮ ᱪᱮᱠᱟᱭᱮᱫ ᱠᱟᱱᱟ? ᱟᱨᱮ, ᱱᱚᱣᱟ ᱟᱵᱚ ᱤᱭᱟᱹ ᱠᱚ, ᱪᱮᱫ ᱠᱚ ᱢᱮᱱᱟ, ᱯᱷᱨᱚᱢ ᱠᱚᱭ ᱵᱮᱱᱟᱣᱟ, ᱯᱷᱨᱚᱢ ᱤᱭᱟᱹ ᱠᱟᱛᱮ ᱟᱹᱛᱩ ᱟᱹᱛᱩ ᱦᱳᱭ, ᱟᱫᱚ ᱯᱷᱚᱨᱚᱢ ᱨᱮ ᱥᱤᱜᱽᱱᱮᱪᱟᱨ ᱠᱟᱛᱮ ᱜᱮ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢᱟ? ᱟᱨᱮ, ᱚᱱᱟ ᱥᱩᱢᱩᱝ ᱫᱚ ᱵᱟᱝᱟ ᱡᱮ ᱟᱵᱚ ᱫᱚ ᱪᱟᱠᱚᱞ ᱪᱮᱫ ᱪᱮᱠᱟᱭ ᱦᱩᱭᱩᱜᱼᱟ? ᱟᱹᱵᱤᱱ ᱩᱱᱤᱭᱟᱜ ᱵᱷᱤᱡᱚᱱ ᱢᱤᱥᱚᱱ ᱞᱟᱹᱭ ᱛᱟᱭ ᱵᱤᱱ, ᱯᱷᱚᱨᱚᱢ ᱦᱚᱛᱮᱡ ᱛᱮᱦᱚᱸ ᱵᱟᱭ ᱧᱟᱢᱚᱜᱼᱟ ᱠᱳᱰ, ᱥᱳᱥᱟᱞ ᱢᱤᱰᱤᱭᱟ ᱦᱚᱛᱮᱡ ᱛᱮᱦᱚᱸ ᱵᱟᱭ ᱧᱟᱢᱚᱜᱼᱟ ᱠᱳᱰ, ᱮᱸᱰᱮᱠᱷᱟᱱ ᱩᱱᱤᱭᱟᱜ ᱵᱷᱤᱡᱚᱱ ᱢᱤᱥᱚᱱ ᱞᱟᱹᱭ ᱛᱟᱭ ᱵᱤᱱ, ᱵᱚᱞᱮ ᱪᱮᱫ ᱞᱮᱠᱟᱨᱮ ᱥᱟᱨᱱᱟ ᱫᱷᱚᱨᱚᱢ ᱠᱚᱞᱚᱢ ᱠᱳᱰ ᱧᱟᱢᱚᱜᱼᱟ, ᱞᱟᱹᱭ ᱞᱮᱵᱤᱱ᱾ ᱟᱨᱮ, ᱚᱱᱟ ᱜᱮᱛᱚ ᱵᱩᱡᱷᱟᱹᱣ ᱥᱮ, ᱚᱱᱟ ᱜᱮᱛᱚ ᱟᱵᱚ ᱵᱚ ᱧᱮᱞ ᱠᱮᱭᱟ, ᱢᱟᱱᱮ ᱟᱵᱚ ᱠᱷᱟᱛᱟ ᱯᱚᱛᱚᱨ ᱛᱮ ᱵᱟᱭ ᱧᱟᱢ ᱮᱱᱟ, ᱥᱳᱥᱟᱞ ᱢᱤᱰᱤᱭᱟ ᱛᱮ ᱵᱟᱭ ᱧᱟᱢ ᱮᱱᱟ, ᱮᱱᱠᱷᱟᱱ ᱵᱚ ᱪᱮᱫ ᱵᱚ ᱪᱤᱠᱟᱹᱭᱟ? ᱟᱨ ᱞᱟᱥᱴ ᱨᱮ ᱪᱮᱫ ᱦᱚᱸ ᱵᱟᱹᱱᱩᱜ ᱟᱱᱟ, ᱪᱟᱠᱟ ᱡᱟᱢ ᱜᱮ᱾ ᱛᱚ ᱪᱟᱠᱟ ᱡᱟᱢ ᱞᱟᱹᱜᱤᱫ ᱜᱚᱲᱚ ᱨᱮ ᱢᱮᱱᱟᱭ ᱜᱮᱭᱟ ᱥᱩᱠᱩᱢᱟᱨ? ᱟᱨᱮ, ᱚᱱᱟ ᱜᱮᱛᱚ ᱢᱮᱱᱟᱭ ᱪᱮ ᱵᱟᱹᱱᱩᱜ ᱮᱭᱟ, ᱚᱱᱟ ᱢᱟ ᱵᱟᱵᱚᱱ ᱵᱟᱰᱟᱭᱟ᱾ ᱟᱹᱵᱤᱱ ᱞᱤᱧ ᱠᱩᱞᱤᱭᱮᱫ ᱵᱤᱱᱟ, ᱟᱹᱞᱤᱧ ᱫᱚ ᱟᱹᱵᱤᱱ, ᱥᱩᱠᱩᱢᱟᱨ ᱫᱚ ᱵᱟᱹᱞᱤᱧ ᱠᱩᱞᱤᱭᱮᱫᱮ ᱠᱟᱱᱟ, ᱟᱹᱵᱤᱱ ᱞᱟᱹᱭ ᱵᱤᱱ, ᱩᱱᱤᱭᱟᱜ ᱠᱟᱛᱷᱟ ᱵᱮᱱ ᱞᱟᱹᱭᱮᱫ ᱠᱟᱱᱟ ᱛᱚ ᱟᱹᱵᱤᱱ ᱫᱚ᱾ ᱟᱨᱮ, ᱚᱱᱟ ᱢᱟ ᱴᱷᱤᱠ ᱜᱮᱛᱚ, ᱪᱮᱫ ᱠᱚ ᱢᱮᱱᱟ, ᱟᱹᱞᱤᱧ ᱢᱟ ᱟᱡᱟᱜ ᱢᱚᱱᱮ ᱨᱮᱱᱟᱜ ᱢᱟ ᱵᱟᱹᱞᱤᱧ ᱵᱟᱲᱟᱭᱟ, ᱦᱚᱭᱛᱳ ᱢᱮᱱᱟᱜ ᱪᱮ ᱵᱟᱹᱱᱩᱜ᱾ ᱩᱱᱤᱭᱟᱜ ᱪᱮᱫ ᱵᱤᱱ ᱜᱟᱞᱢᱟᱨᱟᱜ ᱠᱟᱱᱟ ᱛᱚᱵᱮ? ᱦᱮᱸ? ᱩᱱᱤᱭᱟᱜ ᱫᱚ ᱪᱮᱫ ᱵᱤᱱ ᱜᱟᱞᱢᱟᱨᱟᱜ ᱠᱟᱱᱟ? ᱩᱱᱤᱭᱟᱜ ᱢᱚᱱᱮ ᱨᱮᱱᱟᱜ ᱠᱟᱛᱷᱟ ᱵᱟᱹᱵᱤᱱ ᱵᱟᱲᱟᱭᱟ, ᱩᱱᱤᱭᱟᱜ ᱨᱮᱡᱤᱥᱴᱟᱨ ᱨᱮᱱᱟᱜ ᱠᱟᱛᱷᱟ ᱵᱟᱹᱵᱤᱱ ᱵᱟᱲᱟᱭᱟ, ᱯᱷᱤᱨ ᱩᱱᱤᱭᱟᱜ ᱠᱟᱛᱷᱟ ᱵᱤᱱ ᱨᱟᱠᱟᱵᱮᱫ ᱠᱟᱱᱟ᱾ ᱟᱹᱞᱤᱧ ᱢᱟ ᱟᱹᱵᱤᱱ ᱞᱤᱧ ᱠᱩᱞᱤᱭᱮᱫ ᱵᱤᱱᱟ, ᱩᱱᱤᱭᱟᱜ ᱵᱤᱱ ᱞᱟᱹᱭᱮᱫ ᱠᱟᱱ ᱠᱷᱟᱡ ᱫᱚ᱾ ᱟᱨᱮ, ᱟᱹᱞᱤᱧ ᱞᱤᱧ ᱞᱟᱹᱭ ᱵᱤᱱ ᱠᱟᱱᱟ ᱥᱟᱶᱛᱟ ᱥᱚᱢᱟᱡᱽ ᱵᱟᱠᱷᱨᱟ ᱛᱮ᱾ ᱟᱨᱮ, ᱚᱱᱟ ᱢᱮᱥᱮᱡᱽ ᱟᱡ ᱮ ᱵᱮᱱᱟᱣ ᱠᱟᱜ, ᱚᱱᱟ ᱞᱤᱧ ᱧᱮᱞ ᱟᱠᱟᱫ ᱠᱷᱟᱹᱛᱤᱨ ᱟᱹᱞᱤᱧ ᱞᱤᱧ ᱢᱮᱱᱮᱫᱼᱟ, ᱵᱩᱡᱷᱟᱹᱣ? ᱟᱨ ᱟᱹᱞᱤᱧ ᱞᱤᱧ ᱞᱟᱹᱭ ᱵᱤᱱ ᱠᱟᱱᱟ, ᱟᱹᱞᱤᱧ ᱞᱤᱧ ᱞᱟᱹᱭ ᱵᱤᱱ ᱠᱟᱱᱟ, ᱥᱟᱶᱛᱟ ᱵᱟᱠᱷᱨᱟ ᱛᱮ ᱪᱮᱫ ᱦᱚᱸ ᱵᱟᱭ ᱠᱟᱹᱢᱤ ᱠᱟᱱᱟ ᱥᱩᱠᱩᱢᱟᱨ ᱥᱚᱨᱮᱱ᱾ ᱟᱨ ᱢᱤᱫᱴᱮᱱ ᱦᱚᱸ ᱵᱟᱭ ᱠᱟᱹᱢᱤ ᱟᱠᱟᱫ ᱞᱤᱧ ᱞᱟᱹᱭ ᱵᱤᱱ ᱠᱟᱱᱟ᱾ ᱟᱨ ᱡᱩᱫᱤ ᱠᱟᱹᱢᱤ ᱠᱟᱫᱟ ᱛᱚ ᱮᱸᱰᱮᱠᱷᱟᱱ ᱢᱤᱫᱴᱮᱱ ᱟᱹᱞᱤᱧ ᱩᱱᱤᱭᱟᱜ ᱥᱟᱶᱛᱟ ᱨᱮᱱᱟᱜ ᱠᱟᱹᱢᱤ ᱵᱟᱠᱷᱨᱟ ᱛᱮ ᱢᱤᱫᱴᱮᱱ ᱠᱷᱟᱱ ᱠᱟᱜᱚᱡᱽ ᱩᱫᱩᱜ ᱟᱹᱞᱤᱧ ᱵᱤᱱ ᱟᱹᱞᱤᱧ᱾ ᱱᱩᱭ ᱫᱚ ᱟᱡ ᱪᱮᱱᱮᱞ ᱮ ᱪᱟᱞᱟᱣᱮᱫ ᱠᱟᱱᱟ, ᱱᱤᱭᱟᱹ ᱜᱮᱭ ᱠᱟᱹᱢᱤ ᱠᱟᱱᱟ᱾ ᱵᱟᱹᱠᱤ ᱫᱚ ᱥᱟᱨᱱᱟ ᱫᱷᱚᱨᱚᱢ ᱠᱚᱞᱚᱢ ᱠᱳᱰ ᱪᱮᱫ ᱞᱮᱠᱟ ᱨᱮᱵᱚᱱ ᱧᱟᱢᱟ ᱵᱟᱵᱚᱱ ᱧᱟᱢᱟ, ᱵᱷᱤᱡᱚᱱ ᱢᱤᱥᱚᱱ ᱪᱮᱫ ᱢᱮᱱᱟᱜᱼᱟ, ᱪᱮᱫ ᱦᱚᱸ ᱵᱟᱝ᱾ ᱠᱷᱟᱹᱞᱤ ᱢᱮᱱᱫᱟ ᱯᱷᱚᱨᱚᱢᱤᱧ ᱵᱮᱱᱟᱣ ᱠᱟᱜᱼᱟ, ᱱᱚᱝᱠᱟ ᱟᱯᱞᱤᱠᱮᱥᱚᱱ ᱚᱞ ᱯᱮ, ᱟᱨ ᱱᱚᱣᱟ ᱨᱮ ᱥᱟᱱᱟᱢ ᱴᱚᱞᱟ ᱯᱟᱲᱟ ᱨᱮ ᱨᱮᱡᱤᱥᱴᱟᱨ ᱨᱮ ᱚᱱᱠᱟ ᱠᱷᱟᱱ ᱢᱟ ᱱᱚᱰᱮ ᱦᱚᱸ ᱟᱵᱚ ᱤᱭᱟᱹᱜᱼᱟ, ᱟᱯᱮ ᱢᱟ ᱛᱚ ᱠᱷᱟᱱ ᱟᱹᱰᱤ ᱫᱤᱱ ᱠᱷᱚᱱᱟᱜ ᱪᱟᱹᱞᱩ ᱟᱠᱟᱱᱟ, ᱮᱱᱠᱷᱟᱱ ᱟᱵᱚ 2011 ᱠᱚᱨᱮ ᱪᱮᱫᱟᱜ ᱪᱮ, 2011 ᱠᱚᱨᱮ ᱪᱮᱫᱟᱜ ᱵᱟᱵᱚ ᱧᱟᱢ ᱞᱮᱜᱼᱟ? ᱪᱮᱫ ᱞᱮᱠᱟ? 2011 ᱠᱚᱨᱮ ᱮᱱᱠᱷᱟᱱ ᱪᱮᱫᱟᱜ ᱵᱟᱵᱚ ᱧᱟᱢ ᱞᱮᱜᱼᱟ? ᱟᱫᱚ ᱱᱚᱣᱟ ᱫᱚ ᱠᱟᱱᱟ MP ᱟᱨ MLA ᱟᱜ ᱠᱟᱹᱢᱤ ᱠᱟᱱᱟ᱾ ᱴᱚᱞᱟ ᱯᱟᱲᱟ ᱨᱮ ᱢᱟᱹᱡᱷᱤ ᱯᱟᱨᱟᱱᱤᱠᱟᱜ ᱠᱟᱹᱢᱤ ᱫᱚ ᱥᱟᱨᱱᱟ ᱫᱷᱚᱨᱚᱢ ᱠᱚᱞᱚᱢ ᱠᱳᱰ ᱮᱢᱚᱜ ᱠᱟᱹᱢᱤ ᱫᱚ ᱵᱟᱝ ᱠᱟᱱᱟ, ᱦᱳᱭ ᱥᱮ? ᱦᱳᱭ, ᱚᱱᱟ ᱜᱮᱛᱚ᱾ ᱮᱱᱠᱷᱟᱱ ᱟᱵᱚ ᱦᱚᱸ ᱥᱟᱞᱠᱷᱟᱱ ᱢᱩᱨᱢᱩ ᱦᱚᱸ MP ᱞᱮᱱᱟᱭ ᱪᱮ ML ᱞᱮᱱᱟᱭ ᱪᱮ ᱪᱤᱞᱤ ᱞᱮᱱᱟᱭ, ᱤᱧ ᱦᱚᱸ ᱵᱟᱹᱧ ᱵᱟᱲᱟᱭᱟ᱾ ᱮᱱᱠᱷᱟᱱ ᱚᱱᱟ ᱚᱠᱛᱚ ᱨᱮ ᱮᱱᱠᱷᱟᱱ ᱪᱮᱫᱟᱜ ᱵᱟᱵᱚ ᱧᱟᱢ ᱞᱮᱜᱼᱟ 2011 ᱠᱚᱨᱮ? ᱟᱫᱚ ᱩᱱᱤ ᱫᱚ ᱪᱮᱫ 2011 ᱨᱮ MP MLA ᱠᱟᱱᱟᱭ? ᱟᱨ ᱛᱤᱱ ᱡᱚᱠᱷᱚᱱ ᱠᱷᱚᱱ ᱪᱚ ML MP ᱠᱟᱱᱟ, ᱤᱧ ᱦᱚᱸ ᱵᱟᱹᱧ ᱵᱟᱲᱟᱭᱟ, ᱢᱟᱱᱮ ᱠᱤᱱᱛᱩ 2000 ᱥᱟᱞ ᱨᱮ MP MLA ᱠᱟᱱᱟ᱾ ᱚ, 2000 ᱥᱟᱞ ᱨᱮ, ᱟᱞᱮ ᱜᱮᱛᱚ ᱟᱡ ᱢᱟᱱᱮ ᱟᱵᱚ 2011 ᱨᱮ ᱮᱱᱠᱷᱟᱱ ᱪᱮᱫᱟᱜ ᱵᱟᱵᱚ ᱧᱟᱢ ᱞᱮᱱᱟ? 1998 ᱠᱷᱚᱱᱟᱜ 2002-3 ᱦᱟᱹᱵᱤᱡ ᱮ ᱛᱟᱦᱮᱸ ᱠᱟᱱᱟ, ᱟᱨ ᱩᱱᱤᱭᱟᱜ ᱯᱤᱨᱤᱭᱳᱰ ᱠᱟᱞ ᱨᱮᱜᱮ ᱥᱟᱱᱛᱟᱞᱤ ᱵᱷᱟᱥᱟ ᱵᱷᱟᱨᱚᱛ ᱨᱮᱱᱟᱜ ᱥᱚᱝᱵᱤᱫᱷᱟᱱ 8 ᱥᱤᱰᱩᱞ ᱨᱮᱫᱚ ᱯᱟᱥ ᱟᱠᱟᱱᱟ, ᱦᱳᱭ ᱥᱮ? ᱦᱚᱸ, ᱚᱱᱟ ᱢᱟ ᱴᱷᱤᱠ ᱜᱮᱭᱟ ᱛᱚ, ᱚᱱᱟ ᱯᱟᱥ ᱴᱷᱤᱠ ᱜᱮᱭᱟ᱾ ᱢᱮᱱᱠᱷᱟᱱ ᱟᱵᱚ ᱱᱚᱣᱟ ᱮᱱᱠᱷᱟᱱ 2011 ᱨᱮᱫᱚ ᱮᱱᱠᱷᱟᱱ ᱱᱚᱣᱟ ᱪᱮᱫ ᱞᱮᱠᱟ ᱨᱮ ᱵᱟᱵᱚ ᱧᱟᱢ ᱫᱟᱲᱮᱭᱟᱜᱼᱟ? ᱟᱫᱚ ᱩᱱᱤ ᱢᱟ MP MLA ᱵᱟᱭ ᱛᱟᱦᱮᱸ ᱠᱟᱱᱟ, ᱛᱚ ᱥᱤᱵᱩ ᱥᱚᱨᱮᱱᱮ ᱛᱟᱦᱮᱸ ᱠᱟᱱᱟ 2011 ᱨᱮ, ᱛᱚ ᱩᱱᱤ ᱪᱮᱫᱟᱜ ᱵᱟᱵᱤᱱ ᱢᱮᱛᱟᱭ ᱠᱟᱱᱟ? ᱦᱚᱸ, ᱚᱱᱟ ᱜᱮᱛᱚ᱾ ᱮᱱᱠᱷᱟᱱ ᱥᱮᱸᱜᱮᱞ ᱚᱵᱷᱤᱡᱟᱱ ᱢᱟ, ᱟᱸᱡᱚᱢ ᱵᱤᱱ᱾ ᱢᱮᱛᱟᱧ ᱢᱮ, ᱥᱮᱸᱜᱮᱞ ᱚᱵᱷᱤᱡᱟᱱ ᱢᱟ ᱩᱱ ᱡᱚᱠᱷᱚᱱ ᱠᱷᱚᱱᱟᱜ ᱜᱮ ᱠᱟᱹᱢᱤ ᱠᱟᱱᱟᱭ, ᱮᱱᱠᱷᱟᱱ ᱩᱱ ᱡᱚᱠᱷᱚᱱ ᱫᱚ ᱪᱮᱫᱟᱜ ᱩᱱᱟᱹᱜ ᱢᱟᱱᱮ ᱥᱯᱤᱰ ᱵᱟᱭ ᱟᱹᱵᱤᱱ ᱫᱚ, ᱟᱹᱵᱤᱱ ᱥᱚᱝᱵᱤᱫᱷᱟᱱ, ᱟᱹᱵᱤᱱ ᱵᱤᱱ ᱚᱞ ᱯᱟᱲᱦᱟᱣ ᱠᱟᱱᱟ ᱵᱤᱱ ᱥᱮ ᱵᱟᱝ ᱟᱹᱵᱤᱱ? ᱟᱹᱞᱤᱧ ᱩᱱᱟᱹᱜ ᱵᱟᱹᱞᱤᱧ ᱚᱞ ᱯᱟᱲᱦᱟᱣ ᱠᱟᱱᱟ, ᱟᱹᱰᱤ ᱠᱚᱢ ᱜᱮᱞᱤᱧ ᱚᱞ᱾ ᱟᱹᱞᱤᱧ ᱞᱤᱧ ᱯᱟᱲᱦᱟᱣᱮᱫ ᱵᱤᱱᱟ, ᱟᱹᱞᱤᱧ ᱴᱷᱮᱱ ᱯᱟᱲᱦᱟᱣ ᱞᱮᱵᱤᱱ ᱟᱹᱵᱤᱱ ᱫᱚ᱾ ᱦᱚᱸ, ᱞᱟᱹᱭ ᱵᱤᱱ᱾ ᱥᱮᱸᱜᱮᱞ ᱚᱵᱷᱤᱭᱟᱱ ᱫᱚ ᱥᱚᱝᱜᱚᱴᱷᱚᱱ ᱠᱟᱱᱟᱭ, ᱱᱩᱭ ᱫᱚ ᱯᱚᱞᱤᱴᱤᱠᱟᱞ ᱫᱚᱭ ᱵᱟᱝ ᱠᱟᱱᱟ, ᱴᱷᱤᱠ ᱜᱮᱭᱟ? ᱟᱨ ᱱᱩᱭ ᱫᱚ ᱟᱡ ᱥᱮᱸᱜᱮᱞ ᱚᱵᱷᱤᱭᱟᱱ ᱦᱚᱛᱮᱡ ᱛᱮ ᱦᱚᱲᱮ ᱡᱟᱜᱽᱣᱟᱨᱮᱫ ᱠᱚᱣᱟ ᱡᱮ ᱟᱵᱚᱣᱟᱜ ᱚᱫᱷᱤᱠᱟᱨ ᱵᱚᱱ ᱞᱟᱹᱲᱦᱟᱹᱭ ᱠᱟᱛᱮ ᱵᱚᱱ ᱦᱟᱛᱟᱣᱟ, ᱨᱮᱞ ᱡᱟᱢ, ᱨᱳᱰ ᱡᱟᱢ ᱠᱟᱛᱮ, ᱴᱷᱤᱠ ᱜᱮᱭᱟ? ᱦᱮᱸ᱾ ᱟᱨ ᱯᱚᱞᱤᱴᱤᱠᱟᱞ ᱫᱚᱭ ᱦᱩᱭᱩᱜ ᱠᱟᱱᱟ ᱯᱟᱨᱴᱤ ᱣᱟᱞᱟ᱾ ᱱᱚᱵᱤᱱ ᱯᱚᱴᱱᱟᱭᱮᱠ ᱮ ᱦᱩᱭᱱᱟ, ᱱᱩᱭ ᱫᱚ ᱯᱚᱞᱤᱴᱤᱠᱟᱞ᱾ ᱥᱤᱵᱩ ᱥᱚᱨᱮᱱ ᱮ ᱦᱩᱭᱱᱟ, ᱱᱩᱭ ᱫᱚ ᱯᱚᱞᱤᱴᱤᱠᱟᱞ᱾ ᱢᱚᱢᱚᱛᱟ ᱵᱟᱱᱟᱨᱡᱤ ᱦᱩᱭᱱᱟ, ᱱᱩᱭ ᱫᱚ ᱯᱚᱞᱤᱴᱤᱠᱟᱞ, ᱴᱷᱤᱠ ᱜᱮᱭᱟ? ᱦᱮᱸ, ᱟᱫᱚ ᱡᱟᱦᱟᱸᱭ ᱯᱟᱨᱴᱤ ᱵᱷᱳᱴ ᱠᱟᱛᱮ ᱠᱚ ᱡᱤᱛᱟᱹᱜ ᱠᱟᱱᱟ, ᱵᱤᱫᱷᱟᱱ ᱥᱚᱵᱷᱟ ᱠᱚ ᱪᱟᱞᱟᱜ ᱠᱟᱱ, ᱱᱩᱠᱩ ᱜᱮ ᱥᱟᱨᱱᱟ ᱫᱷᱚᱨᱚᱢ ᱠᱚᱞᱚᱢ ᱠᱳᱰ ᱫᱚᱠᱚ ᱮᱢ ᱫᱟᱲᱮᱭᱟᱜᱼᱟ᱾ ᱡᱟᱦᱟᱸᱭ ᱯᱟᱨᱴᱤ ᱵᱷᱳᱴ ᱠᱟᱛᱮ ᱫᱤᱞᱞᱤ ᱞᱳᱠ ᱥᱚᱵᱷᱟ ᱠᱚ ᱪᱟᱞᱟᱜ ᱠᱟᱱ, ᱱᱩᱠᱩ ᱯᱟᱨᱴᱤ ᱜᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱫᱚᱠᱚ ᱮᱢ ᱫᱟᱲᱮᱭᱟᱜᱼᱟ᱾ ᱛᱚ ᱛᱤᱦᱤᱧ ᱥᱤᱵᱩ ᱥᱚᱨᱮᱱ ᱛᱤᱦᱤᱧ ᱫᱚ ᱨᱟᱡᱽ ᱥᱚᱵᱷᱟ MP ᱠᱟᱱᱟᱭ, ᱴᱷᱤᱠ ᱜᱮᱭᱟ? ᱟᱨ ᱡᱷᱟᱲᱠᱷᱚᱸᱰ ᱨᱮ ᱢᱩᱠᱷᱭᱚᱢᱚᱱᱛᱨᱤ ᱠᱟᱱᱟᱭ ᱦᱮᱢᱚᱱᱛ ᱥᱚᱨᱮᱱ᱾ ᱛᱚ ᱥᱩᱠᱩᱢᱟᱨ ᱥᱚᱨᱮᱱ ᱫᱚ ᱦᱮᱢᱚᱱᱛ ᱥᱚᱨᱮᱱ ᱪᱟᱜ ᱵᱟᱭ ᱢᱮᱱ ᱫᱟᱲᱮᱭᱟᱭ ᱠᱟᱱᱟ ᱫᱤᱞᱞᱤ ᱨᱮ ᱠᱟᱛᱷᱟ ᱨᱟᱠᱟᱵ ᱢᱮ? ᱥᱤᱵᱩ ᱥᱚᱨᱮᱱ ᱫᱚ ᱪᱟᱜ ᱵᱟᱭ ᱢᱮᱛᱟᱭ ᱠᱟᱱᱟ ᱫᱤᱞᱞᱤ ᱨᱮ ᱠᱟᱛᱷᱟ ᱨᱟᱠᱟᱵ ᱢᱮ? ᱛᱚ ᱛᱤᱦᱤᱧ ᱱᱩᱭ ᱥᱩᱠᱩᱢᱟᱨ ᱥᱚᱨᱮᱱ ᱫᱚ ᱥᱤᱵᱩ ᱥᱚᱨᱮᱱ, ᱦᱮᱢᱚᱱᱛ ᱥᱚᱨᱮᱱ ᱵᱟᱝ ᱢᱮᱱ ᱠᱟᱛᱮ ᱥᱟᱞᱠᱷᱟᱱ ᱢᱩᱨᱢᱩ ᱴᱷᱮᱡ ᱥᱟᱣᱟᱞᱮ ᱠᱷᱟᱲᱟᱭᱮᱫᱟ᱾ ᱥᱩᱱᱫᱚᱨ ᱢᱳᱦᱚᱱ ᱦᱮᱢᱵᱨᱚᱢ ᱫᱚ ᱛᱤᱦᱤᱧ ᱥᱤᱵᱩ ᱥᱚᱨᱮᱱ, ᱦᱮᱢᱚᱱᱛ ᱥᱚᱨᱮᱱ ᱵᱟᱝ ᱢᱮᱱ ᱠᱟᱛᱮ ᱛᱤᱦᱤᱧ ᱥᱟᱞᱠᱷᱟᱱ ᱢᱩᱨᱢᱩ ᱴᱷᱮᱡ ᱥᱟᱣᱟᱞᱮ ᱠᱷᱟᱲᱟᱭᱮᱫᱟ᱾ ᱛᱚ ᱱᱩᱠᱤᱱᱟᱜ ᱵᱤᱪᱟᱹᱨ ᱫᱚ ᱚᱠᱟᱨᱮ ᱦᱩᱭᱩᱜ ᱫᱚᱨᱠᱟᱨ ᱠᱟᱱᱟ, ᱥᱟᱞᱠᱷᱟᱱ ᱢᱩᱨᱢᱩ ᱴᱷᱮᱡ ᱥᱮ ᱥᱤᱵᱩ ᱥᱚᱨᱮᱱ ᱴᱷᱮᱡ? ᱞᱟᱹᱭ ᱞᱮᱵᱤᱱ᱾ ᱟᱨ ᱚᱱᱟ ᱦᱚᱸ ᱟᱹᱠᱤᱱ ᱴᱷᱮᱱ, ᱢᱟᱱᱮ ᱪᱮᱫ ᱞᱮᱠᱟᱨᱮ ᱥᱟᱣᱟᱞ ᱠᱤᱱ ᱮᱢᱮᱜᱼᱟ, ᱚᱱᱟ ᱦᱚᱸ ᱟᱹᱠᱤᱱᱟᱜ ᱢᱚᱱᱮ ᱵᱩᱡᱷᱟᱹᱣ ᱫᱚᱨᱠᱟᱨ ᱥᱮ ᱪᱮᱫ ᱞᱟᱹᱜᱤᱫ ᱠᱤᱱ ᱮᱢᱮᱜᱼᱟ? ᱟᱫᱚ ᱢᱟ, ᱟᱫᱚ ᱟᱹᱵᱤᱱ ᱫᱚᱞᱤᱧ ᱠᱩᱞᱤᱭᱮᱫ ᱵᱤᱱᱟ, ᱩᱱᱠᱤᱱ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱵᱟᱭ ᱠᱟᱹᱢᱤ ᱫᱟᱲᱮᱭᱟᱜᱼᱟ ᱱᱚᱣᱟ ᱫᱚ᱾ ᱞᱳᱠ ᱥᱚᱵᱷᱟ ᱨᱮ ᱡᱟᱦᱟᱸᱭ ᱡᱤᱛᱟᱹᱣ ᱟᱠᱟᱱ ᱮᱢᱯᱤ ᱠᱚ ᱠᱟᱹᱢᱤ ᱫᱟᱲᱮᱭᱟᱜᱼᱟ᱾ ᱥᱮᱸᱜᱮᱞ ᱚᱵᱷᱤᱭᱟᱱ ᱫᱚ ᱡᱚᱱ ᱫᱚᱵᱟᱵ, ᱨᱮᱞ ᱡᱟᱢ, ᱨᱳᱰ ᱡᱟᱢᱮ ᱠᱟᱹᱢᱤ ᱫᱟᱲᱮᱭᱟᱜᱼᱟ᱾ ᱢᱮᱱᱠᱷᱟᱱ ᱥᱟᱞᱠᱷᱟᱱ ᱢᱩᱨᱢᱩ ᱫᱚ ᱢᱮᱱᱟᱭᱟ ᱫᱤᱞᱞᱤ ᱨᱮᱱᱟᱜ ᱞᱳᱠ ᱥᱚᱵᱷᱟ ᱨᱮ ᱱᱤᱛᱚᱝ? ᱵᱟᱹᱱᱩᱭᱟ᱾ ᱵᱟᱹᱱᱩᱭ ᱜᱮᱭᱟ᱾ ᱚᱠᱚᱭ ᱢᱮᱱᱟᱭᱟ ᱱᱤᱛᱚᱝ? ᱥᱤᱵᱩ ᱥᱚᱨᱮᱱ ᱢᱮᱱᱟᱭᱟ ᱟᱨ ᱵᱤᱡᱚᱭ ᱦᱟᱸᱥᱫᱟ ᱢᱮᱱᱟᱜ ᱠᱤᱱᱟ ᱫᱤᱞᱞᱤ ᱞᱳᱠ ᱥᱚᱵᱷᱟ ᱨᱮ᱾ ᱟᱫᱚ ᱛᱤᱦᱤᱧ ᱫᱚ ᱩᱱᱠᱤᱱ ᱠᱟᱹᱢᱤ ᱦᱚᱪᱚ ᱠᱤᱱ ᱫᱚᱨᱠᱟᱨ ᱥᱮ ᱥᱟᱞᱠᱷᱟᱱ ᱢᱩᱨᱢᱩ ᱛᱤᱦᱤᱧ ᱫᱚ ᱥᱟᱱᱟᱢ ᱠᱚᱛᱮ ᱵᱚᱱ ᱡᱩᱸᱰᱤᱭᱮᱭᱟ? ᱚᱠᱟ ᱞᱮᱠᱟ? ᱟᱨᱮ, ᱚᱱᱟ ᱢᱟ ᱴᱷᱤᱠ ᱜᱮᱛᱚ, ᱵᱩᱡᱷᱟᱹᱣ ᱥᱮ, ᱟᱹᱵᱤᱱ ᱦᱚᱸ ᱴᱷᱤᱠ ᱜᱮᱵᱤᱱ ᱢᱮᱱᱮᱜᱼᱟ᱾ ᱦᱳᱭᱛᱳ ᱚᱱᱠᱟ ᱢᱟ ᱢᱤᱢᱤᱫᱴᱤᱡ ᱪᱮᱫ ᱠᱚᱪᱚ ᱜᱟᱹᱞᱛᱤ ᱛᱟᱦᱮᱸ ᱠᱚᱜᱼᱟ, ᱥᱮ ᱪᱮᱫ ᱪᱚ ᱪᱮᱠᱟ, ᱟᱠᱚᱣᱟᱜ ᱢᱟᱱᱮ ᱟᱠᱚ ᱠᱚ ᱩᱱᱠᱩ ᱠᱩᱞᱤ ᱵᱩᱡᱷᱟᱹᱣ ᱞᱮᱠᱚ ᱮᱱᱟᱝ ᱥᱮ ᱵᱩᱡᱷᱟᱹᱜᱼᱟ᱾ ᱡᱚᱠᱷᱚᱱ ᱡᱚᱛᱚ ᱦᱚᱲ ᱴᱷᱮᱱ ᱫᱚ ᱡᱚᱛᱚ ᱯᱟᱣᱟᱨ ᱫᱚ ᱵᱟᱭ ᱛᱟᱦᱮᱱ ᱫᱚ, ᱵᱩᱡᱷᱟᱹᱣ ᱥᱮ? ᱟᱯᱮ ᱫᱚ ᱱᱤᱛᱚᱜ ᱫᱚ ᱟᱯᱮ ᱢᱮᱱᱛᱮ ᱥᱮᱸᱜᱮᱞ ᱤᱭᱟᱹ ᱫᱚ ᱚᱵᱷᱤᱭᱟᱱ ᱫᱚ ᱜᱚᱴᱟ ᱯᱟᱥᱱᱟᱣ ᱠᱟᱱᱟ, ᱡᱚᱛᱚ ᱤᱭᱟᱹ ᱢᱮᱱᱟᱜᱼᱟ᱾ ᱮᱸᱰᱮ ᱠᱷᱚᱱ ᱟᱯᱮ ᱴᱷᱮᱱ ᱥᱟᱯᱳᱨᱴ ᱢᱮᱱᱟᱜᱼᱟ, ᱮᱸᱰᱮ ᱠᱷᱚᱱ ᱱᱩᱠᱩᱣᱟᱜ ᱫᱚ ᱥᱟᱯᱳᱨᱴ ᱢᱮᱱᱟᱜᱼᱟ ᱪᱮ ᱵᱟᱹᱱᱩᱜ ᱟᱱᱟ, ᱚᱱᱟ ᱦᱚᱸ ᱵᱩᱡᱷᱟᱹᱣ ᱫᱚᱨᱠᱟᱨ ᱪᱮ᱾ ᱦᱳᱭ, ᱟᱫᱚ ᱜᱚᱲᱚ ᱛᱚ ᱠᱚᱠᱚᱭ ᱠᱟᱱᱟ, ᱥᱮᱸᱜᱮᱞ ᱚᱵᱷᱤᱭᱟᱱ ᱫᱚᱭ ᱢᱮᱱᱫᱟ ᱡᱮᱛᱮ ᱦᱚᱲ ᱜᱮ ᱜᱚᱲᱚᱜ ᱯᱮ ᱱᱚᱣᱟ ᱞᱟᱹᱲᱦᱟᱹᱭ ᱨᱮᱫᱚ, ᱜᱚᱴᱟ ᱨᱮ᱾ ᱚᱱᱟ ᱢᱟ ᱡᱚᱛᱚ ᱦᱚᱲ ᱠᱚ ᱜᱚᱲᱚᱜ ᱠᱟᱱ ᱜᱮᱭᱟ ᱠᱚ, ᱚᱠᱚᱭ ᱵᱟᱭ, ᱡᱚᱛᱚ ᱦᱚᱲ ᱠᱚ ᱜᱚᱲᱚᱜ ᱠᱟᱱ ᱜᱮᱭᱟ, ᱡᱚᱛᱚ ᱦᱚᱲ ᱠᱚ ᱥᱟᱯᱳᱨᱴᱚᱜ ᱠᱟᱱ ᱜᱮᱭᱟ, ᱚᱠᱚᱭ ᱫᱚ ᱵᱟᱭ ᱜᱚᱲᱚᱜ ᱠᱟᱱᱟ ᱢᱟᱥᱮ? ᱵᱟᱭ ᱜᱚᱲᱚᱜ ᱠᱟᱱᱟ᱾ ᱟᱵᱤᱱ ᱡᱟᱦᱟᱸᱭ ᱥᱩᱠᱩᱢᱟᱨᱟᱜ ᱠᱟᱛᱷᱟ ᱵᱤᱱ ᱞᱟᱹᱭ ᱠᱟᱜ, ᱱᱩᱭ ᱨᱮᱞ ᱡᱟᱢ ᱨᱮ 6 ᱰᱤᱥᱮᱢᱵᱚᱨ ᱫᱚ ᱵᱟᱹᱱᱩᱭᱟ᱾ ᱱᱩᱭ ᱨᱮᱱ ᱥᱚᱝᱜᱚᱴᱷᱚᱱ ᱡᱟᱦᱟᱸ ᱛᱤᱱᱟᱹᱜ ᱦᱚᱲ ᱢᱮᱱᱟᱜ ᱠᱚ, ᱢᱤᱢᱤᱫᱴᱮᱱ ᱦᱚᱸ ᱵᱟᱠᱚ ᱜᱚᱲᱚ ᱠᱟᱱᱟ ᱱᱚᱣᱟ ᱨᱮᱞᱤᱧ ᱞᱟᱹᱭ ᱵᱤᱱ ᱠᱟᱱᱟ᱾ ᱥᱩᱱᱫᱚᱨ ᱢᱳᱦᱚᱱ ᱨᱮᱱ ᱦᱚᱸ ᱡᱟᱦᱟᱸ ᱦᱚᱲ ᱢᱮᱱᱟᱜ ᱠᱚᱣᱟ ᱟᱥᱮᱠᱟ ᱯᱟᱦᱴᱟ ᱨᱮᱱ, ᱱᱚᱣᱟ ᱨᱮᱦᱚᱸ 6 ᱰᱤᱥᱮᱢᱵᱚᱨ ᱠᱚ ᱜᱚᱲᱚᱜ ᱥᱮ ᱵᱟᱠᱚ ᱜᱚᱲᱚᱜᱼᱟ, ᱱᱤᱛ ᱫᱷᱟᱹᱵᱤᱡ ᱛᱮ ᱟᱠᱚ ᱵᱟᱠᱚ ᱵᱤᱪᱟᱹᱨ ᱟᱠᱟᱱᱟ᱾ ᱦᱳᱭ, ᱚᱱᱟ ᱢᱟ ᱴᱷᱤᱠ ᱜᱮ᱾ ᱟᱫᱚ ᱮᱭᱵᱟᱨᱮ ᱢᱟ, ᱟᱫᱚ ᱛᱤᱥ ᱠᱚ ᱵᱤᱪᱟᱹᱨᱚᱜᱼᱟ ᱜᱳ? ᱚᱱᱟ ᱡᱚᱱᱜᱚᱱᱱᱟ ᱯᱟᱨᱚᱢᱚᱜᱼᱟ, ᱛᱚᱵᱮ ᱠᱚ ᱵᱤᱪᱟᱹᱨᱚᱜᱼᱟ᱾ ᱟᱫᱚ ᱫᱚ ᱱᱤᱛᱚᱝ ᱞᱟᱹᱠᱛᱤ ᱠᱟᱱ ᱛᱟᱠᱚ ᱥᱮ ᱰᱤᱥᱮᱢᱵᱚᱨ ᱵᱷᱤᱛᱨᱤ ᱛᱮ? ᱟᱫᱚ ᱚᱱᱟ ᱠᱷᱟᱹᱛᱤᱨ ᱛᱮ ᱥᱟᱞᱠᱷᱟᱱ ᱢᱩᱨᱢᱩ ᱫᱚ ᱜᱚᱞᱚᱛ ᱦᱚᱲ ᱫᱚᱭ ᱵᱟᱝ ᱠᱟᱱᱟ, ᱟᱵᱚ ᱥᱚᱢᱟᱡᱽ ᱞᱟᱹᱜᱤᱫ ᱜᱮᱭ ᱠᱟᱹᱢᱤ ᱠᱟᱱᱟ᱾ ᱟᱨ ᱩᱱᱤᱭᱟᱜ ᱠᱟᱛᱷᱟ ᱵᱚᱱ ᱵᱩᱡᱷᱟᱹᱣ ᱢᱟ ᱡᱮᱛᱮ ᱦᱚᱲ ᱜᱮ᱾ ᱟᱫᱚ ᱚᱱᱟ ᱢᱮᱱᱛᱮ ᱢᱟ ᱟᱯᱮ ᱦᱚᱸ ᱜᱚᱲᱚᱜ ᱛᱟᱵᱚᱱ ᱯᱮ, ᱟᱞᱮ ᱦᱚᱸ ᱱᱚᱛᱮ ᱠᱷᱚᱡ ᱜᱚᱲᱚ ᱨᱮ ᱢᱮᱱᱟᱜ ᱞᱮᱭᱟ, ᱠᱟᱨᱚᱱ ᱟᱹᱰᱤ ᱢᱟᱨᱟᱝ ᱞᱟᱹᱲᱦᱟᱹᱭ ᱠᱟᱱ ᱛᱟᱵᱚᱣᱟ, ᱡᱟᱹᱛᱤ ᱞᱟᱹᱲᱦᱟᱹᱭ ᱠᱟᱱᱟ ᱱᱚᱣᱟ ᱫᱚ, ᱦᱳᱭ ᱥᱮ᱾ ᱟᱨ ᱚᱱᱟ ᱢᱮᱱᱛᱮ ᱥᱩᱠᱩᱢᱟᱨ ᱥᱚᱨᱮᱱ ᱦᱚᱸ ᱡᱩᱫᱤ ᱟᱵᱮᱱ ᱠᱚᱱᱴᱮᱠᱴ ᱱᱚᱢᱵᱚᱨ ᱢᱮᱱᱟᱜᱼᱟ, ᱛᱚ ᱩᱱᱤ ᱦᱚᱸ ᱞᱟᱹᱭᱟᱭ ᱵᱮᱱ 6 ᱛᱟᱹᱨᱤᱠᱷ ᱨᱮᱫᱚ ᱱᱚᱣᱟ ᱨᱮᱞ ᱡᱟᱢ ᱨᱳᱰ ᱡᱟᱢ ᱨᱮᱫᱚ ᱠᱚ ᱜᱚᱲᱚᱜ ᱢᱟ ᱩᱱᱠᱩ ᱦᱚᱸ᱾ ᱦᱮᱸ᱾ ᱱᱚᱣᱟ ᱠᱟᱱᱟ ᱠᱟᱛᱷᱟ ᱫᱚ᱾ ᱟᱨ ᱱᱚᱝᱠᱟ ᱜᱮ ᱢᱟᱱᱮ ᱟᱨᱦᱚᱸ ᱜᱟᱞᱢᱟᱨᱟᱣ ᱦᱩᱭᱩᱜᱼᱟ᱾ ᱦᱳᱭ, ᱦᱳᱭ᱾ 5 ᱛᱟᱹᱨᱤᱠᱷ ᱦᱟᱹᱵᱤᱡ ᱵᱟᱹᱠᱤ ᱢᱮᱱᱟᱜ ᱜᱮᱭᱟ, ᱟᱫᱚ ᱢᱟ ᱱᱚᱜᱼᱚᱭ ᱯᱷᱳᱱ ᱱᱚᱢᱵᱚᱨ ᱠᱚᱢᱟ ᱦᱟᱸᱜ ᱢᱮᱱᱟᱜ ᱜᱮ, ᱦᱳᱭ᱾ ᱦᱳᱭ, ᱦᱳᱭ᱾ ᱟᱫᱚ ᱢᱟ ᱯᱷᱳᱱ ᱛᱟᱵᱚᱱ ᱯᱮ, ᱱᱚᱝᱠᱟ ᱜᱮ ᱦᱟᱸᱜ ᱟᱨᱦᱚᱸ ᱦᱟᱱᱛᱮ ᱞᱟᱦᱟ ᱛᱟᱭᱚᱢ ᱦᱟᱸᱜ ᱡᱟᱦᱟᱱᱟᱜ ᱜᱮᱵᱚᱱ ᱜᱟᱞᱢᱟᱨᱟᱣᱟ ᱦᱟᱸᱜ ᱵᱩᱜᱤ ᱵᱟᱹᱲᱤᱡ ᱦᱟᱸᱜ, ᱦᱳᱭ ᱥᱮ? ᱦᱚᱸ, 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 ᱴᱷᱤᱠ᱾ ᱦᱳᱭ, ᱟᱫᱚ ᱴᱷᱤᱠ ᱜᱮᱭᱟ ᱜᱚᱢᱠᱮ, ᱢᱟ ᱧᱤᱫᱟᱹ ᱤᱫᱤᱜ ᱠᱟᱱᱟ, ᱢᱟ ᱛᱮᱦᱮᱧ ᱫᱚ ᱤᱱᱠᱟ ᱜᱮ ᱵᱟᱲᱮ᱾ ᱦᱚᱸ, ᱴᱷᱤᱠ ᱜᱮᱭᱟ, ᱴᱷᱤᱠ ᱜᱮᱭᱟ᱾ ᱦᱳᱭ, ᱢᱟ ᱟᱨᱦᱚᱸ ᱜᱟᱞᱢᱟᱨᱟᱣ ᱦᱩᱭᱩᱜᱼᱟ ᱦᱟᱸᱜ, ᱦᱳᱭ᱾ ᱦᱚᱸ, ᱦᱚᱸ, ᱴᱷᱤᱠ ᱜᱮᱭᱟ᱾ ᱴᱷᱤᱠ ᱜᱮᱭᱟ᱾